ᱛᱚ ᱱᱤᱛᱚᱜ ᱟᱵᱚ ᱢᱟᱱᱮ ᱟᱵᱚ ᱫᱚ ᱱᱚᱛᱮ ᱨᱮᱵᱚᱱ ᱡᱚᱱᱢᱚ ᱟᱠᱟᱱᱟ ᱥᱮ, ᱱᱚᱣᱟ ᱤᱭᱟᱹ ᱮᱴᱟᱜ ᱯᱟᱦᱴᱟ, ᱦᱮᱸ ᱥᱮ? ᱛᱚ ᱢᱟᱱᱮ ᱩᱱᱠᱩ ᱫᱚ ᱪᱮᱫ ᱨᱮᱱᱟᱜ ᱮᱢᱚᱱ ᱥᱚᱛᱨᱩᱛᱟ ᱛᱟᱦᱮᱸ ᱠᱟᱱ ᱛᱟᱠᱚᱣᱟ ᱟᱵᱚ ᱪᱮᱛᱟᱱ ᱨᱮ ᱱᱚᱰᱮ ᱦᱮᱡ ᱠᱟᱛᱮ ᱠᱚ ᱱᱟᱦᱟᱪᱟᱨ ᱠᱮᱫᱟ ᱠᱚ? ᱟᱪᱪᱷᱟ, ᱟᱪᱪᱷᱟ᱾ ᱪᱮᱫ ᱨᱮᱱᱟᱜ ᱮᱢᱚᱱ ᱥᱚᱛᱨᱩᱛᱟ ᱛᱟᱦᱮᱸ ᱠᱟᱱ ᱛᱟᱠᱚᱣᱟ? ᱥᱟᱢᱨᱟᱡᱽᱡᱚ ᱵᱤᱥᱛᱟᱨ᱾ ᱥᱚᱛᱨᱩᱛᱟ ᱫᱚ ᱵᱟᱝ, ᱥᱟᱢᱨᱟᱡᱽᱡᱚ ᱵᱤᱥᱛᱟᱨ᱾ ᱩᱱᱠᱩ ᱱᱚᱣᱟ ᱠᱚ ᱠᱷᱚᱡᱚᱜ ᱠᱟᱱ ᱛᱟᱦᱮᱱᱟ, ᱡᱟᱭᱜᱟ ᱡᱚᱢᱤ ᱦᱟᱢᱮᱴ, ᱟᱠᱚᱣᱟᱜ ᱯᱟᱹᱛᱭᱟᱹᱣ ᱱᱤᱡᱮᱨ ᱦᱚᱲ ᱪᱮᱛᱟᱱ ᱞᱟᱫᱮ᱾ ᱡᱮᱠᱳᱱᱳ ᱤᱛᱤᱦᱟᱥ ᱜᱮ ᱡᱩᱫᱤ ᱵᱚᱱ ᱧᱮᱞᱟ, ᱛᱚ ᱱᱚᱣᱟ ᱜᱮ ᱦᱩᱭᱩᱜ ᱠᱟᱱᱟ ᱢᱩᱞ ᱠᱟᱛᱷᱟ᱾ ᱵᱨᱤᱴᱤᱥ ᱠᱚᱠᱚ ᱦᱮᱡ ᱮᱱᱟ, ᱵᱨᱤᱴᱤᱥ ᱠᱚ ᱪᱮᱫ ᱞᱟᱹᱜᱤᱫ ᱠᱚ ᱦᱮᱡ ᱮᱱᱟ? ᱟᱠᱚᱣᱟᱜ ᱥᱟᱢᱨᱟᱡᱽᱡᱚ ᱵᱤᱥᱛᱟᱨ ᱮᱵᱚᱝ ᱵᱟᱡᱟᱨ ᱫᱚᱠᱷᱚᱞ᱾ ᱥᱟᱢᱨᱟᱡᱽᱡᱚ ᱵᱤᱥᱛᱟᱨ, ᱟᱠᱚᱣᱟᱜ ᱡᱚᱢᱤ ᱮᱵᱚᱝ ᱵᱟᱡᱟᱨ ᱫᱚᱠᱷᱚᱞ᱾ ᱦᱮᱸ, ᱵᱟᱡᱟᱨ ᱫᱚᱠᱷᱚᱞ᱾ ᱟᱠᱚ ᱢᱟᱱᱮ ᱳᱭ ᱪᱮᱫ ᱠᱚ ᱢᱮᱱᱟ, ᱟᱨᱛᱷᱤᱠ ᱫᱤᱠ ᱠᱷᱚᱱ ᱦᱩᱭᱮᱱ, ᱥᱟᱢᱟᱡᱤᱠ ᱫᱤᱠ ᱠᱷᱚᱱ ᱦᱩᱭᱮᱱ, ᱡᱚᱛᱚ ᱫᱤᱠ ᱠᱷᱚᱱ ᱨᱟᱡᱽᱱᱳᱭᱛᱤᱠ᱾ ᱦᱮᱸ, ᱱᱤᱡᱮ ᱰᱮᱵᱷᱞᱚᱯ ᱨᱮᱱᱟᱜ ᱠᱚ ᱪᱮᱥᱴᱟ ᱠᱮᱫᱟ᱾ ᱟᱨ ᱰᱮᱵᱷᱞᱚᱯ ᱢᱟᱱᱮ ᱚᱱᱟ ᱦᱚᱸ ᱵᱟᱹᱲᱤᱡ ᱫᱤᱠ ᱠᱷᱚᱱ, ᱚᱱᱟ ᱫᱚ ᱰᱮᱵᱷᱞᱚᱯ ᱫᱚ ᱵᱟᱝ ᱠᱚ ᱢᱮᱱᱟ, ᱴᱷᱤᱠ ᱜᱮᱭᱟ? ᱚᱱᱟ ᱫᱚ ᱱᱤᱡᱮᱨᱟᱜ ᱡᱟᱦᱟᱸ ᱥᱩᱠ ᱟᱨ ᱥᱟᱪᱪᱷᱚᱱᱫᱚ ᱱᱚᱜᱼᱚ ᱱᱚᱣᱟ ᱧᱟᱢ ᱞᱟᱹᱜᱤᱫ᱾ ᱦᱮᱸ, ᱤᱧᱟᱹᱜ ᱴᱷᱮᱱ ᱱᱤᱱᱟᱹᱜ, ᱱᱤᱛᱚᱜ ᱧᱮᱞ ᱵᱤᱱ ᱥᱮ, ᱡᱮ ᱠᱤᱪᱷᱩ ᱠᱤᱪᱷᱩ ᱦᱚᱲᱟᱜ ᱱᱚᱝᱠᱟᱱ ᱩᱭᱦᱟᱹᱨ ᱠᱟᱱᱟ, ᱤᱧ ᱡᱩᱫᱤ ᱱᱤᱱᱟᱹᱜ ᱜᱟᱱ ᱡᱚᱢᱤ ᱡᱟᱭᱜᱟᱧ ᱧᱟᱢ ᱠᱮᱭᱟ, ᱱᱤᱱᱟᱹᱜ ᱜᱟᱱ ᱴᱟᱠᱟ ᱯᱚᱭᱥᱟᱧ ᱧᱟᱢ ᱠᱮᱭᱟ᱾ ᱛᱚ ᱱᱚᱜᱼᱚᱭ ᱡᱮ ᱱᱚᱣᱟ ᱢᱤᱫᱴᱟᱝ ᱩᱭᱦᱟᱹᱨ, ᱱᱚᱣᱟ ᱫᱚ ᱱᱤᱛᱚᱜ ᱩᱭᱦᱟᱹᱨ ᱫᱚ ᱵᱟᱝ ᱠᱟᱱᱟ ᱥᱮ, ᱱᱚᱣᱟ ᱫᱚ ᱮᱦᱚᱵ ᱩᱭᱦᱟᱹᱨ ᱠᱟᱱᱟ᱾ ᱱᱚᱣᱟ ᱞᱟᱦᱟᱨᱮ, ᱱᱚᱣᱟ ᱫᱚ ᱯᱩᱸᱡᱤᱵᱟᱫᱤ ᱩᱭᱦᱟᱹᱨ ᱠᱟᱱᱟ᱾ ᱱᱚᱣᱟ ᱫᱚ ᱡᱚᱛᱚ ᱯᱩᱸᱡᱤᱵᱟᱫᱤ ᱩᱭᱦᱟᱹᱨ᱾ ᱦᱮᱸ, ᱟᱨ ᱱᱚᱣᱟ ᱯᱩᱸᱡᱤᱵᱟᱫ ᱵᱚᱡᱟᱭ ᱫᱚᱦᱚ ᱞᱟᱹᱜᱤᱫ ᱛᱮ ᱱᱟᱱᱟ ᱨᱚᱠᱚᱢ ᱠᱚᱣᱥᱚᱞ, ᱚᱱᱟ ᱢᱤᱫᱴᱮᱱ ᱠᱚᱣᱥᱚᱞ ᱫᱚ ᱦᱩᱭᱩᱜ ᱠᱟᱱᱟ ᱫᱷᱚᱨᱚᱢ᱾ ᱫᱷᱚᱨᱚᱢ ᱛᱟᱦᱮᱸ ᱠᱟᱱ ᱜᱮᱭᱟ, ᱟᱨ ᱢᱟ ᱛᱟᱦᱞᱮ ᱚᱱᱟ ᱫᱷᱚᱨᱚᱢ ᱛᱮᱜᱮ ᱦᱚᱲ ᱫᱚ ᱦᱟᱹᱴᱤᱧ ᱫᱚᱦᱚ ᱠᱟᱠᱚ ᱢᱟ, ᱚᱱᱟ ᱚᱱᱠᱟᱱ ᱠᱟᱹᱦᱱᱤ ᱠᱚ ᱛᱟᱞᱟᱛᱮ ᱵᱷᱩᱞᱟᱹᱣ ᱫᱚᱦᱚ ᱠᱟᱠᱚ ᱢᱮ᱾ ᱛᱚ ᱚᱱᱟ ᱠᱷᱟᱹᱛᱤᱨ ᱠᱟᱨᱞ ᱢᱟᱨᱠᱥ ᱢᱤᱫᱴᱮᱱ ᱠᱟᱛᱷᱟᱭ ᱢᱮᱱ ᱠᱟᱫᱟ, ᱢᱮᱱᱫᱟ ᱫᱷᱚᱨᱚᱢ ᱫᱚ ᱢᱤᱫᱴᱮᱱ ᱟᱯᱷᱤᱢ ᱞᱮᱠᱟᱱᱟᱜ ᱠᱟᱱᱟ᱾ ᱟᱯᱷᱤᱢ ᱢᱟᱱᱮ ᱢᱤᱫᱴᱮᱱ ᱱᱮᱥᱟ ᱡᱤᱱᱤᱥ ᱠᱟᱱᱟ᱾ ᱢᱟᱱᱮ ᱪᱮᱫ ᱞᱮᱠᱟ, ᱤᱧᱟᱹᱜ ᱠᱟᱛᱷᱟ ᱫᱚ ᱵᱟᱝ ᱠᱟᱱᱟ, ᱵᱟᱨ ᱵᱟᱨᱤᱧ ᱢᱮᱱᱫᱟ, ᱱᱚᱣᱟ ᱫᱚ ᱠᱟᱨᱞ ᱢᱟᱨᱠᱥ ᱟᱜ ᱢᱤᱫᱴᱮᱱ ᱠᱟᱛᱷᱟ ᱠᱟᱱᱟ, ᱟᱹᱰᱤ ᱢᱟᱨᱟᱝ ᱯᱷᱤᱞᱳᱡᱚᱯᱷᱟᱨ ᱮ ᱛᱟᱦᱮᱸ ᱠᱟᱱᱟ᱾ ᱦᱮᱸ, ᱩᱱᱤ ᱱᱚᱣᱟᱭ ᱢᱮᱱ ᱠᱟᱫᱟ ᱡᱮ ᱫᱷᱚᱨᱚᱢ ᱫᱚ ᱢᱤᱫ ᱟᱯᱷᱤᱢ ᱠᱟᱱᱟ᱾ ᱱᱚᱣᱟ ᱥᱳᱥᱟᱞ ᱥᱟᱭᱮᱱᱴᱤᱥᱴ ᱮ, ᱯᱷᱤᱞᱳᱡᱚᱯᱷᱟᱨ ᱢᱟᱱᱮ ᱜᱮ ᱥᱳᱥᱟᱞ ᱥᱟᱭᱮᱱᱴᱤᱥᱴ᱾ ᱦᱮᱸ, ᱥᱳᱥᱟᱞ ᱥᱟᱭᱮᱱᱴᱤᱥᱴ᱾ Social scientist. ᱟᱫᱚ ᱩᱱᱤ ᱱᱚᱣᱟ ᱠᱟᱛᱷᱟᱭ ᱢᱮᱱ ᱡᱮ ᱫᱷᱚᱨᱚᱢ ᱫᱚ ᱟᱯᱷᱤᱢ ᱠᱟᱱᱟ᱾ ᱪᱮᱫᱟᱜ? ᱡᱮ ᱡᱟᱦᱟᱸᱭ ᱦᱚᱲ, ᱡᱮᱢᱚᱱ ᱢᱤᱫᱴᱟᱝ, ᱢᱟᱱᱮ ᱪᱮᱫ ᱡᱮ ᱡᱟᱦᱟᱸ ᱜᱮ ᱦᱩᱭᱩᱜ, ᱡᱚᱛᱚ ᱜᱮᱛᱚ ᱵᱚᱸᱜᱟᱣᱟᱜ ᱫᱟᱱ ᱠᱟᱱᱟ, ᱩᱱᱤᱜᱮ ᱴᱷᱤᱠᱟ᱾ ᱟᱭᱟᱜ ᱡᱩᱫᱤ ᱨᱩᱣᱟᱹ ᱦᱟᱹᱥᱩ, ᱦᱮᱸ, ᱱᱚᱣᱟ ᱫᱚ ᱪᱮᱫ ᱤᱧ ᱪᱤᱠᱟᱹᱭᱟ, ᱩᱱᱤᱭᱟᱜ ᱜᱮ ᱫᱟᱱ ᱠᱟᱱᱟ, ᱩᱱᱤᱭᱟᱜ ᱜᱮ ᱱᱚᱝᱠᱟ ᱡᱚᱛᱚ ᱠᱤᱪᱷᱩ᱾ ᱚᱱᱮ ᱡᱮ ᱢᱤᱫᱴᱮᱱ ᱠᱩᱲᱦᱟᱹᱢᱤ, ᱡᱮᱢᱚᱱ ᱯᱟᱹᱣᱨᱟᱹ ᱧᱩ ᱠᱟᱛᱮ ᱡᱮ ᱢᱤᱫᱴᱮᱱ ᱦᱚᱲᱮ ᱰᱷᱟᱞᱟ ᱰᱷᱤᱞᱟᱹ ᱠᱚᱜᱼᱟ, ᱦᱮᱸ, ᱠᱳᱱᱳ ᱤᱭᱟᱹ ᱫᱚ ᱵᱟᱝ, ᱥᱚᱝᱜᱨᱟᱢ ᱵᱟᱝ᱾ ᱦᱮᱸ, ᱛᱚ ᱱᱚᱣᱟ ᱦᱚᱸ ᱚᱱᱟ ᱠᱷᱟᱹᱛᱤᱨ ᱜᱮ ᱩᱱᱤ ᱫᱚ ᱱᱚᱜᱼᱚ ᱱᱚᱝᱠᱟ ᱠᱟᱛᱷᱟᱭ ᱨᱚᱲ ᱟᱠᱟᱫ ᱛᱟᱦᱮᱱᱟ, ᱫᱷᱚᱨᱚᱢ ᱫᱚ ᱢᱤᱫ ᱟᱹᱯᱷᱤᱢ ᱠᱟᱱᱟ᱾ ᱟᱨ ᱱᱚᱣᱟ ᱜᱮ ᱠᱟᱡᱮ ᱠᱚ ᱞᱟᱜᱟᱣ ᱠᱟᱫᱟ ᱱᱩᱠᱩ ᱦᱚᱲ᱾ ᱡᱮᱢᱚᱱ ᱠᱷᱨᱤᱥᱴᱟᱱ ᱠᱚᱠᱚ ᱦᱮᱡ, ᱤᱭᱟᱹ ᱠᱚ ᱦᱮᱡ ᱮᱱᱟ, ᱤᱝᱨᱮᱡᱽ ᱠᱚ ᱦᱮᱡ ᱮᱱᱟ, ᱤᱝᱨᱮᱡᱟᱜ ᱛᱟᱭᱚᱢ ᱛᱟᱭᱚᱢ ᱛᱮ ᱚᱠᱚᱭ ᱠᱚ ᱦᱮᱡ ᱮᱱᱟ? ᱠᱷᱨᱤᱥᱴᱟᱱ ᱠᱚᱠᱚ ᱦᱮᱡ ᱮᱱᱟ᱾ ᱡᱮᱞᱮᱠᱟᱛᱮ ᱩᱱᱠᱩ ᱴᱟᱠᱟ ᱯᱩᱭᱥᱟᱹ, ᱚᱨᱛᱷᱚᱱᱤᱛᱤ ᱦᱩᱭᱮᱱ, ᱡᱚᱛᱚ ᱱᱚᱣᱟ ᱠᱚ ᱞᱩᱴᱩᱡ ᱨᱮᱱᱟᱜ ᱠᱚ ᱫᱷᱟᱱᱫᱟ ᱠᱮᱫᱟ᱾ ᱚᱱᱠᱟ ᱥᱟᱶᱛᱮ ᱟᱠᱚᱣᱟᱜ ᱯᱟᱹᱛᱭᱟᱹᱣ, ᱯᱟᱹᱛᱭᱟᱹᱣ ᱦᱚᱸᱛᱚ ᱵᱚᱦᱚᱜ ᱪᱮᱛᱟᱱ ᱨᱮ ᱫᱚᱦᱚ ᱫᱚᱨᱠᱟᱨ, ᱛᱚᱵᱮ ᱥᱮ ᱥᱟᱥᱚᱱ ᱨᱮᱢ ᱫᱚᱦᱚ ᱫᱟᱲᱮᱭᱟᱠᱚᱣᱟ ᱱᱩᱠᱩ ᱦᱚᱲ ᱫᱚ᱾ ᱛᱚᱠᱷᱚᱱ ᱜᱮ ᱟᱫᱚ ᱪᱮᱫ, ᱩᱱᱠᱩ ᱠᱚ ᱦᱮᱡ ᱮᱱᱟ ᱢᱤᱥᱚᱱᱟᱨᱤ ᱠᱚ, ᱟᱨ ᱢᱤᱥᱚᱱᱟᱨᱤ ᱠᱚ ᱦᱮᱡ ᱠᱟᱛᱮ ᱥᱟᱱᱛᱟᱲ ᱠᱚᱠᱚ ᱠᱚᱱᱵᱷᱟᱨᱴ ᱠᱚ ᱮᱦᱚᱵ ᱮᱱᱟ᱾ ᱚᱱᱟ ᱠᱷᱟᱹᱛᱤᱨ ᱵᱤᱱ ᱧᱮᱞᱟ ᱡᱮ ᱵᱨᱤᱴᱤᱥ ᱠᱚ ᱦᱮᱡ ᱢᱟᱲᱟᱝ ᱨᱮ ᱥᱟᱱᱛᱟᱲ ᱠᱚᱫᱚ ᱠᱷᱨᱤᱥᱴᱟᱱ ᱵᱟᱝ ᱠᱚ ᱛᱟᱦᱮᱸ ᱠᱟᱱᱟ᱾ ᱩᱱᱠᱩ ᱦᱮᱡ ᱯᱚᱨ ᱜᱮ ᱥᱟᱱᱛᱟᱲ ᱠᱚᱫᱚ ᱠᱷᱨᱤᱥᱴᱟᱱ ᱟᱠᱟᱱᱟ᱾ ᱟᱨ ᱠᱳᱱᱳ ᱵᱚᱭᱦᱟ, ᱟᱨ ᱱᱚᱣᱟ ᱠᱚ ᱠᱟᱛᱷᱟ ᱫᱚᱧ ᱞᱟᱹᱭᱟᱢ ᱠᱟᱱᱟ, ᱟᱵᱚᱨᱮᱱ ᱡᱟᱦᱟᱸᱭ ᱯᱟᱹᱴᱷᱩᱣᱟᱹ ᱠᱚᱲᱟ ᱠᱩᱲᱤ ᱠᱚ ᱢᱮᱱᱟᱜᱼᱟ ᱵᱟᱝ, ᱠᱚᱲᱟ ᱠᱩᱲᱤ ᱠᱚ ᱢᱮᱱᱟᱜ ᱠᱚᱣᱟ ᱵᱟᱝ, ᱱᱩᱠᱩ ᱵᱮᱥ ᱴᱷᱤᱠ ᱠᱚ ᱵᱩᱡᱷᱟᱹᱣ ᱛᱟᱵᱚᱱᱟ ᱱᱚᱣᱟ᱾ ᱮᱢᱱᱤ ᱥᱟᱫᱷᱟᱨᱚᱱ ᱦᱚᱲ ᱫᱚ ᱢᱮᱱᱟ, "ᱯᱟᱜᱽᱞᱟ ᱟᱠᱟᱱᱟ ᱠᱚᱭᱟ, ᱱᱩᱠᱩ ᱪᱮᱫ ᱠᱚ ᱜᱟᱞᱢᱟᱨᱟᱣ ᱮᱫᱟ?" ᱱᱩᱭ ᱥᱟᱱᱛᱟᱲ ᱥᱟᱶᱛᱟ ᱪᱮᱱᱮᱞ ᱦᱚᱸ ᱵᱚᱦᱚᱜ ᱵᱟᱹᱲᱤᱡ ᱟᱠᱟᱱ ᱛᱟᱭᱟ, ᱱᱚᱝᱠᱟᱱᱟᱜ ᱠᱩᱠᱞᱤ ᱫᱚᱦᱚᱭᱟ ᱱᱩᱠᱤᱱ ᱴᱷᱮᱱ᱾ ᱦᱮᱸ, ᱪᱤᱞᱤ ᱪᱚ ᱱᱩᱠᱤᱱᱟᱜ ᱤᱱᱴᱟᱨᱵᱷᱤᱭᱩ ᱦᱟᱛᱟᱣᱮᱫ, ᱪᱮᱫ ᱞᱟᱹᱜᱤᱫ ᱛᱮ ᱦᱟᱛᱟᱣᱮᱫ ᱢᱮᱭᱟ, ᱯᱟᱜᱽᱞᱟ ᱟᱠᱟᱱᱟ᱾ ᱟᱢ ᱦᱚᱸ ᱯᱟᱜᱽᱞᱟ ᱠᱚ ᱢᱮᱛᱟᱢᱟ᱾ ᱵᱟᱝ, ᱱᱤᱭᱟᱹ ᱠᱚᱫᱚ ᱵᱟᱲᱟᱭ ᱞᱟᱹᱠᱛᱤ ᱠᱟᱱᱟ ᱱᱤᱭᱟᱹ ᱥᱤᱪᱩᱭᱮᱥᱚᱱ ᱨᱮᱫᱚ, ᱟᱵᱚ ᱡᱟ ᱦᱟᱞᱟᱛ ᱨᱮ ᱢᱮᱱᱟᱜ ᱵᱚᱱᱟ, ᱦᱮᱸ ᱥᱮ ᱵᱟᱝ? ᱚᱰᱤᱭᱮᱱᱥ, ᱤᱧ ᱞᱟᱹᱭᱟᱢ ᱠᱟᱱᱟ, ᱟᱵᱚᱨᱮᱱ ᱚᱰᱤᱭᱮᱱᱥ ᱠᱚ ᱱᱚᱣᱟ ᱨᱮᱠᱚ ᱠᱚᱢᱮᱱᱴᱟ ᱪᱮ ᱚᱱᱠᱟ ᱜᱮ ᱦᱟᱸᱜ, ᱧᱮᱞ ᱢᱮ ᱟᱢ᱾ ᱪᱮᱫᱟᱜ ᱥᱮ ᱱᱚᱣᱟ ᱠᱚ ᱡᱤᱱᱤᱥ ᱫᱚ ᱵᱚᱦᱚᱜ ᱨᱮ ᱵᱚᱞᱚ ᱞᱟᱹᱜᱤᱫ ᱟᱹᱰᱤ ᱥᱚᱢᱚᱭ ᱞᱟᱜᱟᱜᱼᱟ ᱥᱮ᱾ ᱦᱮᱸ, ᱱᱚᱣᱟ ᱠᱚᱫᱚ ᱚᱠᱚᱭ ᱠᱚ ᱮᱠᱥᱮᱯᱴ ᱫᱟᱲᱮᱭᱟᱜ ᱛᱟᱵᱚᱱᱟ ᱱᱚᱣᱟ ᱠᱚ ᱜᱟᱞᱢᱟᱨᱟᱣ? ᱡᱟᱦᱟᱸ ᱠᱚ ᱟᱵᱚᱨᱮᱱ ᱯᱟᱹᱴᱷᱩᱣᱟᱹ ᱡᱩᱣᱟᱹᱱ ᱠᱚᱲᱟ ᱠᱩᱲᱤ ᱠᱚ ᱠᱟᱱᱟ ᱠᱚ, ᱡᱟᱦᱟᱸᱭ ᱠᱚ ᱥᱮᱬᱟ ᱡᱟᱦᱟᱸᱭᱟᱜ ᱱᱟᱜᱟᱢ ᱵᱟᱲᱟᱭ ᱢᱮᱱᱟᱜᱼᱟ, ᱡᱟᱦᱟᱸᱭᱟᱜ ᱥᱟᱭᱮᱱᱥ ᱵᱟᱲᱟᱭ ᱢᱮᱱᱟᱜᱼᱟ, ᱱᱚᱣᱟ ᱫᱤᱥᱚᱢ ᱨᱮᱱᱟᱜ ᱨᱟᱡᱽᱟᱹᱨᱤ ᱪᱤᱛᱟᱹᱨ ᱵᱟᱲᱟᱭ ᱢᱮᱱᱟᱜ ᱛᱟᱭᱟ, ᱦᱮᱸ ᱥᱮ, ᱱᱚᱣᱟ ᱵᱷᱟᱨᱚᱛ ᱫᱤᱥᱚᱢ ᱨᱮᱱᱟᱜ ᱥᱚᱝᱵᱟᱫ, ᱥᱚᱝᱵᱤᱫᱷᱟᱱ ᱵᱟᱲᱟᱭ ᱢᱮᱱᱟᱜ ᱛᱟᱭᱟ, ᱩᱱᱠᱩ ᱠᱚ ᱮᱠᱥᱮᱯᱴᱟ᱾ ᱵᱟᱫ ᱵᱟᱹᱠᱤ ᱦᱚᱲ ᱵᱟᱭ ᱮᱠᱥᱮᱯᱴ ᱞᱟᱹᱜᱤᱫᱚᱜᱼᱟ᱾ ᱡᱟᱦᱟᱸᱭ ᱫᱷᱟᱨᱢᱤᱠ ᱦᱚᱲ ᱠᱟᱱᱟᱭ, ᱠᱟᱴᱴᱚᱨ ᱫᱷᱟᱨᱢᱤᱠ ᱦᱚᱲ ᱠᱟᱱᱟᱭ, ᱩᱱᱤ ᱫᱚ ᱪᱮᱫᱟᱜ ᱱᱚᱣᱟ ᱠᱚ ᱮᱠᱥᱮᱯᱴᱟᱭ? ᱟᱨ ᱩᱱᱤ ᱞᱟᱹᱜᱤᱫ ᱫᱚ ᱱᱚᱣᱟ ᱠᱚᱢᱟ ᱵᱟᱹᱲᱤᱡ ᱠᱟᱛᱷᱟ ᱠᱟᱱᱟ᱾ ᱱᱚᱰᱮ ᱜᱚᱝᱠᱮ ᱧᱮᱞ ᱵᱤᱱ, ᱡᱟᱦᱟᱸ ᱛᱤᱱᱟᱹᱜ ᱠᱟᱛᱷᱟ ᱠᱚ ᱨᱚᱲ ᱦᱩᱭᱱᱟ, ᱱᱚᱣᱟ ᱠᱚᱫᱚ ᱡᱚᱛᱚ ᱟᱹᱞᱤᱧᱟᱜ ᱢᱚᱱ ᱜᱚᱲᱚᱱ ᱠᱟᱛᱷᱟ ᱫᱚ ᱵᱟᱝ ᱠᱟᱱᱟ᱾ ᱱᱚᱣᱟ ᱢᱚᱱ ᱜᱚᱲᱚᱱ ᱠᱟᱛᱷᱟ ᱫᱚ ᱵᱟᱝ ᱠᱟᱱᱟ, ᱱᱚᱣᱟ ᱨᱮᱱᱟᱜ ᱮᱵᱷᱤᱰᱮᱱᱥ ᱢᱮᱱᱟᱜᱼᱟ, ᱱᱚᱣᱟ ᱨᱮᱱᱟᱜ ᱯᱨᱚᱢᱟᱱ ᱢᱮᱱᱟᱜᱼᱟ᱾ ᱦᱳᱭ᱾ ᱟᱨ ᱟᱹᱞᱤᱧ ᱚᱱᱟ ᱛᱮ ᱠᱳᱴ ᱠᱟᱛᱮ ᱞᱤᱧ ᱢᱮᱱᱫᱟ, ᱱᱚᱣᱟ ᱫᱚ ᱱᱩᱭᱮ ᱨᱚᱲ ᱠᱟᱫᱟ, ᱱᱚᱣᱟ ᱫᱚ ᱱᱚᱣᱟ ᱨᱮᱱᱟᱜ ᱯᱨᱚᱢᱟᱱ ᱠᱟᱱᱟ᱾ ᱦᱮᱸ, ᱡᱚᱛᱚ ᱠᱳᱴ ᱠᱟᱛᱮ ᱢᱮᱱᱚᱜ ᱠᱟᱱᱟ᱾ ᱟᱹᱞᱤᱧᱟᱜ ᱵᱮᱠᱛᱤᱜᱚᱛᱚ ᱢᱤᱫᱴᱮᱱ ᱢᱚᱛᱟᱢᱚᱛ ᱫᱚ ᱵᱟᱝ ᱠᱟᱱᱟ, ᱵᱮᱠᱛᱤᱜᱚᱛᱚ ᱫᱚ᱾ ᱱᱚᱣᱟ ᱠᱚᱫᱚ ᱡᱚᱛᱚ ᱱᱟᱜᱟᱢ ᱨᱮ ᱢᱮᱱᱟᱜᱼᱟ, ᱧᱮᱞ ᱞᱮᱠᱷᱟᱱ ᱜᱮ, ᱠᱨᱚᱥ ᱪᱮᱠ ᱞᱮᱠᱷᱟᱱ ᱜᱮ ᱦᱩᱭᱩᱜᱼᱟ᱾ ᱥᱮ ᱯᱷᱮᱠᱴ ᱪᱮᱠ, ᱟᱢ ᱯᱷᱮᱠᱴ ᱮᱢ ᱪᱮᱠ ᱫᱟᱲᱮᱭᱟᱜᱼᱟ᱾ ᱦᱮᱸ, ᱯᱷᱮᱠᱴ ᱡᱟᱦᱟᱸ ᱠᱟᱱᱟ, ᱚᱱᱟ ᱯᱷᱮᱠᱴ ᱪᱮᱠ ᱞᱟᱹᱜᱤᱫ ᱟᱹᱰᱤ ᱜᱟᱱ ᱱᱤᱛᱚᱜ ᱟᱵᱚᱣᱟᱜ ᱛᱤ ᱨᱮ ᱢᱮᱱᱟᱜ ᱟᱠᱟᱫ, ᱥᱤ ᱯᱩᱛᱷᱤ ᱨᱮ ᱢᱮᱱᱟᱜ ᱟᱠᱟᱫ, ᱯᱷᱮᱠᱴ ᱵᱚ ᱪᱮᱠ ᱫᱟᱲᱮᱭᱟᱜᱼᱟ ᱱᱚᱣᱟ ᱠᱟᱛᱷᱟ ᱨᱮᱱᱟᱜ ᱛᱤᱱᱟᱹᱜ ᱥᱟᱹᱨᱤᱭᱟ, ᱛᱤᱱᱟᱹᱜ ᱮᱲᱮᱭᱟ᱾ ᱡᱮᱢᱚᱱ ᱱᱤᱛᱚᱜ ᱢᱤᱫ ᱵᱟᱨ ᱠᱟᱛᱷᱟ ᱡᱮᱢᱚᱱ ᱨᱚᱲ ᱦᱩᱭᱱᱟ, ᱦᱚᱭᱛᱳ ᱱᱚᱣᱟ ᱡᱩᱫᱤ ᱩᱱᱠᱩ ᱠᱚ ᱟᱸᱡᱚᱢᱟ ᱛᱚ ᱠᱚᱱᱴᱨᱳᱵᱷᱟᱨᱥᱤ ᱛᱤᱸᱜᱩᱱᱟ᱾ ᱱᱚᱜᱼᱚᱭ ᱡᱮ ᱤᱧ ᱢᱮᱱ ᱠᱮᱫᱟ ᱡᱮ ᱠᱷᱨᱤᱥᱴᱟᱱ ᱠᱚᱫᱚ ᱵᱨᱤᱴᱤᱥ ᱠᱷᱚᱱᱟᱜ ᱢᱟᱲᱟᱝ ᱫᱚ ᱵᱟᱝ ᱠᱚ ᱛᱟᱦᱮᱸ ᱠᱟᱱᱟ, ᱩᱱᱠᱩ ᱠᱚᱨᱮ ᱜᱮ ᱢᱮᱱ ᱠᱟᱜ, ᱦᱮᱸ, ᱱᱚᱝᱠᱟ ᱯᱮ ᱢᱮᱱ ᱮᱫᱟ᱾ ᱱᱚᱣᱟ ᱢᱟᱲᱟᱝ ᱫᱚ ᱵᱟᱝ ᱠᱚ ᱛᱟᱦᱮᱸ ᱠᱟᱱᱟ᱾ ᱠᱤᱱᱛᱩ ᱦᱮᱸ ᱛᱚ ᱜᱚᱢᱠᱮ, ᱚᱱᱟ ᱠᱚᱥᱪᱮᱱ ᱠᱚᱞᱤᱧ ᱦᱤᱲᱤᱧ ᱤᱫᱤᱭᱮᱫ ᱜᱮᱭᱟ᱾ ᱴᱷᱤᱠ ᱜᱮᱭᱟ, ᱟᱹᱞᱤᱧ ᱠᱩᱞᱤᱭᱮᱫ ᱵᱮᱱᱟ, ᱦᱮᱸ? ᱦᱮᱸ᱾ ᱦᱮᱸ ᱛᱚ, ᱟᱵᱚᱣᱟᱜ ᱦᱤᱥᱟᱹᱵ ᱛᱮᱫᱚ ᱢᱮᱱᱟ ᱠᱚ ᱡᱮ ᱟᱵᱚ ᱫᱚ, ᱢᱟᱱᱮ, ᱚᱱᱟ ᱠᱟᱛᱷᱟ ᱨᱮᱜᱮ ᱢᱮᱱᱟᱜᱼᱟ, ᱥᱟᱱᱟᱢ ᱦᱚᱲ ᱠᱚ ᱢᱮᱱ ᱜᱮᱭᱟ, ᱵᱟᱲᱟᱭᱟᱵᱚᱱ ᱥᱟᱱᱟᱢ ᱦᱚᱲ ᱜᱮ᱾ ᱢᱮᱱᱟ ᱠᱚ ᱡᱮ ᱟᱵᱚ ᱫᱚ ᱠᱤᱥᱠᱩ ᱨᱟᱯᱟᱡᱽ, ᱢᱟᱱᱰᱤ ᱠᱤᱥᱟᱹᱬ, ᱥᱚᱨᱮᱱ ᱥᱤᱯᱟᱹᱦᱤ, ᱵᱟᱥᱠᱮ ᱵᱮᱯᱟᱨᱤ, ᱚᱱᱠᱟ ᱞᱮᱠᱟᱱ ᱦᱚᱲ ᱠᱚᱵᱚᱱ ᱛᱟᱦᱮᱸ ᱠᱟᱱᱟ, ᱦᱮᱸ ᱥᱮ ᱵᱟᱝ? ᱨᱟᱯᱟᱡᱽ ᱨᱟᱯᱟᱡᱽ ᱦᱚᱲ ᱠᱚ, ᱠᱤᱥᱟᱹᱬ ᱠᱤᱥᱟᱹᱬ ᱦᱚᱲ ᱠᱚ, ᱦᱮᱸ ᱥᱮ? ᱱᱤᱛᱚᱜ ᱛᱟᱦᱚᱞᱮ ᱱᱚᱣᱟ ᱥᱤᱪᱩᱭᱮᱥᱚᱱ ᱨᱮ ᱟᱵᱚ ᱫᱚ ᱱᱤᱛᱚᱜ ᱨᱟᱡᱟ ᱦᱩᱭ ᱞᱟᱹᱠᱛᱤ ᱠᱟᱱᱟ ᱱᱚᱣᱟ ᱦᱤᱥᱟᱹᱵ ᱛᱮᱫᱚ, ᱦᱮᱸ ᱥᱮ ᱵᱟᱝ? ᱚᱱᱟ ᱦᱤᱥᱟᱹᱵ ᱛᱮ ᱢᱟ ᱟᱢ ᱢᱟ ᱴᱷᱤᱠ ᱜᱮᱢ ᱞᱟᱹᱭᱮᱫ ᱛᱟᱵᱚᱱᱟ᱾ ᱱᱤᱛ ᱢᱟ ᱟᱵᱚ ᱟᱹᱰᱤ ᱢᱟᱨᱟᱝ ᱦᱚᱲ ᱦᱩᱭᱩᱜ ᱞᱟᱹᱠᱛᱤ ᱛᱟᱦᱮᱸ ᱞᱮᱱᱟ᱾ ᱟᱵᱚ ᱱᱚᱣᱟ ᱵᱚ ᱥᱟᱥᱚᱱ ᱠᱚ, ᱥᱟᱥᱚᱱ ᱠᱮᱭᱟ ᱱᱚᱣᱟ ᱫᱤᱥᱚᱢ ᱛᱟᱵᱚᱱ, ᱵᱷᱟᱨᱚᱛ ᱫᱤᱥᱚᱢ ᱛᱟᱵᱚᱱ, ᱮᱴᱟᱜ ᱫᱤᱥᱚᱢ ᱵᱟᱝ ᱨᱮᱦᱚᱸ᱾ ᱜᱚᱝᱠᱮ, ᱜᱚᱝᱠᱮ, ᱱᱚᱰᱮ ᱥᱮ ᱞᱟᱹᱭᱟᱹᱧ, ᱱᱚᱣᱟ ᱠᱚ ᱡᱟᱦᱟᱸ ᱛᱤᱱᱟᱹᱜ ᱱᱚᱣᱟ ᱠᱚ ᱚᱞ ᱠᱟᱱᱟ, ᱱᱚᱣᱟ ᱫᱚ ᱟᱵᱚ ᱠᱚᱣᱟᱜ ᱤᱭᱟᱹ ᱞᱮᱠᱟᱛᱮ, ᱢᱟᱱᱮ ᱪᱮᱫ ᱠᱚ ᱢᱮᱱᱟ, ᱟᱵᱚ ᱡᱟᱦᱟᱸ ᱡᱟᱭᱜᱟ ᱠᱚᱨᱮ ᱵᱚᱱ ᱛᱟᱦᱮᱸ ᱠᱟᱱᱟ, ᱦᱚᱭᱛᱳ ᱟᱵᱚ ᱱᱤᱡᱮᱨ ᱡᱟᱦᱟᱸ, ᱡᱚᱠᱷᱚᱱ ᱱᱚᱣᱟ ᱠᱚ ᱡᱤᱱᱤᱥ ᱠᱚ ᱦᱟᱹᱴᱤᱧ ᱠᱚ ᱦᱩᱭᱱᱟ, ᱡᱮᱢᱚᱱ ᱟᱵᱚᱨᱮᱱ ᱦᱚᱲ ᱠᱚ ᱱᱚᱣᱟ ᱠᱚ ᱦᱟᱹᱴᱤᱧ ᱠᱮᱫᱟ, ᱱᱩᱠᱩ ᱫᱚ ᱠᱤᱥᱠᱩ, ᱱᱩᱠᱩ ᱫᱚ ᱢᱟᱱᱰᱤ, ᱱᱩᱠᱩ ᱫᱚ ᱦᱟᱸᱥᱫᱟ, ᱱᱩᱠᱩ ᱫᱚ ᱦᱮᱢᱵᱨᱚᱢ᱾ ᱛᱚ ᱩᱱ ᱚᱠᱛᱚ ᱨᱮ ᱦᱚᱭᱛᱳ ᱱᱚᱣᱟ ᱦᱩᱭ ᱞᱮᱱᱟ ᱡᱮ ᱠᱤᱪᱷᱩ ᱦᱚᱲ ᱡᱚᱢᱤ ᱡᱟᱭᱜᱟ ᱨᱮ ᱠᱤᱪᱷᱩ ᱵᱮᱥᱤ ᱛᱟᱦᱮᱸ ᱠᱟᱱ ᱛᱟᱠᱚᱣᱟ ᱟᱵᱚ ᱥᱟᱱᱛᱟᱲ ᱢᱚᱫᱽᱫᱷᱮ ᱨᱮᱜᱮ᱾ ᱱᱚᱣᱟ ᱫᱚ ᱮᱴᱟᱜ ᱥᱟᱱᱛᱟᱲ, ᱮᱴᱟᱜ ᱥᱟᱶᱛᱟ ᱥᱮᱫ ᱫᱚ ᱟᱞᱚ ᱵᱚᱱ ᱤᱭᱟᱹᱭ ᱢᱟ᱾ ᱦᱮᱸ, ᱟᱵᱚ ᱵᱷᱤᱛᱤᱨ ᱨᱮᱜᱮ ᱠᱟᱱᱟ᱾ ᱟᱵᱚ ᱵᱷᱤᱛᱤᱨ ᱨᱮᱜᱮ ᱡᱟᱦᱟᱸᱭ ᱠᱚᱣᱟᱜ ᱫᱚ ᱡᱚᱢᱤ ᱡᱟᱭᱜᱟ ᱵᱮᱥᱤ ᱜᱮᱭᱟ, ᱩᱱᱠᱩ ᱫᱚ ᱦᱚᱭᱛᱳ ᱱᱩᱠᱩ, ᱦᱮᱸ, ᱱᱚᱜᱼᱚ ᱱᱚᱝᱠᱟᱱᱟᱜ ᱤᱭᱟᱹ ᱠᱟᱱᱟ᱾ ᱦᱮᱸ ᱛᱚ, ᱟᱵᱚ ᱛᱟᱞᱟᱨᱮ ᱡᱩᱫᱤ ᱠᱷᱟᱹᱯᱟᱹᱨᱤ ᱛᱟᱯᱟᱢ ᱦᱩᱭ ᱠᱚᱜᱼᱟ, ᱮᱸᱰᱮᱠᱷᱟᱱ ᱛᱚᱵᱩ ᱨᱮᱦᱚᱸ ᱛᱚᱵᱚᱱ ᱛᱟᱦᱮᱸ ᱠᱚᱜᱼᱟ, ᱡᱟᱦᱟᱸᱭ ᱵᱟᱝ ᱡᱟᱦᱟᱸᱭ ᱢᱤᱫ ᱦᱚᱲ ᱛᱚ ᱠᱤᱥᱟᱹᱬ ᱫᱚ ᱛᱟᱦᱮᱸ ᱠᱚᱜ ᱜᱮᱭᱟ, ᱦᱮᱸ ᱥᱮ ᱵᱟᱝ? ᱟᱵᱚᱨᱮᱱ ᱡᱟᱦᱟᱸᱭ ᱵᱟᱝ ᱡᱟᱦᱟᱸᱭ ᱢᱤᱫᱴᱮᱱ ᱫᱚ ᱨᱟᱡᱟ ᱞᱮᱠᱟᱭ ᱛᱟᱦᱮᱸ ᱠᱚᱜ ᱜᱮᱭᱟ᱾ ᱛᱚ ᱟᱵᱚ ᱫᱚ ᱪᱮᱫᱟᱜ ᱡᱷᱚᱛᱚ ᱵᱚᱱ ᱤᱭᱟᱹ ᱪᱟᱵᱟᱭᱮᱱᱟ ᱵᱚᱱ, ᱵᱷᱤᱠᱟᱹᱨᱤ ᱪᱟᱵᱟᱭᱮᱱᱟ ᱵᱚᱱ? ᱦᱮᱸ ᱥᱮ ᱵᱟᱝ? ᱟᱵᱚ ᱡᱟᱦᱟᱸ ᱞᱮᱠᱟ ᱵᱚ ᱞᱟᱹᱭᱟ ᱵᱟᱝ, ᱚᱱᱠᱟ ᱥᱤᱪᱩᱭᱮᱥᱚᱱ ᱫᱚ, ᱚᱱᱮ ᱞᱟᱹᱭ ᱠᱮᱫ ᱥᱚᱧᱡᱚᱭ ᱵᱟᱹᱵᱩ, ᱡᱮ ᱦᱩᱭ ᱫᱟᱲᱮᱭᱟᱜᱼᱟ ᱯᱟᱪᱮᱫ ᱡᱟᱦᱟᱸ ᱢᱤᱫ ᱚᱠᱛᱚ ᱨᱮ ᱱᱚᱝᱠᱟᱱᱟᱜ ᱟᱠᱚᱣᱟᱜ ᱟᱫᱚ ᱟᱵᱤᱱᱟᱜ ᱠᱟᱛᱷᱟ ᱦᱤᱥᱟᱹᱵ ᱛᱮ ᱜᱚᱝᱠᱮ ᱢᱤᱫᱴᱮᱱ ᱠᱟᱛᱷᱟ ᱞᱤᱧ ᱞᱟᱹᱭ ᱞᱮᱜᱮ᱾ ᱟᱵᱤᱱᱟᱜ ᱠᱟᱛᱷᱟ ᱦᱤᱥᱟᱹᱵ ᱛᱮᱫᱚ ᱞᱟᱹᱭ ᱫᱟᱵᱮᱱ ᱡᱮ ᱱᱚᱣᱟ ᱯᱟᱦᱴᱟ ᱫᱚ ᱟᱵᱚ ᱵᱚᱱ ᱛᱟᱦᱮᱸ ᱠᱟᱱᱟ, ᱱᱚᱣᱟ ᱯᱟᱦᱴᱟ ᱫᱚ ᱦᱟᱹᱱᱠᱩ ᱠᱚ ᱛᱟᱦᱮᱸ ᱠᱟᱱᱟ, ᱦᱮᱸ ᱥᱮ? ᱛᱚ ᱚᱱᱟ ᱦᱤᱥᱟᱹᱵ ᱛᱮᱫᱚ ᱟᱵᱚ ᱫᱚ ᱨᱟᱡᱟ ᱞᱮᱠᱟ ᱜᱮᱵᱚᱱ ᱛᱟᱦᱮᱸ ᱞᱟᱹᱠᱛᱤ ᱛᱟᱦᱮᱸ ᱠᱟᱱᱟ, ᱦᱮᱸ ᱥᱮ ᱵᱟᱝ? ᱨᱟᱡᱽ ᱨᱟᱯᱟᱡᱽ ᱞᱮᱠᱟ ᱜᱮ ᱛᱟᱦᱮᱸ ᱞᱟᱹᱠᱛᱤ ᱠᱟᱱᱟ᱾ ᱠᱤᱱᱛᱩ ᱱᱟᱜᱟᱢ ᱦᱚᱸ ᱧᱮᱞ ᱦᱩᱭᱩᱜᱼᱟ, ᱟᱵᱚ ᱪᱮᱛᱟᱱ ᱨᱮ ᱟᱹᱰᱤ ᱟᱭᱢᱟ ᱜᱟᱱ ᱟᱠᱨᱚᱢᱚᱱ ᱦᱚᱸ ᱦᱩᱭ ᱟᱠᱟᱱᱟ᱾ ᱦᱮᱸ᱾ ᱱᱤᱡᱮ ᱱᱤᱡᱮ ᱜᱳᱥᱴᱤ ᱵᱷᱤᱛᱤᱨ ᱨᱮ ᱫᱚᱱᱫᱚ ᱦᱚᱸ ᱦᱩᱭ ᱟᱠᱟᱱᱟ᱾ ᱟᱨ ᱱᱚᱣᱟ ᱠᱚᱫᱚ ᱟᱵᱚ ᱜᱮᱵᱚᱱ ᱵᱮᱱᱟᱣ ᱠᱟᱫᱟ᱾ ᱟᱨ ᱮᱠᱮᱱ ᱩᱱ ᱚᱠᱛᱚ ᱦᱚᱭᱛᱳ ᱥᱟᱵ ᱵᱮᱱ ᱢᱟᱱᱰᱤ ᱠᱚ ᱠᱤᱥᱟᱹᱬ ᱠᱚ ᱛᱟᱦᱮᱸ ᱠᱟᱱᱟ, ᱦᱳᱭᱛᱳ, ᱱᱚᱣᱟ ᱜᱮᱥᱮ? ᱦᱮᱸ, ᱮᱵᱟᱨ ᱯᱚᱨᱮ ᱯᱚᱨᱮ ᱛᱮ ᱡᱟᱦᱟᱸᱭ ᱦᱮᱢᱵᱨᱚᱢ ᱠᱟᱱᱟ ᱠᱚ, ᱩᱱᱠᱩ ᱦᱚᱸᱠᱚ ᱪᱟᱥᱵᱟᱥ ᱠᱮᱫᱟ ᱥᱮ᱾ ᱛᱚ ᱦᱚᱭᱛᱳ ᱱᱚᱣᱟ ᱥᱤᱥᱴᱮᱢ ᱵᱟᱹᱲᱛᱤ ᱫᱤᱱ ᱵᱟᱝ ᱛᱟᱦᱮᱸᱭᱮᱱᱟ᱾ ᱥᱚᱧᱡᱚᱭ, ᱥᱚᱧᱡᱚᱭ, ᱟᱨ ᱢᱤᱫᱴᱮᱡ ᱥᱟᱭᱮᱱᱴᱤᱯᱷᱤᱠ ᱞᱮᱠᱟᱛᱮ ᱟᱢ ᱧᱮᱞ ᱢᱮ ᱡᱤᱱᱤᱥ ᱫᱚ᱾ ᱟᱵᱟᱨ ᱚᱠᱟ ᱚᱠᱟ ᱨᱮᱪᱚ ᱟᱵᱚ ᱡᱮᱱᱮᱴᱤᱠ ᱯᱚᱨᱤᱵᱚᱨᱛᱚᱱ ᱦᱚᱸ ᱦᱩᱭ ᱟᱠᱟᱱᱟ᱾ ᱡᱟᱦᱟᱸ ᱞᱮᱠᱟ ᱮᱵᱷᱩᱞᱩᱥᱚᱱ ᱛᱟᱞᱟᱛᱮ ᱡᱟᱦᱟᱸ ᱞᱮᱠᱟ ᱵᱩᱡᱽ ᱟᱠᱟᱱᱟ ᱡᱮ ᱟᱵᱚᱣᱟᱜ ᱡᱮᱱᱮᱴᱤᱠ ᱦᱚᱸ ᱚᱠᱟ ᱚᱠᱟ ᱨᱮᱪᱚ, ᱚᱠᱟ ᱚᱠᱟ ᱜᱳᱥᱴᱤ ᱥᱮ ᱚᱠᱟ ᱚᱠᱟ ᱴᱷᱟᱶ ᱨᱮ ᱟᱵᱚ ᱵᱚ ᱛᱟᱦᱮᱸ ᱠᱟᱱᱟ, ᱡᱟᱦᱟᱸ ᱨᱮ ᱟᱵᱚ ᱢᱟ ᱪᱷᱤᱴᱟᱹᱱ ᱪᱷᱟᱸᱰᱟᱱ ᱦᱟᱸᱰᱮ ᱱᱟᱰᱮ ᱵᱚ ᱛᱟᱲᱟᱢ ᱠᱮᱜᱼᱟ, ᱦᱟᱱᱛᱮ ᱱᱟᱛᱮ ᱵᱚ ᱛᱟᱲᱟᱢ ᱠᱮᱜᱼᱟ, ᱡᱮᱦᱮᱛᱩ ᱡᱟᱦᱟᱸ ᱞᱮᱠᱟ ᱟᱵᱚ ᱪᱮᱛᱟᱱ ᱨᱮ ᱱᱚᱝᱠᱟᱱᱟᱜ ᱢᱤᱫᱴᱮᱱ ᱯᱚᱨᱤᱵᱮᱥ ᱜᱚᱛᱚ ᱯᱨᱚᱵᱞᱮᱢ ᱞᱟᱹᱭ ᱢᱮ, ᱪᱟᱦᱮ ᱟᱵᱚ ᱚᱸᱰᱮᱱᱟᱜ ᱵᱷᱳᱜᱳᱞᱤᱠ ᱜᱚᱛᱚ ᱯᱨᱚᱵᱞᱮᱢ ᱞᱟᱹᱭ ᱢᱮ, ᱪᱟᱦᱮ ᱱᱚᱝᱠᱟᱱᱟᱜ ᱟᱠᱨᱚᱢᱚᱱ ᱞᱮᱠᱟᱱᱟᱜ ᱯᱨᱚᱵᱞᱮᱢ ᱞᱟᱹᱭ ᱢᱮ, ᱱᱚᱣᱟ ᱠᱷᱟᱹᱛᱤᱨ ᱛᱮ ᱟᱵᱚᱨᱮᱱ ᱦᱚᱲ ᱠᱚ ᱦᱟᱱᱛᱮ ᱱᱟᱛᱮ ᱟᱠᱟᱱ ᱛᱟᱵᱚᱱᱟ᱾ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱦᱮᱸ, ᱥᱤᱫᱤᱢ ᱥᱤᱫᱤᱢ ᱦᱟᱱᱛᱮ ᱱᱟᱛᱮ ᱪᱟᱵᱟ ᱟᱠᱟᱱᱟ ᱵᱚᱱ᱾ ᱩᱱ ᱨᱮᱦᱚᱸᱧ ᱞᱟᱹᱭᱟᱢ ᱠᱟᱱᱟ, ᱩᱱ ᱨᱮᱦᱚᱸ ᱡᱮᱱᱮᱴᱤᱠ ᱯᱚᱨᱤᱵᱚᱨᱛᱚᱱ ᱟᱵᱚ ᱥᱟᱶᱛᱮ ᱦᱩᱭ ᱟᱠᱟᱱᱟ, ᱠᱨᱚᱥ ᱦᱩᱭ ᱟᱠᱟᱱᱟ᱾ ᱟᱨ ᱱᱤᱛ ᱦᱚᱸ ᱚᱱᱟ ᱡᱤᱱᱤᱥ ᱢᱮᱱᱟᱜ ᱟᱠᱟᱫ᱾ ᱛᱮᱦᱮᱧ ᱟᱵᱚᱨᱮᱱ ᱥᱟᱱᱛᱟᱲ ᱵᱩᱡᱷᱟᱹᱣ ᱢᱮ, ᱮᱴᱟᱜ ᱮᱴᱟᱜ ᱡᱚᱱᱚᱜᱳᱥᱴᱤ ᱠᱚ ᱥᱟᱶᱛᱮ ᱱᱚᱜᱼᱚᱭ ᱡᱮ ᱵᱟᱯᱞᱟ ᱵᱤᱦᱟᱹ, ᱱᱤᱭᱟᱹ 1 ᱞᱟᱠᱷ ᱥᱟᱞ ᱵᱟᱫ ᱨᱮ ᱱᱚᱣᱟ ᱡᱮᱱᱮᱴᱤᱠ ᱯᱚᱨᱤᱵᱚᱨᱛᱚᱱ ᱦᱤᱡᱩᱜᱼᱟ᱾ ᱱᱩᱭ ᱥᱟᱱᱛᱟᱲ ᱵᱟᱢ ᱧᱟᱢᱮᱭᱟ᱾ ᱚᱱᱟ ᱡᱮᱱᱮᱴᱤᱠ ᱯᱚᱨᱤᱵᱚᱨᱛᱚᱱ ᱦᱚᱛᱮ, ᱚᱱᱟ ᱡᱮᱱᱮᱴᱤᱠ ᱯᱚᱨᱤᱵᱚᱨᱛᱚᱱ ᱦᱩᱭᱩᱜ ᱜᱮᱭᱟ᱾ ᱛᱚ ᱱᱚᱝᱠᱟ ᱦᱚᱸ ᱧᱮᱞ ᱟᱠᱟᱱᱟ᱾ ᱱᱚᱣᱟ ᱦᱚᱸ ᱟᱵᱚ ᱵᱩᱡᱷᱟᱹᱣ ᱦᱩᱭᱩᱜ ᱛᱟᱵᱚᱱᱟ᱾ ᱦᱮᱸ, ᱡᱮ ᱛᱤᱦᱤᱧ ᱨᱮ ᱡᱮᱢᱚᱱ ᱟᱵᱚ ᱵᱩᱡᱽ ᱢᱮ ᱢᱤᱫᱴᱮᱡ ᱯᱚᱨᱤᱵᱚᱨᱛᱚᱱ ᱦᱮᱡ ᱟᱠᱟᱱᱟ᱾ ᱟᱵᱚ ᱥᱟᱱᱛᱟᱲ ᱡᱟᱦᱟᱸ ᱛᱤᱱᱟᱹᱜ ᱢᱮᱱᱟᱜ ᱠᱚᱣᱟ ᱱᱤᱛᱚᱜ, ᱟᱢ ᱫᱚ ᱡᱚᱛᱚ ᱥᱟᱱᱛᱟᱲ ᱚᱲᱟᱜ ᱨᱮ ᱢᱤᱫᱴᱮᱡ ᱪᱮᱠ ᱛᱟᱵᱚᱱ ᱢᱮ, ᱢᱚᱴᱟᱢᱩᱴᱤ, ᱦᱮᱸ ᱥᱮ ᱵᱟᱝ? 99% ᱥᱟᱱᱛᱟᱲ ᱚᱲᱟᱜ ᱨᱮ ᱫᱤᱠᱩ ᱵᱚᱸᱜᱟᱢ ᱧᱟᱢ ᱠᱚᱣᱟ᱾ ᱱᱚᱣᱟ ᱠᱚᱱᱥᱮᱯᱴ ᱦᱮᱡ ᱮᱱᱟ ᱚᱠᱟᱨᱮ? ᱚᱠᱟ ᱞᱮᱠᱟ ᱨᱮ ᱦᱮᱡ ᱮᱱᱟ ᱫᱤᱠᱩ ᱵᱚᱸᱜᱟ? ᱚᱠᱟ ᱞᱮᱠᱟ ᱨᱮ ᱦᱮᱡ ᱮᱱᱟ? ᱦᱤᱡᱩᱜ ᱢᱟ ᱵᱟᱝ ᱠᱟᱱᱟ᱾ ᱛᱟᱨ ᱢᱟᱱᱮ ᱟᱵᱚ ᱦᱟᱯᱮ ᱦᱟᱯᱮ ᱛᱮ ᱱᱚᱝᱠᱟ ᱛᱮᱦᱚᱸ ᱵᱚ ᱯᱚᱨᱤᱵᱚᱨᱛᱚᱱ ᱤᱫᱤᱜ ᱠᱟᱱᱟ᱾ ᱛᱤᱱᱟᱹᱜ ᱟᱹᱰᱤ ᱜᱟᱱ ᱦᱚᱲ ᱠᱚ ᱞᱟᱹᱭᱟ, ᱟᱨ ᱪᱮᱫ ᱦᱚᱸ ᱦᱚᱞᱟ ᱢᱤᱫᱴᱮᱡ ᱜᱟᱞᱢᱟᱨᱟᱣ ᱦᱩᱭᱩᱜ ᱠᱟᱱ ᱛᱟᱦᱮᱸᱜᱼᱟ, ᱟᱨ ᱨᱟᱢ ᱜᱮᱛᱚ ᱟᱵᱚ ᱢᱩᱞ ᱫᱮᱵᱛᱟ ᱠᱟᱱᱟ᱾ ᱟᱨᱦᱚᱸ ᱱᱚᱜᱼᱚᱭ ᱢᱤᱫ ᱦᱚᱲᱮ ᱞᱟᱹᱭᱮᱫ ᱛᱟᱦᱮᱱᱟ, ᱩᱱᱤᱭᱟᱜ ᱯᱩᱱᱟ ᱦᱟᱸᱥᱫᱟ ᱠᱟᱱ ᱛᱟᱭᱟ ᱧᱩᱛᱩᱢ, ᱡᱟᱜᱮ᱾ ᱟᱨ ᱢᱤᱫᱴᱮᱡ ᱚᱱᱛᱚᱨ ᱟᱹᱨᱥᱤ ᱢᱮᱱᱛᱮ ᱢᱤᱫᱴᱮᱡ ᱪᱮᱱᱮᱞ ᱢᱮᱱᱟᱜᱼᱟ, ᱩᱱᱤ ᱥᱟᱶᱛᱮ ᱨᱚᱯᱚᱲ ᱦᱩᱭᱩᱜ ᱠᱟᱱᱟ᱾ ᱩᱱᱤ ᱢᱮᱱᱫᱟ, "ᱵᱟᱝ ᱜᱚᱝᱠᱮ, ᱟᱵᱚ ᱫᱚ ᱟᱹᱫᱤᱵᱟᱹᱥᱤ, ᱟᱵᱚ ᱫᱚ ᱦᱤᱱᱫᱩ ᱫᱚ ᱵᱟᱝ ᱠᱟᱱᱟ ᱵᱚ, ᱛᱚᱵᱮ ᱨᱟᱢ ᱫᱚ ᱟᱵᱚᱨᱮᱱ ᱢᱩᱞ ᱫᱮᱵᱛᱟ ᱠᱟᱱᱟᱭ᱾" ᱢᱟ ᱵᱩᱡᱷᱟᱹᱣ ᱢᱮ᱾ ᱦᱳᱭ, ᱱᱚᱝᱠᱟᱱᱟᱜ, ᱦᱮᱸ, ᱱᱚᱝᱠᱟᱱᱟᱜ ᱦᱩᱫᱤᱥ᱾ ᱩᱱᱤ ᱥᱟᱶᱛᱮ ᱦᱟᱸᱜ ᱰᱤᱵᱮᱴ ᱦᱤᱡᱩᱜ ᱠᱟᱱᱟ ᱦᱟᱸᱜ, ᱟᱹᱰᱤ ᱞᱚᱜᱚᱱ ᱦᱟᱸᱜ ᱰᱤᱵᱮᱴ ᱵᱚ ᱟᱸᱡᱚᱢ ᱧᱟᱢᱟ ᱵᱚ᱾ ᱛᱟᱨᱟᱥ ᱢᱩᱨᱢᱩ, ᱛᱟᱨᱟᱥ ᱢᱩᱨᱢᱩ ᱨᱚᱯᱚᱲ ᱠᱟᱱ ᱛᱟᱦᱮᱱᱟ ᱦᱚᱞᱟ ᱩᱱᱠᱩ ᱥᱟᱶᱛᱮ᱾ ᱩᱱᱤ ᱞᱟᱹᱭᱫᱟ, ᱠᱟᱹᱞᱤ ᱠᱷᱚᱱᱟᱜ ᱮᱛᱚᱦᱚᱵ ᱠᱟᱛᱮ ᱫᱩᱨᱜᱟᱹ ᱢᱩᱨᱜᱟᱹ ᱡᱚᱛᱚ ᱥᱤᱵ, ᱦᱮᱸ, ᱟᱨ ᱜᱚᱬᱮᱥ, ᱱᱩᱠᱩ ᱫᱚ ᱟᱵᱚᱨᱮᱱ ᱠᱟᱱᱟ ᱠᱚ᱾ ᱮᱵᱟᱨ ᱩᱱᱤ ᱠᱟᱛᱷᱟᱭ ᱞᱟᱹᱭᱫᱟ ᱡᱮ ᱟᱡᱨᱮᱱ ᱜᱩᱨᱩ ᱴᱷᱮᱱ ᱠᱷᱚᱱ ᱟᱸᱡᱚᱢ ᱠᱟᱜᱼᱟ, ᱦᱮᱸ ᱥᱮ? ᱟᱨ ᱩᱱᱤᱭᱟᱜ ᱪᱤᱞᱤ ᱨᱮᱱᱴᱟ ᱦᱟᱸᱥᱫᱟ ᱢᱮᱱᱛᱮ ᱢᱤᱫᱴᱮᱡ ᱜᱩᱨᱩ ᱟᱡᱨᱮᱱᱮ ᱛᱟᱦᱮᱸ ᱞᱮᱱᱟ, ᱩᱱᱤ ᱯᱩᱱᱟ ᱦᱟᱸᱥᱫᱟ ᱨᱮᱱ ᱩᱱᱤ᱾ ᱟᱨ ᱟᱡᱨᱮᱱ ᱜᱩᱨᱩ ᱫᱚᱭ ᱟᱸᱡᱚᱢ ᱠᱟᱜᱼᱟ ᱟᱨᱦᱚᱸ ᱜᱚᱱᱮᱥ ᱴᱩᱰᱩ ᱢᱮᱱᱛᱮ ᱢᱤᱫᱴᱮᱡ ᱜᱩᱨᱩᱭ ᱛᱟᱦᱮᱸ ᱞᱮᱱᱟ, ᱩᱱᱤ ᱴᱷᱮᱡ ᱠᱷᱚᱡ ᱟᱸᱡᱚᱢ ᱟᱹᱜᱩ ᱠᱟᱜᱼᱟ᱾ ᱩᱱᱤ ᱞᱟᱹᱭᱟ ᱡᱮ, "ᱵᱟᱝ, ᱤᱧ ᱫᱚ ᱱᱟᱜᱟᱢ ᱯᱩᱛᱷᱤ ᱠᱚᱫᱚ ᱵᱟᱹᱧ ᱯᱟᱲᱦᱟᱣ ᱠᱟᱱᱟ, ᱱᱟᱜᱟᱢ ᱠᱚᱫᱚ ᱵᱟᱹᱧ ᱵᱟᱲᱟᱭᱟ, ᱛᱚᱵᱮ ᱤᱧ ᱨᱮᱱ ᱜᱩᱨᱩᱭ ᱪᱮᱫ ᱟᱠᱟᱫᱤᱧᱟ᱾" ᱛᱟᱦᱞᱮ ᱟᱢᱨᱮᱱ ᱜᱩᱨᱩ ᱫᱚ ᱚᱠᱚᱭ ᱴᱷᱮᱡ ᱪᱮᱫ ᱞᱮᱜᱼᱟ? ᱩᱱᱤ ᱞᱟᱹᱭᱫᱟ, "ᱜᱚᱱᱮᱥ ᱴᱩᱰᱩ ᱴᱷᱮᱱᱮ ᱪᱮᱫ ᱞᱮᱜᱼᱟ᱾" ᱪᱤᱱᱛᱟᱹᱭ ᱢᱮ᱾ ᱛᱚ ᱱᱚᱝᱠᱟ ᱠᱟᱛᱮ ᱜᱮ ᱟᱵᱚ ᱟᱨᱦᱚᱸ ᱵᱚ ᱯᱚᱨᱤᱵᱚᱨᱛᱚᱱ ᱤᱫᱤᱜ ᱠᱟᱱᱟ, ᱥᱮ ᱞᱟᱹᱭ ᱜᱟᱱᱚᱜᱼᱟ, ᱟᱵᱚ ᱵᱚᱫᱚᱞ ᱤᱫᱤᱜ ᱠᱟᱱᱟ ᱦᱟᱯᱮ ᱦᱟᱯᱮ ᱛᱮ᱾ ᱟᱫᱚ ᱢᱤᱫ ᱫᱤᱱ ᱡᱚᱠᱷᱚᱱ ᱫᱚ ᱪᱮᱫ ᱪᱤᱠᱟᱹᱜᱼᱟ? ᱚᱱᱟ ᱠᱚ ᱴᱚᱴᱷᱟ ᱨᱮᱱ ᱥᱟᱱᱛᱟᱲ ᱫᱚ ᱦᱟᱱᱛᱮ ᱜᱚᱭᱚᱝ ᱮᱱ ᱜᱮ, ᱪᱟᱵᱟᱭᱮᱱᱟ, ᱟᱭᱟᱜ ᱥᱟᱱᱛᱟᱲ ᱩᱯᱨᱩᱢ ᱜᱮ ᱪᱟᱵᱟ ᱩᱛᱟᱹᱨᱚᱜᱼᱟ᱾ ᱡᱟᱦᱟᱸ ᱥᱟᱱᱛᱟᱲᱤ ᱠᱚ ᱢᱮᱱᱫᱟ, ᱮᱠᱪᱩᱭᱮᱞ ᱟᱵᱚᱣᱟᱜ ᱡᱟᱦᱟᱸ ᱱᱤᱛᱚᱜ ᱠᱚᱱᱥᱮᱯᱴ ᱠᱚ ᱦᱮᱡ ᱟᱠᱟᱱᱟ, ᱠᱳᱱᱳ ᱵᱟᱹᱵᱩᱣᱟᱜ ᱠᱩᱠᱞᱤ ᱞᱮᱠᱟᱛᱮ, ᱡᱮ ᱱᱩᱠᱩ ᱠᱚ ᱦᱚᱲ ᱫᱚ ᱟᱵᱚ ᱢᱤᱫ ᱜᱮᱭᱟᱵᱚ ᱥᱮ ᱵᱷᱮᱜᱟᱨ ᱵᱷᱮᱜᱟᱨ ᱜᱮᱭᱟᱵᱚ? ᱵᱚᱭᱦᱟ, ᱢᱤᱫ ᱴᱷᱮᱱ ᱜᱮ ᱡᱟᱱᱟᱢ ᱟᱠᱟᱱᱟ ᱵᱚᱱ, ᱚᱸᱰᱮ ᱠᱷᱚᱱ ᱰᱟᱹᱨ ᱞᱮᱠᱟ ᱡᱟᱦᱟᱸ ᱞᱮᱠᱟ ᱪᱟᱝᱲᱟ ᱟᱠᱟᱱᱟ, ᱚᱱᱟ ᱪᱟᱝᱲᱟ ᱨᱤᱱᱤᱡ ᱢᱤᱫ ᱛᱷᱚᱠ ᱟᱵᱚ ᱠᱟᱱᱟ ᱵᱚᱱ, ᱟᱨ ᱦᱟᱹᱱᱠᱩ ᱫᱚ ᱢᱤᱫ ᱛᱷᱚᱠ ᱠᱟᱱᱟ ᱠᱚ᱾ ᱢᱮᱱᱠᱷᱟᱱ ᱡᱟᱱᱟᱢ ᱫᱚ ᱥᱮ ᱥᱤᱨᱡᱚᱱ ᱫᱚ, ᱡᱤᱵᱽᱼᱡᱤᱭᱟᱹᱞᱤ ᱡᱮᱱᱮᱴᱤᱠ ᱥᱤᱨᱡᱚᱱ ᱫᱚ ᱢᱤᱫ ᱴᱷᱮᱱ ᱠᱷᱚᱱ ᱜᱮ ᱦᱩᱭ ᱠᱟᱱᱟ, ᱡᱟᱦᱟᱸ ᱫᱚ ᱟᱵᱚ ᱦᱳᱢᱳ ᱥᱮᱯᱤᱭᱮᱱᱥ ᱞᱮᱠᱟ ᱛᱮᱠᱚ ᱵᱟᱲᱟᱭ ᱵᱚᱱᱟ ᱥᱮ ᱵᱟᱲᱟᱭ ᱫᱟᱲᱮᱭᱟᱜᱼᱟ ᱵᱚᱱ᱾ ᱤᱱᱟᱹ ᱛᱟᱭᱚᱢ ᱦᱟᱱᱛᱮ ᱟᱠᱚ ᱞᱮᱠᱟ ᱜᱳᱥᱴᱤ ᱠᱚ ᱵᱷᱟᱜᱽ ᱟᱠᱟᱱᱟ ᱠᱚ, ᱯᱚᱨᱤᱵᱮᱥ ᱜᱚᱛᱚ, ᱵᱷᱳᱜᱳᱞᱤᱠ ᱜᱚᱛᱚ ᱞᱮᱠᱟᱛᱮ ᱟᱠᱚ ᱠᱚ ᱵᱟᱠᱷᱨᱟ ᱤᱫᱤᱭᱮᱱᱟ ᱠᱚ, ᱟᱠᱚᱣᱟᱜ ᱵᱷᱟᱥᱟ, ᱟᱠᱚᱣᱟᱜ ᱫᱤᱥ ᱩᱭᱦᱟᱹᱨ, ᱦᱮᱸ ᱥᱮ, ᱟᱠᱚᱣᱟᱜ ᱫᱷᱚᱨᱚᱢ ᱠᱚᱨᱚᱢ, ᱞᱟᱹᱭᱼᱞᱟᱠᱪᱟᱨ, ᱱᱮᱢᱟᱪᱟᱨ ᱟᱠᱚ ᱞᱮᱠᱟᱛᱮ ᱠᱚ ᱵᱮᱱᱟᱣ ᱤᱫᱤ ᱠᱮᱫ ᱛᱟᱵᱚᱱᱟ᱾ ᱟᱨ ᱚᱱᱟ ᱦᱚᱸ ᱚᱠᱟ ᱪᱮᱛᱟᱱ ᱨᱮ ᱰᱤᱯᱮᱱᱰ ᱠᱟᱛᱮ? ᱚᱱᱟ ᱦᱚᱸ ᱟᱸᱫᱷᱟ ᱯᱟᱹᱛᱭᱟᱹᱣ ᱪᱮᱛᱟᱱ ᱨᱮ ᱰᱤᱯᱮᱱᱰ ᱠᱟᱛᱮ, ᱵᱟᱝ ᱵᱟᱲᱟᱭ ᱠᱷᱚᱱ ᱰᱤᱯᱮᱱᱰ ᱠᱟᱛᱮ, ᱵᱚᱛᱚᱨᱚᱜ ᱠᱷᱚᱱᱟᱜ ᱰᱤᱯᱮᱱᱰ ᱠᱟᱛᱮ, ᱵᱚᱛᱚᱨᱚᱜ ᱪᱮᱛᱟᱱ ᱨᱮ ᱫᱚᱦᱚ ᱠᱟᱛᱮ᱾ ᱩᱱᱠᱩ ᱡᱮ ᱡᱚᱛᱚᱭ, ᱢᱟᱱᱮ, ᱯᱩᱨᱟᱹ ᱥᱟᱨᱵᱷᱮ ᱟᱠᱟᱫ ᱠᱚ, ᱥᱟᱨᱵᱷᱮ ᱠᱟᱛᱮ ᱥᱟᱭᱮᱱᱴᱤᱯᱷᱤᱠ ᱢᱤᱫᱴᱮᱱ ᱯᱨᱚᱢᱟᱱ ᱠᱚ ᱧᱟᱢ ᱠᱮᱫ, ᱤᱱᱟᱹ ᱛᱟᱭᱚᱢ ᱚᱱᱟ ᱠᱚ ᱠᱟᱹᱢᱤ ᱤᱫᱤ ᱠᱟᱜ, ᱚᱱᱠᱟᱱᱟᱜ ᱠᱟᱛᱷᱟ ᱫᱚ ᱵᱟᱝ ᱠᱟᱱᱟ ᱠᱳᱱᱳ ᱵᱚᱭᱦᱟ᱾ ᱩᱱᱠᱩ ᱱᱚᱣᱟ ᱠᱚ ᱠᱚᱱᱥᱮᱯᱴ ᱡᱟᱦᱟᱸ ᱛᱮᱠᱚ ᱵᱮᱱᱟᱣ ᱛᱟᱦᱮᱸᱫ ᱥᱮ, ᱩᱱᱠᱩ ᱴᱷᱮᱱ ᱚᱱᱠᱟᱱᱟᱜ ᱪᱮᱫ ᱦᱚᱸ ᱚᱯᱥᱮᱱ ᱵᱟᱝ ᱛᱟᱦᱮᱸ ᱞᱮᱱᱟ ᱡᱮ ᱚᱱᱟ ᱨᱮᱱᱟᱜ ᱡᱟᱸᱪ ᱯᱟᱲᱛᱟᱞ, ᱥᱟᱹᱨᱤ ᱪᱮᱫ ᱠᱟᱱᱟ, ᱮᱲᱮ ᱪᱮᱫ ᱠᱟᱱᱟ, ᱵᱟᱝᱟ᱾ ᱵᱚᱛᱚᱨ ᱠᱷᱚᱱ ᱜᱮ ᱵᱚᱸᱜᱟ ᱵᱩᱨᱩᱣᱟᱜ ᱥᱤᱨᱡᱚᱱ ᱦᱩᱭ ᱟᱠᱟᱱᱟ᱾ ᱟᱨ ᱩᱱᱤ, ᱟᱨ ᱚᱱᱟ ᱥᱟᱶᱛᱟ ᱨᱮ ᱛᱟᱦᱮᱸ ᱵᱟᱠᱷᱨᱟ ᱡᱟᱜᱮ ᱟᱵᱚ ᱵᱚᱱ ᱧᱮᱞ ᱠᱟᱜᱼᱟ, ᱟᱹᱨᱤᱪᱟᱹᱞᱤ ᱛᱟᱞᱟ ᱨᱮᱦᱚᱸ ᱚᱱᱠᱟᱱᱟᱜ ᱟᱹᱰᱤ ᱜᱟᱱ ᱟᱸᱫᱷᱟ ᱯᱟᱹᱛᱭᱟᱹᱣ ᱢᱮᱱᱟᱜ ᱟᱠᱟᱫ ᱛᱟᱵᱚᱱᱟ, ᱦᱮᱸ ᱥᱮ? ᱠᱤᱪᱷᱩ ᱫᱚ ᱟᱵᱚ ᱵᱚ ᱱᱤᱛᱚᱜ ᱫᱚᱵᱚ ᱪᱟᱵᱟ ᱤᱫᱤᱭᱮᱫᱼᱟ, ᱠᱤᱪᱷᱩ ᱫᱚ ᱢᱮᱱᱟᱜ ᱜᱮᱭᱟ ᱱᱤᱛ ᱦᱚᱸ᱾ ᱛᱚ ᱚᱱᱟ ᱡᱤᱱᱤᱥ ᱠᱚ ᱟᱵᱚ ᱮᱠᱪᱩᱭᱮᱞ ᱚᱱᱟ ᱞᱟᱹᱭ ᱞᱟᱠᱪᱟᱨ, ᱱᱮᱢᱟᱪᱟᱨ ᱟᱨ ᱱᱚᱛᱮ ᱟᱹᱨᱤᱪᱟᱹᱞᱤ, ᱦᱮᱸ ᱥᱮ? ᱟᱨ ᱱᱚᱣᱟ ᱫᱷᱚᱨᱚᱢ ᱠᱚᱨᱚᱢ, ᱱᱚᱣᱟ ᱠᱚᱫᱚ ᱟᱸᱫᱷᱟ ᱯᱟᱹᱛᱭᱟᱹᱣ ᱠᱷᱚᱱ ᱜᱮ ᱥᱤᱨᱡᱚᱱᱟᱜ ᱠᱟᱱᱟ, ᱵᱟᱝ ᱵᱟᱲᱟᱭ ᱠᱷᱚᱱ ᱥᱤᱨᱡᱚᱱᱟᱜ ᱠᱟᱱᱟ, ᱵᱚᱛᱚᱨ ᱠᱷᱚᱱ ᱥᱤᱨᱡᱚᱱᱟᱜ ᱠᱟᱱᱟ᱾ ᱠᱞᱤᱭᱟᱨ ᱜᱮᱭᱟ? ᱛᱚ ᱟᱹᱞᱤᱧ ᱡᱟᱦᱟᱸ ᱞᱤᱧ ᱢᱮᱱᱮᱫ ᱛᱟᱦᱮᱸᱫ, ᱛᱚ ᱱᱤᱛᱚᱜ ᱢᱟᱱᱮ ᱟᱵᱚᱣᱟᱜ ᱦᱤᱥᱟᱹᱵ ᱛᱮᱫᱚ ᱱᱤᱛᱚᱜ ᱪᱮᱫ ᱵᱮᱱ ᱞᱟᱹᱭ ᱦᱚᱪᱚᱭᱮᱫᱟ? ᱱᱤᱛᱚᱜ ᱟᱵᱚ ᱨᱟᱡᱽ ᱞᱟᱹᱠᱛᱤ ᱥᱮ ᱪᱮᱫ ᱞᱮᱠᱟ ᱛᱟᱦᱮᱸ ᱞᱟᱹᱠᱛᱤ? ᱱᱚᱰᱮ ᱞᱟᱹᱭᱟ, ᱱᱚᱰᱮ ᱞᱤᱧ ᱞᱟᱹᱭᱫᱟ᱾ ᱦᱮᱸ, ᱥᱚᱧᱡᱚᱭ᱾ ᱟᱪᱪᱷᱟ, ᱱᱤᱛᱚᱜ ᱡᱟᱦᱟᱸ ᱵᱮᱱ ᱢᱮᱱᱫᱟ ᱨᱟᱡᱽ ᱞᱟᱹᱠᱛᱤ ᱥᱮ ᱵᱟᱝᱼᱟ, ᱚᱱᱟ ᱥᱮ ᱢᱤᱫᱴᱮᱱ ᱡᱤᱱᱤᱥ, ᱟᱵᱮᱱ, ᱪᱮᱫᱟᱜ ᱥᱮ ᱦᱟᱸᱜ ᱟᱵᱚᱣᱟᱜ ᱱᱚᱣᱟ ᱯᱚᱨᱤᱥᱛᱷᱤᱛᱤ ᱧᱮᱞ ᱞᱟᱹᱜᱤᱫ ᱛᱮ ᱮᱴᱟᱜ ᱯᱚᱨᱤᱥᱛᱷᱤᱛᱤ ᱦᱚᱸ ᱱᱟᱥᱮᱱᱟᱜ ᱧᱮᱞ ᱫᱚᱨᱠᱟᱨ ᱠᱟᱱᱟ᱾ ᱧᱮᱞ ᱵᱮᱱ ᱦᱤᱱᱫᱩ ᱫᱷᱚᱨᱚᱢ ᱨᱮᱭᱟᱜ, ᱴᱷᱤᱠ ᱜᱮᱭᱟ, ᱦᱤᱱᱫᱩ ᱫᱷᱚᱨᱚᱢ ᱠᱷᱚᱱ, ᱦᱤᱱᱫᱩ ᱫᱷᱚᱨᱚᱢ ᱨᱮ ᱟᱨᱡᱚ ᱠᱚᱠᱚ ᱦᱮᱡ ᱮᱱᱟ ᱟᱨ ᱱᱚᱰᱮ ᱡᱟᱦᱟᱸ ᱛᱤᱱᱟᱹᱜ ᱚᱱᱟᱨᱡᱚ ᱠᱚ ᱢᱮᱱᱟᱜ ᱠᱚᱣᱟ, ᱱᱩᱠᱩ ᱠᱚ ᱤᱭᱟᱹ ᱠᱮᱫ ᱠᱚᱣᱟ, ᱫᱟᱵᱟᱣ ᱠᱮᱫ ᱠᱚᱣᱟ ᱟᱨ ᱟᱠᱚᱣᱟᱜ ᱫᱷᱚᱨᱚᱢ ᱨᱮᱠᱚ ᱚᱨ ᱠᱚ ᱪᱮᱥᱴᱟ ᱠᱮᱫ ᱠᱚᱣᱟ᱾ ᱢᱮᱱᱠᱷᱟᱱ ᱟᱠᱚᱣᱟᱜ ᱡᱟᱦᱟᱸ ᱤᱭᱟᱹ ᱢᱮᱱᱟᱜᱼᱟ, ᱥᱤᱥᱴᱮᱢ, ᱵᱨᱟᱦᱢᱚᱱ, ᱠᱷᱚᱛᱛᱨᱤᱭᱚ, ᱵᱳᱭᱥᱥᱚ, ᱥᱩᱫᱨᱚ᱾ ᱟᱪᱪᱷᱟ, ᱢᱤᱫᱴᱟᱝ ᱡᱤᱱᱤᱥ ᱞᱟᱹᱭ ᱵᱮᱱ, ᱱᱩᱜᱼᱩᱭ ᱡᱮ ᱱᱩᱠᱩ ᱟᱠᱚᱣᱟᱜ ᱠᱟᱞᱪᱟᱨ ᱟᱹᱜᱩ ᱠᱟᱛᱮ ᱱᱚᱰᱮᱱ ᱦᱚᱲ ᱠᱚ ᱤᱭᱟᱹᱣᱟᱜ ᱠᱚᱣᱟ, ᱟᱨ ᱢᱩᱪᱟᱹᱫ ᱨᱮ ᱱᱚᱰᱮᱱ ᱡᱟᱦᱟᱸᱭ ᱦᱚᱲ ᱠᱚ ᱛᱟᱦᱮᱸ ᱠᱟᱱᱟ, ᱩᱱᱠᱩ ᱫᱚ ᱥᱩᱫᱨᱚ ᱠᱟᱛᱮ ᱠᱚ ᱫᱚᱦᱚ ᱠᱮᱫ ᱠᱚᱣᱟ᱾ ᱱᱚᱣᱟ ᱛᱚ, ᱱᱚᱜᱼᱚ ᱱᱚᱣᱟ ᱡᱤᱱᱤᱥ ᱠᱚᱨᱮ ᱠᱷᱚᱱ ᱟᱵᱚ ᱛᱚ ᱵᱟᱧᱪᱟᱣ ᱛᱚ ᱞᱟᱜᱟᱣ ᱵᱚᱱᱟ᱾ ᱦᱮᱸ ᱥᱮ? ᱪᱮᱫᱟᱜ ᱥᱮ ᱟᱵᱚ ᱡᱩᱫᱤ ᱱᱤᱛᱚᱜ ᱦᱤᱱᱫᱩ ᱫᱷᱚᱨᱚᱢ ᱨᱮᱱᱟᱜ ᱡᱩᱫᱤ ᱤᱭᱟᱹ ᱵᱚᱱ ᱪᱮᱫ ᱤᱭᱟᱹᱭᱟ, ᱴᱷᱤᱠ ᱜᱮᱭᱟ, ᱛᱚ ᱪᱮᱫ ᱦᱩᱭᱩᱜᱼᱟ? ᱟᱵᱚ ᱫᱚ ᱦᱟᱸᱜ ᱩᱱᱠᱩ ᱪᱮᱛᱟᱱ ᱨᱮᱫᱚ ᱵᱟᱝ ᱠᱚ ᱫᱚᱦᱚ ᱵᱚᱱᱟ, ᱟᱵᱚ ᱫᱚ ᱫᱟᱵᱟᱣ ᱠᱟᱛᱮ ᱠᱚ ᱫᱚᱦᱚ ᱵᱚᱱᱟ, ᱥᱩᱫᱨᱚ ᱠᱷᱚᱱ ᱞᱟᱛᱟᱨ ᱨᱮᱠᱚ ᱫᱚᱦᱚ ᱵᱚᱱᱟ᱾ ᱴᱷᱤᱠ᱾ ᱦᱮᱸ, ᱱᱚᱣᱟ ᱦᱩᱭᱩᱜ ᱠᱟᱱᱟ ᱥᱚᱢᱚᱥᱥᱟ᱾ ᱱᱚᱣᱟ ᱞᱟᱹᱜᱤᱫ ᱩᱯᱨᱩᱢ ᱫᱚᱨᱠᱟᱨ, ᱡᱟᱛᱮ ᱟᱵᱚ ᱫᱟᱵᱟᱣ ᱠᱟᱛᱮ ᱵᱟᱵᱚᱱ ᱛᱟᱦᱮᱱ᱾ ᱟᱵᱚ ᱱᱤᱭᱟᱹ ᱢᱤᱫᱴᱮᱱ ᱵᱷᱟᱥᱟ ᱢᱮᱱᱟᱜᱼᱟ, ᱵᱮᱱᱟᱣ ᱟᱠᱟᱱᱟ ᱵᱷᱟᱥᱟ ᱛᱚ, ᱟᱨ ᱟᱵᱚ ᱱᱤᱡᱮᱨᱟᱜ ᱡᱟᱦᱟᱸ ᱵᱷᱟᱥᱟ ᱠᱟᱱᱟ, ᱱᱚᱣᱟ ᱛᱚ ᱟᱸᱫᱷᱟ ᱯᱟᱹᱛᱭᱟᱹᱣ ᱫᱚ ᱵᱟᱝ ᱠᱟᱱᱟ᱾ ᱢᱮᱱᱠᱷᱟᱱ ᱱᱚᱣᱟ ᱵᱷᱟᱥᱟ ᱛᱚ ᱟᱵᱚ ᱵᱚᱡᱟᱭ ᱫᱚᱦᱚ ᱫᱚᱨᱠᱟᱨ ᱠᱟᱱᱟ᱾ ᱦᱮᱸ᱾ ᱮᱭᱵᱟᱨ ᱡᱩᱫᱤ ᱟᱵᱚ ᱮᱴᱟᱜ ᱡᱟᱦᱟᱸ, ᱡᱮᱢᱚᱱ ᱦᱤᱱᱫᱩ ᱠᱚᱨᱮ ᱥᱮ ᱤᱥᱟᱹᱭ ᱠᱚᱨᱮ ᱡᱩᱫᱤ ᱵᱚᱱ ᱵᱚᱞᱚᱜᱼᱟ, ᱛᱚ ᱱᱚᱣᱟ ᱵᱷᱟᱥᱟ ᱨᱮ ᱢᱤᱫᱴᱮᱱ ᱤᱯᱷᱮᱠᱴ ᱯᱟᱲᱟᱜᱼᱟ᱾ ᱦᱮᱸ, ᱵᱟᱠᱷᱟᱱ ᱫᱚ᱾ ᱱᱤᱛᱚᱜ ᱫᱚ ᱪᱮᱫ, ᱟᱵᱚ ᱫᱚ ᱱᱚᱝᱠᱟ ᱱᱟᱜᱟᱢ ᱨᱮ ᱡᱮ ᱥᱟᱱᱛᱟᱲ ᱥᱟᱶᱛᱟ ᱡᱟᱦᱟᱸ ᱵᱷᱟᱥᱟ ᱠᱟᱱᱟ, ᱱᱚᱣᱟ ᱫᱚ ᱱᱩᱠᱩ ᱦᱤᱱᱫᱩ ᱠᱚᱣᱟᱜ ᱥᱚᱝᱥᱠᱨᱤᱛ ᱠᱷᱚᱱ ᱜᱮ ᱡᱟᱱᱟᱢ ᱟᱠᱟᱱᱟ᱾ ᱱᱤᱛᱚᱜ ᱧᱮᱞ ᱵᱤᱱ, ᱱᱤᱛᱚᱜ ᱪᱮᱫ ᱞᱮᱠᱟ ᱠᱷᱮᱞ ᱪᱟᱹᱞᱩᱜ ᱠᱟᱱᱟ, ᱱᱤᱛᱚᱜ ᱪᱮᱫ ᱞᱮᱠᱟ ᱠᱷᱮᱞ ᱪᱟᱹᱞᱩᱜ ᱠᱟᱱᱟ, ᱡᱮ ᱢᱮᱱᱟ ᱠᱚ ᱥᱚᱝᱥᱠᱨᱤᱛ ᱫᱚ ᱦᱩᱭᱩᱜ ᱠᱟᱱᱟ ᱱᱚᱣᱟ ᱡᱟᱦᱟᱸ ᱛᱤᱱᱟᱹᱜ ᱵᱷᱟᱥᱟ ᱢᱮᱱᱟᱜᱼᱟ, ᱡᱚᱛᱚ ᱨᱮᱱᱟᱜ ᱡᱟᱱᱟᱢ ᱵᱷᱟᱥᱟ ᱠᱟᱱᱟ, ᱢᱮᱱᱟ ᱠᱚ ᱥᱮ ᱵᱟᱝ ᱠᱚ ᱢᱮᱱᱟ? ᱱᱚᱣᱟ ᱪᱤᱠᱟᱹ ᱛᱮᱠᱚ ᱢᱮᱱ ᱫᱟᱲᱮᱭᱟᱫᱟ? ᱱᱚᱣᱟ ᱫᱚᱠᱚ ᱢᱮᱱ ᱫᱟᱲᱮᱭᱟᱫᱟ, ᱱᱚᱣᱟ ᱫᱚ ᱠᱟᱨᱥᱟᱡᱤ ᱠᱟᱱᱟ᱾ ᱥᱚᱝᱥᱠᱨᱤᱛ ᱠᱷᱚᱱ ᱡᱚᱛᱚ ᱵᱷᱟᱥᱟ ᱵᱟᱝ ᱦᱩᱭ ᱠᱟᱱᱟ᱾ ᱦᱳᱭᱛᱳ ᱟᱠᱚ ᱥᱚᱝᱥᱠᱨᱤᱛ ᱠᱷᱚᱱ ᱵᱟᱝᱞᱟ ᱦᱩᱭ ᱠᱟᱱᱟ, ᱥᱚᱝᱥᱠᱨᱤᱛ ᱠᱷᱚᱱ ᱚᱱᱟ ᱠᱚ ᱦᱩᱭ ᱠᱟᱱᱟ, ᱱᱚᱣᱟ ᱢᱮᱱᱛᱮ᱾ ᱦᱮᱸ, ᱱᱚᱣᱟ ᱫᱚ ᱴᱷᱤᱠ᱾ ᱡᱚᱱᱚᱱᱤ ᱠᱟᱱᱟ, ᱱᱚᱣᱟ ᱛᱚ ᱵᱟᱝ ᱠᱟᱱᱟ᱾ ᱵᱟᱝ᱾ ᱱᱚᱜᱼᱚ ᱱᱚᱣᱟ ᱯᱨᱚᱵᱞᱮᱢ ᱦᱩᱭᱩᱜᱼᱟ᱾ ᱦᱮᱸ, ᱛᱚ ᱟᱵᱚ ᱥᱟᱱᱛᱟᱲ ᱠᱟᱱᱟ, ᱚᱱᱟ ᱦᱚᱸ ᱢᱩᱪᱟᱹᱫᱼᱟ, ᱦᱮᱸ ᱥᱮ? ᱯᱚᱨᱮ ᱯᱚᱨᱮ ᱛᱮ ᱚᱱᱠᱟ᱾ ᱢᱮᱱᱫᱟᱞᱤᱧ ᱡᱮ ᱥᱟᱱᱛᱟᱲ ᱠᱟᱱᱟ ᱵᱚᱱ, ᱚᱱᱟ ᱦᱚᱸᱛᱚ ᱢᱩᱪᱟᱹᱫᱼᱟ, ᱩᱱᱠᱩ ᱟᱠᱚ ᱥᱟᱞᱟᱜ ᱵᱚᱱ ᱢᱮᱥᱟᱞ ᱪᱟᱵᱟᱜᱼᱟ ᱡᱚᱛᱚ᱾ ᱦᱳᱭ, ᱦᱮᱸ, ᱱᱚᱜᱼᱚ ᱱᱚᱣᱟ ᱜᱮ ᱦᱩᱭᱩᱜ ᱠᱟᱱᱟ ᱥᱚᱢᱚᱥᱥᱟ᱾ ᱢᱟᱱᱮ ᱮᱵᱟᱨ ᱵᱷᱟᱥᱟ ᱢᱮᱱᱟᱜᱼᱟ, ᱦᱮᱸ, ᱪᱮᱫ ᱠᱚ ᱢᱮᱱᱟ, ᱟᱨ ᱱᱚᱝᱠᱟᱱᱟᱜ ᱟᱹᱰᱤ ᱟᱭᱢᱟ ᱠᱤᱪᱷᱩ ᱢᱮᱱᱟᱜᱼᱟ, ᱡᱮᱞᱮᱠᱟ ᱡᱮᱦᱮᱛᱩ ᱥᱳᱥᱚᱱ ᱨᱮᱵᱚᱱ ᱯᱟᱲᱟᱜᱼᱟ, ᱥᱳᱥᱚᱱ ᱨᱮᱵᱚᱱ ᱯᱟᱲᱟᱜᱼᱟ᱾ ᱦᱮᱸ᱾ ᱱᱚᱣᱟ ᱥᱳᱥᱚᱱ ᱠᱚ ᱵᱟᱧᱪᱟᱜ ᱞᱟᱹᱜᱤᱫ ᱛᱮ ᱢᱤᱫᱴᱟᱝ ᱟᱞᱟᱫᱟ ᱛᱟᱦᱮᱸ ᱫᱚᱨᱠᱟᱨ ᱠᱟᱱᱟ᱾ ᱮᱵᱟᱨ ᱚᱱᱠᱟᱱᱟᱜ ᱟᱞᱟᱫᱟ ᱦᱚᱸ ᱵᱟᱝ, ᱡᱮ ᱟᱸᱫᱷᱟ ᱯᱟᱹᱛᱭᱟᱹᱣ ᱨᱮ ᱰᱤᱯᱮᱱᱰ ᱠᱟᱛᱮ ᱟᱞᱟᱫᱟ ᱵᱚᱱ ᱛᱟᱦᱮᱸᱭᱮᱱᱟ, ᱚᱱᱠᱟ ᱫᱚ ᱵᱟᱝ᱾ ᱚᱱᱟ ᱠᱷᱟᱡ ᱫᱚ ᱟᱵᱚ ᱚᱵᱚᱱᱚᱛᱤ ᱜᱮ ᱦᱩᱭᱩᱜᱼᱟ, ᱩᱱᱱᱚᱛᱤ ᱫᱚ ᱵᱟᱝ ᱦᱩᱭᱩᱜᱼᱟ᱾ ᱴᱷᱤᱠ ᱜᱮᱭᱟ? ᱦᱮᱸ᱾ ᱦᱮᱸ, ᱛᱚ ᱜᱚᱝᱠᱮ, ᱮᱛᱚᱦᱚᱵ ᱨᱮ ᱢᱟᱹᱱᱢᱤ ᱫᱚ, ᱮᱛᱚᱦᱚᱵ ᱪᱮᱛᱟᱱ ᱨᱮᱫᱚ, ᱡᱚᱛᱚ ᱠᱷᱚᱱ ᱪᱮᱛᱟᱱ ᱨᱮᱫᱚ ᱢᱟᱹᱱᱢᱤ, ᱛᱟᱨᱯᱚᱨ ᱱᱤᱡᱮ ᱱᱤᱡᱮ ᱚᱠᱟ ᱥᱳᱥᱚᱱ ᱠᱷᱚᱱ ᱟᱞᱟᱫᱟ ᱟᱞᱟᱫᱟ ᱛᱟᱦᱮᱸ ᱫᱟᱲᱮᱭᱟᱜᱼᱟ, ᱢᱟᱱᱮ ᱥᱳᱥᱚᱱ ᱠᱷᱚᱱ ᱵᱟᱧᱪᱟᱣ ᱛᱟᱦᱮᱸ ᱫᱟᱲᱮᱭᱟᱜᱼᱟ, ᱚᱱᱟ ᱦᱩᱭᱩᱜ ᱠᱟᱱᱟ ᱢᱟᱨᱟᱝ ᱠᱟᱛᱷᱟ᱾ ᱴᱷᱤᱠ ᱜᱮᱭᱟ? ᱱᱚᱣᱟ ᱜᱮ᱾ ᱴᱷᱤᱠ ᱜᱮᱭᱟ᱾ ᱟᱪᱪᱷᱟ, ᱨᱚᱵᱤ ᱫᱟ, ᱴᱷᱤᱠ ᱜᱮᱭᱟ ᱛᱚ? ᱪᱚᱞᱮ, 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 ᱪᱚᱞᱮ᱾ ᱠᱟᱛᱷᱟ ᱫᱚ ᱦᱩᱭᱩᱜ ᱠᱟᱱᱟ, ᱠᱚᱱᱩ ᱵᱟᱹᱵᱩ, ᱟᱢ ᱡᱟᱦᱟᱸᱢ ᱞᱟᱹᱭ ᱠᱮᱫ ᱛᱟᱵᱚᱱᱟ, ᱟᱥᱚᱞ ᱡᱚᱛᱚ ᱦᱚᱲ ᱱᱤᱛᱚᱜ ᱡᱟᱦᱟᱸ ᱵᱮᱵᱚᱥᱛᱷᱟ ᱱᱤᱛᱚᱜ ᱪᱟᱹᱞᱩᱜ ᱠᱟᱱᱟ, ᱵᱚᱨᱛᱚᱢᱟᱱ ᱡᱟᱦᱟᱸ ᱵᱮᱵᱚᱥᱛᱷᱟ ᱪᱟᱹᱞᱩᱜ ᱠᱟᱱᱟ, ᱚᱱᱟ ᱫᱚ ᱦᱩᱭᱩᱜ ᱠᱟᱱᱟ ᱯᱩᱸᱡᱤᱵᱟᱫ ᱵᱮᱵᱚᱥᱛᱷᱟ᱾ ᱯᱩᱸᱡᱤᱯᱚᱛᱤ ᱠᱚᱣᱟᱜ ᱢᱤᱫ ᱵᱮᱱᱟᱣ ᱥᱤᱥᱴᱮᱢ ᱨᱮ ᱢᱮᱱᱟᱜ ᱵᱚᱱᱟ, ᱥᱮ ᱯᱩᱸᱡᱤᱵᱟᱫ ᱵᱮᱵᱚᱥᱛᱷᱟ᱾ ᱱᱚᱣᱟ ᱯᱩᱸᱡᱤᱵᱟᱫ ᱵᱮᱵᱚᱥᱛᱷᱟ ᱨᱮᱜᱮ ᱡᱚᱛᱚ ᱦᱚᱲ ᱜᱮ ᱵᱟᱧᱪᱟᱜ ᱫᱚᱭ ᱨᱤᱠᱟᱹᱭᱟ᱾ ᱪᱮᱫᱟᱜ ᱥᱮ ᱪᱮᱫ ᱤᱧ ᱢᱮᱱᱟ, ᱯᱩᱸᱡᱤᱵᱟᱫ ᱵᱮᱵᱚᱥᱛᱷᱟ ᱨᱮ ᱡᱚᱛᱚ ᱦᱚᱲ ᱯᱩᱸᱡᱤ ᱟᱭᱟᱜ ᱩᱛᱱᱟᱹᱣ ᱞᱟᱹᱜᱤᱫ ᱜᱮ ᱩᱭᱦᱟᱹᱨᱟᱭ᱾ ᱵᱮᱵᱟᱡᱟ, ᱵᱮᱢᱚᱛᱞᱚᱵ ᱨᱮ ᱚᱠᱚᱭ ᱦᱚᱸ ᱚᱠᱟᱴᱟᱜ ᱵᱟᱭ ᱪᱤᱠᱟᱹᱭᱟ᱾ ᱵᱤᱱᱟᱹ ᱞᱟᱵᱷ ᱛᱮ ᱚᱠᱚᱭ ᱦᱚᱸ ᱪᱮᱫ ᱦᱚᱸ ᱵᱟᱭ ᱪᱤᱠᱟᱹᱭᱟ᱾ ᱱᱚᱣᱟ ᱟᱢ ᱢᱤᱫᱴᱮᱡ ᱴᱷᱟᱢ ᱴᱷᱟᱢ ᱵᱩᱡᱷᱟᱹᱣ ᱛᱟᱢ᱾ ᱦᱮᱸ, ᱚᱱᱟ ᱫᱚ ᱡᱟᱦᱟᱸᱭ ᱡᱩᱫᱤ ᱢᱮᱱᱟ ᱡᱮ ᱤᱧ, ᱦᱮᱸ, ᱵᱤᱱᱟᱹ ᱞᱟᱵᱷ ᱛᱮ ᱡᱟᱦᱟᱱᱟᱜ ᱤᱧ ᱪᱤᱠᱟᱹᱭᱮᱫᱟ, ᱛᱟᱦᱚᱞᱮ ᱟᱹᱰᱤ ᱢᱟᱨᱟᱝ ᱮᱲᱮ ᱠᱟᱛᱷᱟᱭ ᱞᱟᱹᱭᱫᱟ᱾ ᱦᱮᱸ, ᱦᱳᱭ, ᱵᱤᱱᱟᱹ ᱞᱟᱵᱷ ᱛᱮ ᱚᱠᱚᱭ ᱦᱚᱸ ᱪᱮᱫ ᱦᱚᱸ ᱵᱟᱭ ᱪᱤᱠᱟᱹᱭᱟ᱾ ᱪᱮᱫᱟᱜ ᱥᱮ ᱵᱮᱵᱚᱥᱛᱷᱟ ᱨᱮᱱᱟᱜ ᱥᱤᱥᱴᱮᱢ ᱜᱮ ᱚᱱᱠᱟᱱᱟᱜ ᱵᱮᱵᱚᱥᱛᱷᱟ ᱨᱮ ᱢᱮᱱᱟᱜ ᱟᱠᱟᱫᱼᱟ, ᱡᱟᱦᱟᱸ ᱫᱚ ᱯᱩᱸᱡᱤᱵᱟᱫ ᱵᱮᱵᱚᱥᱛᱷᱟ ᱥᱮ ᱯᱩᱸᱡᱤᱯᱚᱛᱤ ᱵᱮᱵᱚᱥᱛᱷᱟ ᱥᱮ ᱯᱩᱸᱡᱤᱵᱟᱫᱤ ᱵᱮᱵᱚᱥᱛᱷᱟ᱾ ᱯᱩᱸᱡᱤᱵᱟᱫᱤ ᱢᱚᱛᱞᱚᱵ ᱯᱩᱸᱡᱤ ᱩᱛᱱᱟᱹᱣ᱾ ᱯᱩᱸᱡᱤ ᱩᱛᱱᱟᱹᱣ ᱢᱟᱱᱮ ᱟᱭᱟᱜ ᱯᱩᱸᱡᱤ ᱟᱭᱟᱜ ᱫᱚᱦᱚ ᱵᱟᱠᱷᱨᱟ ᱥᱮ ᱟᱭᱟᱜ ᱯᱩᱸᱡᱤ ᱯᱚᱲᱛᱟ, ᱡᱟᱦᱟᱸ ᱵᱚᱱ ᱢᱮᱱᱟ, ᱯᱚᱲᱛᱟ ᱨᱮ ᱛᱟᱦᱮᱸ ᱵᱟᱠᱷᱨᱟ ᱥᱮ ᱯᱚᱲᱛᱟ ᱞᱟᱹᱜᱤᱫ ᱜᱮ ᱠᱟᱹᱢᱤ ᱠᱟᱱᱟᱭ᱾ ᱦᱮᱸ? ᱮᱴᱟᱜ ᱪᱮᱫ ᱜᱮ ᱵᱟᱹᱱᱩᱜᱼᱟ᱾ ᱮᱵᱟᱨ ᱱᱚᱣᱟ ᱫᱤᱥᱚᱢ ᱨᱮ ᱡᱟᱦᱟᱸ ᱟᱢ ᱨᱟᱡᱽ ᱵᱟᱠᱷᱨᱟᱢ ᱞᱟᱹᱭ ᱠᱮᱫ ᱛᱟᱵᱚᱱᱟ ᱡᱮ ᱱᱚᱣᱟ ᱫᱤᱥᱚᱢ ᱨᱟᱡᱽ ᱵᱟᱠᱷᱨᱟ, ᱱᱚᱣᱟ ᱫᱤᱥᱚᱢ ᱨᱟᱡᱽ ᱵᱟᱠᱷᱨᱟ ᱥᱤᱥᱴᱮᱢ ᱪᱮᱛᱟᱱ ᱨᱮ ᱨᱟᱡᱽ ᱫᱟᱲᱮᱭᱟᱜᱼᱟ᱾ ᱥᱤᱥᱴᱮᱢᱮᱴᱤᱠ ᱟᱢ ᱚᱱᱟᱨᱮ ᱦᱤᱡᱩᱜ ᱦᱩᱭᱩᱜ ᱛᱟᱢᱟ, ᱥᱤᱥᱴᱮᱢᱮᱴᱤᱠ ᱠᱟᱹᱢᱤ ᱦᱩᱭᱩᱜ ᱛᱟᱢᱟ, ᱛᱚᱵᱮ ᱜᱮ ᱦᱩᱭᱩᱜᱼᱟ᱾ ᱟᱵᱚ ᱡᱩᱫᱤ ᱢᱮᱱᱟ ᱟᱵᱚ ᱵᱚᱱ ᱨᱟᱡᱟ, ᱤᱧ ᱞᱟᱹᱭᱟᱢ ᱠᱟᱱᱟ, ᱟᱵᱚ ᱟᱨ ᱛᱤᱱᱟᱹᱜ ᱫᱤᱱ ᱞᱟᱜᱟᱣ ᱟᱵᱚᱱᱟ, ᱱᱚᱣᱟ ᱨᱮᱱᱟᱜ ᱪᱮᱫ ᱦᱚᱸ ᱦᱤᱥᱟᱹᱵ ᱠᱤᱛᱟᱹᱵ ᱟᱵᱚ ᱴᱷᱮᱱ ᱱᱤᱛ ᱫᱷᱟᱹᱨᱤᱡ ᱫᱚ ᱵᱟᱹᱱᱩᱜᱼᱟ᱾ ᱨᱟᱡᱽ ᱵᱟᱠᱷᱨᱟ ᱫᱚᱧ ᱞᱟᱹᱭᱟᱢ ᱠᱟᱱᱟ᱾ ᱪᱮᱫᱟᱜ ᱵᱟᱹᱱᱩᱜᱼᱟ? ᱪᱮᱫᱟᱜ ᱥᱮ ᱱᱚᱣᱟ ᱡᱟᱦᱟᱸ ᱵᱮᱵᱚᱥᱛᱷᱟ ᱢᱮᱱᱟᱜ ᱛᱟᱵᱚᱱᱟ ᱱᱤᱛᱚᱜ ᱵᱚᱨᱛᱚᱢᱟᱱ ᱵᱮᱵᱚᱥᱛᱷᱟ, ᱭᱟᱱᱤ ᱯᱩᱸᱡᱤᱵᱟᱫ ᱵᱮᱵᱚᱥᱛᱷᱟ, ᱱᱚᱣᱟ ᱟᱢ ᱨᱟᱹᱯᱩᱫ ᱞᱟᱜᱟᱣ ᱟᱢᱟ᱾ ᱟᱵᱚ ᱡᱟᱦᱟᱸᱭ ᱢᱟᱹᱱᱢᱤ ᱠᱚ, ᱢᱟᱱᱮ ᱠᱷᱟᱥ ᱠᱟᱛᱮ ᱟᱹᱫᱤᱢ ᱠᱚ, ᱟᱵᱚ ᱫᱚ ᱦᱩᱭᱩᱜ ᱠᱟᱱᱟ ᱵᱚ ᱥᱟᱢᱢᱚᱵᱟᱫ᱾ ᱥᱟᱢᱢᱚᱵᱟᱫ ᱢᱟᱱᱮ ᱥᱚᱢᱟᱱ ᱵᱤᱪᱟᱹᱨ ᱫᱷᱟᱨᱟ ᱫᱚᱦᱚ ᱠᱚ, ᱦᱮᱸ ᱥᱮ? ᱟᱨ ᱯᱩᱸᱡᱤᱵᱟᱫ ᱢᱟᱱᱮ ᱯᱩᱸᱡᱤ ᱩᱛᱱᱟᱹᱣ᱾ ᱛᱟᱦᱞᱮ ᱯᱩᱸᱡᱤ ᱡᱩᱫᱤ ᱩᱛᱱᱟᱹᱜ ᱠᱷᱟᱱ ᱫᱚ ᱪᱮᱫ ᱮ ᱪᱤᱠᱟᱹᱭᱟ? ᱯᱩᱸᱡᱤ ᱡᱩᱫᱤ ᱩᱛᱱᱟᱹᱜ ᱠᱷᱟᱱ ᱛᱟᱦᱞᱮ ᱥᱳᱥᱚᱱ ᱦᱩᱭᱩᱜ ᱛᱟᱭᱟ, ᱥᱟᱥᱚᱱ ᱦᱩᱭᱩᱜ ᱛᱟᱭᱟ, ᱜᱩᱞᱟᱹᱢ ᱨᱮ ᱫᱚᱦᱚᱭ ᱦᱩᱭᱩᱜ ᱛᱟᱭᱟ ᱢᱤᱫ ᱦᱚᱲ᱾ ᱛᱟᱦᱞᱮ ᱵᱩᱡᱷᱟᱹᱣ ᱢᱮ, ᱱᱚᱰᱮ 10% ᱡᱩᱫᱤ ᱯᱩᱸᱡᱤᱯᱚᱛᱤ ᱢᱮᱱᱟᱜ ᱠᱚᱣᱟ, ᱛᱟᱦᱞᱮ 90% ᱦᱚᱲ ᱩᱱᱤ ᱟᱭᱟᱜ ᱜᱩᱞᱟᱹᱢ ᱨᱮ ᱫᱚᱦᱚᱭ ᱦᱩᱭᱩᱜ ᱛᱟᱭᱟ, ᱛᱚᱵᱮ ᱜᱮᱛᱚ ᱯᱩᱸᱡᱤᱵᱟᱫ ᱥᱮ ᱯᱩᱸᱡᱤᱯᱚᱛᱤ ᱠᱚᱣᱟᱜ ᱯᱩᱸᱡᱤᱵᱟᱫ ᱴᱤᱠᱟᱹᱣ ᱛᱟᱦᱮᱱᱟ᱾ ᱟᱨ ᱵᱟᱠᱷᱟᱱ ᱢᱟ ᱥᱚᱢᱵᱷᱚᱵ ᱵᱟᱝ ᱠᱟᱱᱟ᱾ ᱮᱱᱠᱷᱟᱱ ᱟᱢᱟᱜ ᱡᱩᱫᱤ ᱥᱟᱢᱢᱚᱵᱟᱫ ᱵᱤᱪᱟᱹᱨ ᱫᱷᱟᱨᱟ ᱠᱟᱱᱟ, ᱥᱚᱢᱟᱱ ᱡᱩᱫᱤ ᱵᱤᱪᱟᱹᱨ ᱫᱷᱟᱨᱟ ᱠᱟᱱᱟ, ᱛᱟᱦᱞᱮ ᱟᱢ ᱱᱚᱣᱟ ᱵᱮᱵᱚᱥᱛᱷᱟ ᱢᱟᱲᱟᱝ ᱨᱟᱹᱯᱩᱫ ᱦᱩᱭᱩᱜ ᱛᱟᱢᱟ ᱥᱮ, ᱛᱚᱵᱮ ᱜᱮᱥᱮ ᱟᱨᱦᱚᱸ ᱨᱟᱹᱯᱩᱫ ᱟᱢ, ᱛᱚᱵᱮ ᱜᱮ ᱢᱤᱫᱴᱮᱱ ᱱᱟᱣᱟᱱᱟᱜ ᱮᱢ ᱠᱚᱨᱟᱣ ᱫᱟᱲᱮᱭᱟᱜᱼᱟ᱾ ᱚᱞᱨᱮᱰᱤ ᱚᱸᱰᱮ ᱟᱢ ᱵᱩᱡᱷᱟᱹᱣ ᱢᱮ, ᱢᱤᱫᱴᱮᱱ ᱥᱩᱛᱟᱹᱢ ᱢᱮᱥᱤᱱ ᱢᱮᱱᱟᱜᱼᱟ ᱟᱨ ᱟᱢ ᱞᱳᱦᱟ ᱞᱟᱹᱠᱛᱤᱭᱟᱢ ᱠᱟᱱᱟ᱾ ᱛᱚ ᱚᱱᱟ ᱥᱩᱛᱟᱹᱢ ᱢᱮᱥᱤᱱ ᱨᱟᱹᱯᱩᱫ ᱦᱩᱭᱩᱜ ᱛᱟᱢᱟ, ᱛᱚᱵᱮ ᱥᱮ ᱞᱳᱦᱟ ᱢᱮᱥᱤᱱ ᱫᱚ ᱚᱸᱰᱮᱢ ᱵᱟᱹᱭᱥᱟᱹᱣ ᱛᱮᱜᱮ ᱛᱚ ᱞᱳᱦᱟ ᱫᱚᱢ ᱧᱟᱢᱟ᱾ ᱟᱵᱚ ᱵᱚ ᱠᱷᱚᱡᱚᱜ ᱠᱟᱱᱟ ᱞᱳᱦᱟ, ᱟᱨ ᱟᱵᱚ ᱠᱚ ᱮᱢᱟ ᱵᱚᱱ ᱠᱟᱱᱟ ᱥᱩᱛᱟᱹᱢ᱾ ᱯᱩᱸᱡᱤᱯᱚᱛᱤᱭᱟᱜ ᱪᱟᱞᱟᱠᱤ ᱜᱮ ᱱᱚᱣᱟ ᱠᱟᱱᱟ᱾ ᱛᱟᱦᱞᱮ ᱟᱢ ᱫᱚ ᱯᱩᱸᱡᱤᱵᱟᱫ ᱵᱮᱵᱚᱥᱛᱷᱟ ᱡᱟᱦᱟᱸ ᱢᱮᱱᱟᱜ ᱟᱠᱟᱫ, ᱱᱚᱣᱟ ᱯᱩᱸᱡᱤᱵᱟᱫ ᱵᱮᱵᱚᱥᱛᱷᱟ, ᱯᱩᱸᱡᱤᱯᱚᱛᱤ ᱠᱚᱣᱟᱜ ᱯᱩᱸᱡᱤᱵᱟᱫ ᱵᱮᱵᱚᱥᱛᱷᱟ ᱨᱟᱹᱯᱩᱫ ᱦᱩᱭᱩᱜ ᱛᱟᱢᱟ᱾ ᱟᱨ ᱱᱩᱠᱩ ᱟᱹᱰᱤ ᱠᱚᱢ ᱜᱮᱭᱟ ᱠᱚ, 10%᱾ ᱮᱱᱠᱷᱟᱱ 10% ᱦᱩᱭ ᱠᱟᱛᱮ, 10 ᱡᱚᱱ ᱦᱩᱭ ᱠᱟᱛᱮ ᱨᱮᱦᱚᱸ 90 ᱦᱚᱲ ᱪᱮᱫᱟᱜ ᱜᱩᱞᱟᱹᱢ ᱠᱟᱛᱮ ᱠᱚ ᱫᱚᱦᱚ ᱠᱟᱜ ᱠᱚᱣᱟ? ᱪᱮᱫᱟᱜ ᱥᱮ ᱟᱠᱚ ᱥᱤᱥᱴᱮᱢᱮᱴᱤᱠ ᱵᱮᱱᱟᱣ ᱩᱛᱟᱹᱨ ᱟᱠᱟᱫ ᱠᱚ, ᱟᱠᱚᱣᱟᱜ ᱥᱤᱥᱴᱮᱢᱮᱴᱤᱠ ᱵᱮᱱᱟᱣ ᱨᱟᱥᱴᱨᱚ ᱠᱟᱫᱟ᱾ ᱡᱚᱱᱛᱨᱚ, ᱥᱟᱥᱚᱱ ᱡᱚᱱᱛᱨᱚ, ᱦᱳᱭ, ᱠᱳᱨᱴ ᱠᱟᱪᱷᱟᱲᱤ, ᱯᱩᱞᱤᱥ ᱯᱨᱚᱥᱟᱥᱚᱱ, ᱦᱮᱸ ᱥᱮ? ᱦᱮᱸ, ᱱᱤᱭᱚᱢ ᱠᱟᱹᱱᱩᱱ ᱡᱚᱛᱚ᱾ ᱟᱨ ᱱᱚᱣᱟ ᱨᱮ ᱚᱠᱚᱭ ᱜᱚᱲᱚᱜ ᱠᱟᱱᱟ? ᱥᱟᱢᱨᱟᱡᱽᱵᱟᱫ᱾ ᱟᱨ ᱥᱟᱢᱨᱟᱡᱽᱵᱟᱫ ᱫᱚ ᱚᱠᱚᱭ ᱠᱟᱱᱟ? ᱥᱟᱢᱨᱟᱡᱽᱵᱟᱫ ᱫᱚ ᱟᱵᱚ ᱫᱤᱥᱚᱢ ᱠᱷᱚᱱᱟᱜ ᱵᱟᱦᱨᱮ ᱨᱮ ᱢᱮᱱᱟᱭ ᱠᱟᱫᱮᱭᱟ, ᱡᱟᱦᱟᱸᱭ ᱫᱚ ᱜᱤᱫᱤ ᱠᱟᱱᱟᱭ᱾ ᱚᱠᱚᱭ? ᱟᱞᱮ ᱢᱟᱱᱮ ᱪᱟᱨᱠᱷᱟ ᱪᱚᱞᱚᱠ ᱜᱤᱫᱤ ᱠᱟᱱᱟᱭ᱾ ᱥᱟᱢᱨᱟᱡᱽᱵᱟᱫ᱾ ᱟᱨ ᱱᱩᱭ ᱥᱟᱢᱨᱟᱡᱽᱵᱟᱫ ᱫᱚ ᱚᱠᱚᱭ ᱠᱟᱱᱟᱭ ᱛᱮᱦᱮᱧᱟᱜ ᱵᱚᱨᱛᱚᱢᱟᱱ ᱨᱮᱫᱚ? ᱱᱩᱭ ᱫᱚ ᱦᱩᱭᱩᱜ ᱠᱟᱱᱟ ᱟᱢᱮᱨᱤᱠᱟ᱾ ᱟᱢᱮᱨᱤᱠᱟ ᱴᱳᱴᱟᱞ ᱱᱚᱣᱟ ᱣᱟᱨᱞᱰ ᱨᱮᱱᱟᱜ ᱴᱳᱴᱟᱞ ᱫᱤᱥᱚᱢ ᱟᱭᱟᱜ ᱠᱟᱵᱽᱡᱟ ᱨᱮ ᱢᱮᱱᱟᱜ ᱟᱠᱟᱫᱟ᱾ ᱟᱹᱰᱤ ᱪᱮᱦᱨᱟ ᱠᱟᱛᱷᱟ ᱵᱮᱱ ᱞᱟᱹᱭ ᱠᱮᱫᱟ ᱜᱚᱢᱠᱮ, ᱱᱚᱣᱟ ᱛᱮᱦᱮᱧ ᱚᱱᱟ ᱠᱞᱤᱭᱟᱨ ᱮᱱ ᱛᱟᱹᱞᱤᱧᱟ᱾ ᱱᱚᱣᱟ ᱟᱹᱰᱤ ᱫᱤᱱ ᱠᱷᱚᱱᱟᱜ ᱠᱚᱥᱪᱮᱱ ᱛᱟᱦᱮᱸ ᱠᱟᱱ ᱛᱟᱹᱞᱤᱧᱟ ᱢᱚᱱᱮ ᱨᱮ᱾ ᱟᱢ ᱠᱩᱞᱤ ᱠᱚᱢ, ᱵᱷᱟᱞᱮ ᱵᱷᱟᱞᱮ ᱯᱚᱞᱤᱴᱤᱥᱤᱭᱟᱱ ᱠᱩᱞᱤ ᱠᱚᱢ, ᱵᱟᱭ ᱞᱟᱹᱭ ᱟᱢᱟ, ᱵᱟᱭ ᱞᱟᱹᱭ ᱟᱢᱟ ᱯᱨᱚᱵᱞᱮᱢ ᱚᱠᱟᱨᱮ ᱢᱮᱱᱟᱜ ᱵᱚᱱᱟ᱾ ᱛᱮᱦᱮᱧ ᱟᱵᱚ ᱫᱤᱥᱚᱢ ᱨᱮᱱ ᱢᱚᱱᱛᱨᱤ ᱢᱮᱱᱟᱭ ᱠᱟᱫᱮᱭᱟ᱾ ᱢᱚᱱᱛᱨᱤ ᱫᱚ ᱚᱠᱚᱭ ᱴᱷᱮᱱ ᱢᱮᱱᱟᱭᱟ? ᱱᱤᱥᱪᱚᱭ ᱢᱚᱱᱛᱨᱤ ᱞᱟᱦᱟ ᱨᱮᱫᱚ ᱱᱩᱭ ᱡᱟᱦᱟᱸᱭ ᱢᱚᱱᱛᱨᱤ ᱢᱮᱱᱟᱭ, ᱪᱟᱦᱮ ᱟᱵᱚ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ, ᱪᱟᱦᱮ ᱨᱟᱡᱽᱡᱚ ᱨᱮᱱ ᱢᱩᱠᱠᱷᱚ ᱢᱚᱱᱛᱨᱤ, ᱱᱩᱠᱩ ᱫᱚ ᱢᱚᱱᱛᱨᱤ ᱠᱟᱱᱟ ᱠᱚ, ᱱᱩᱠᱩ ᱫᱚ ᱨᱟᱡᱟ ᱫᱚ ᱵᱟᱝ ᱠᱟᱱᱟ ᱠᱚ᱾ ᱨᱟᱡᱟ ᱢᱮᱱᱟᱭᱟ ᱫᱟᱱᱟᱝ ᱨᱮ᱾ ᱨᱟᱡᱟ ᱫᱚ ᱚᱠᱚᱭ ᱠᱟᱱᱟᱭ? ᱨᱟᱡᱟ ᱫᱚ ᱦᱟᱹᱱᱤ ᱦᱳᱣᱟᱭᱤᱴ ᱦᱟᱣᱩᱥ ᱨᱮ ᱡᱟᱦᱟᱸᱭ ᱫᱩᱲᱩᱵ ᱟᱠᱟᱱᱟ ᱟᱢᱮᱨᱤᱠᱟ ᱨᱮ᱾ ᱛᱤᱱᱟᱹᱜ ᱪᱟᱞᱟᱠ ᱦᱚᱲ ᱵᱩᱡᱷᱟᱹᱣ᱾ ᱚᱸᱰᱮ ᱠᱷᱚᱱ ᱠᱚᱱᱴᱨᱳᱞ ᱮᱫᱟᱭ ᱟᱵᱚ ᱫᱤᱥᱚᱢ᱾ ᱛᱮᱦᱮᱧ ᱱᱚᱣᱟ ᱟᱵᱚ ᱯᱟᱠᱤᱥᱛᱟᱱ ᱟᱨ ᱤᱱᱰᱤᱭᱟ ᱠᱤᱱ ᱞᱟᱹᱲᱦᱟᱹᱭ ᱠᱟᱱᱟ ᱥᱮ, ᱧᱮᱞ ᱢᱮ ᱯᱟᱠᱤᱥᱛᱟᱱ ᱨᱮᱱ ᱦᱚᱲ ᱦᱮᱡ ᱠᱟᱛᱮ ᱱᱚᱰᱮ ᱤᱱᱰᱤᱭᱟ ᱨᱮᱱ ᱦᱚᱲ ᱠᱚ ᱜᱚᱡ ᱠᱮᱫ ᱠᱚᱣᱟ, ᱦᱮᱸ ᱥᱮ? ᱢᱟᱱᱮ ᱱᱩᱭ ᱫᱚ ᱢᱤᱫᱴᱮᱱ ᱟᱢᱮᱨᱤᱠᱟ ᱨᱮᱱ ᱟᱹᱥᱩᱞ ᱥᱟᱬ ᱠᱟᱱᱟᱭ ᱞᱟᱹᱭᱟᱢ ᱠᱟᱱᱟ᱾ ᱦᱮᱸ᱾ ᱟᱹᱥᱩᱞ ᱥᱟᱬ ᱫᱚᱦᱚ ᱟᱠᱟᱫᱮᱭᱟᱭ᱾ ᱪᱮᱫᱟᱜ ᱥᱮ ᱤᱱᱰᱤᱭᱟ ᱟᱭᱟᱜ ᱠᱚᱵᱡᱟ ᱨᱮ ᱫᱚᱦᱚ ᱵᱟᱠᱷᱨᱟ᱾ ᱰᱷᱮᱨᱮᱢ ᱵᱷᱤᱲᱮᱢ ᱦᱟᱱᱛᱮ ᱱᱟᱛᱮ ᱵᱟᱝ, ᱚᱱᱟ ᱴᱷᱩᱠᱟᱹᱣ ᱦᱚᱪᱚᱭᱮᱫ ᱢᱮᱭᱟ ᱱᱟᱜ᱾ ᱪᱤᱠᱟᱹᱛᱮ ᱦᱮᱡ ᱮᱱᱟ ᱠᱚ, ᱜᱚᱡ ᱠᱮᱫ ᱠᱚᱣᱟ᱾ ᱟᱨᱦᱚᱸ ᱱᱚᱛᱮ ᱱᱩᱭ ᱩᱞᱴᱟᱹᱣ ᱟᱠᱟᱫ ᱠᱤᱱᱟᱭ ᱡᱮ, "ᱮ, ᱟᱢ ᱦᱟᱸᱰᱮ ᱮᱢᱟᱢ, ᱯᱮᱭᱟ ᱜᱟᱱ ᱮᱢᱟᱢ ᱥᱮ ᱢᱤᱥᱟᱭᱤᱞ ᱞᱟᱜᱟᱣᱟᱢ᱾" ᱦᱮᱸ᱾ ᱟᱢᱮᱨᱤᱠᱟ ᱫᱚ ᱜᱚᱴᱟ ᱣᱟᱨᱞᱰ ᱨᱮᱱ ᱦᱚᱲ ᱠᱚ ᱵᱚᱛᱚᱨᱮ, ᱪᱮᱫᱟᱜ ᱥᱮ ᱩᱱᱤ ᱫᱚ ᱥᱟᱢᱨᱟᱡᱽᱵᱟᱫᱽ ᱠᱟᱱᱟᱭ᱾ ᱟᱨ ᱩᱱᱤ ᱜᱮ, ᱩᱱᱤᱭᱟᱜ ᱵᱤᱪᱟᱹᱨ ᱫᱷᱟᱨᱟ ᱜᱮ, ᱩᱱᱤᱭᱟᱜ ᱜᱮ ᱰᱮᱵᱷᱞᱚᱯ ᱚᱱᱟ ᱯᱩᱸᱡᱤᱵᱟᱫᱽ ᱠᱟᱱᱟ᱾ ᱜᱚᱴᱟ ᱫᱤᱥᱚᱢ ᱠᱚᱵᱡᱟ ᱨᱤᱱᱤᱡ, ᱚᱱᱮ ᱢᱤᱫ ᱜᱷᱟᱹᱲᱤᱡ ᱞᱟᱦᱟᱨᱮ ᱥᱚᱧᱡᱚᱭ ᱵᱟᱹᱵᱩ ᱵᱟᱭ ᱞᱟᱹᱭᱮᱫ ᱛᱟᱦᱮᱱᱟ, ᱦᱮᱸ, ᱡᱟᱭᱜᱟ ᱡᱚᱢᱤ ᱵᱟᱭ ᱫᱚᱠᱷᱚᱞ ᱥᱮ ᱵᱟᱡᱟᱨ ᱫᱚᱠᱷᱚᱞ ᱥᱮ ᱯᱩᱸᱡᱤ ᱵᱟᱲᱦᱟᱣ ᱨᱮᱱᱟᱜ ᱡᱟᱦᱟᱸ ᱠᱟᱱᱟ, ᱦᱮᱸ, ᱱᱚᱣᱟ ᱠᱟᱱᱟ, ᱱᱚᱜᱼᱚᱭ ᱱᱚᱣᱟ ᱠᱟᱱᱟ ᱱᱚᱣᱟ ᱨᱮᱱᱟᱜ ᱢᱮᱴᱟᱨ ᱫᱚ᱾ ᱴᱷᱤᱠ᱾ ᱟᱪᱪᱷᱟ, ᱱᱚᱰᱮ ᱚᱱᱟᱜᱮ ᱟᱹᱰᱤ ᱫᱤᱱ ᱠᱷᱚᱱ ᱰᱟᱣᱩᱴ ᱛᱟᱦᱮᱸ ᱠᱟᱱ ᱛᱤᱧᱟᱹ᱾ ᱦᱮᱸ, ᱞᱟᱹᱭ ᱵᱤᱱ᱾ ᱟᱵᱮᱱ ᱴᱷᱮᱱ ᱠᱩᱠᱞᱤ ᱞᱤᱧ ᱫᱚᱦᱚᱭᱟ᱾ ᱦᱮᱸ, ᱞᱟᱹᱭ ᱵᱤᱱ᱾ ᱟᱵᱚ ᱠᱚᱣᱟᱜ ᱡᱮ ᱥᱟᱱᱛᱟᱲ ᱥᱟᱱᱛᱟᱲ ᱵᱷᱤᱛᱨᱤ ᱨᱮ ᱛᱟᱯᱟᱢ ᱛᱩᱯᱩᱜ, ᱱᱚᱣᱟ ᱫᱚ ᱛᱤᱱᱟᱹᱜ ᱫᱤᱱ ᱞᱟᱦᱟ ᱨᱮᱱᱟᱜ ᱠᱟᱱᱟ? ᱞᱟᱹᱭ ᱵᱤᱱ ᱥᱮ᱾ ᱱᱚᱜᱼᱚᱭ ᱡᱮ ᱱᱤᱱᱟᱹᱜ ᱱᱤᱛᱚᱜ ᱪᱟᱹᱞᱩᱜ ᱠᱟᱱᱟ, ᱫᱷᱚᱨᱚᱢ ᱧᱩᱛᱩᱢ ᱛᱮ ᱦᱟᱸᱜ, ᱡᱮᱞ ᱧᱩᱛᱩᱢ ᱛᱮ ᱦᱩᱭᱮᱱ, ᱦᱮᱸ, ᱡᱟᱦᱟᱸ ᱢᱤᱫᱴᱮᱱ ᱪᱟᱹᱞᱩᱜ ᱠᱟᱱᱟ ᱛᱟᱯᱟᱢ ᱛᱩᱯᱩᱢ, ᱢᱟᱱᱮ ᱫᱷᱚᱨᱚᱢ ᱵᱤᱥᱚᱭ ᱛᱮᱜᱮ, ᱱᱚᱣᱟ ᱛᱤᱱᱟᱹᱜ ᱫᱤᱱ ᱞᱟᱦᱟ ᱨᱮᱱᱟᱜ ᱠᱟᱱᱟ? ᱚᱠᱚᱭ ᱫᱚᱠᱚ ᱢᱮᱱᱫᱟ ᱱᱚᱣᱟ ᱫᱷᱚᱨᱚᱢ ᱟᱨ ᱛᱚ ᱚᱱᱮ ᱛᱚ᱾ ᱫᱤᱱ ᱠᱟᱱᱟ ᱠᱤ? ᱦᱮᱸ᱾ ᱚᱠᱚᱭ ᱤᱥᱟᱹᱭᱚᱜ ᱠᱟᱱᱟ, ᱚᱠᱚᱭ ᱫᱤᱱ ᱨᱮᱱᱟᱜ ᱫᱚ ᱵᱟᱝ ᱠᱟᱱᱟ᱾ ᱯᱟᱪᱮ ᱟᱵᱚ 100 ᱵᱚᱪᱷᱚᱨ ᱵᱟᱵᱚ ᱦᱩᱭ ᱠᱟᱱᱟ ᱡᱮ ᱱᱚᱝᱠᱟᱱᱟᱜ ᱤᱫᱤ ᱠᱟᱛᱮ ᱵᱚ ᱛᱟᱯᱟᱢ ᱵᱟᱲᱟᱜᱼᱟ᱾ ᱦᱮᱸ᱾ ᱦᱮᱸ᱾ ᱟᱨ ᱱᱤᱛᱚᱜ, ᱟᱨ ᱛᱤᱦᱤᱧᱟᱜ ᱥᱤᱪᱩᱭᱮᱥᱚᱱ ᱧᱮᱞ ᱵᱮᱱ, ᱛᱤᱦᱤᱧᱟᱜ ᱱᱚᱣᱟ ᱵᱚᱪᱷᱚᱨ ᱨᱮᱭᱟᱜ ᱜᱮ, ᱱᱚᱣᱟ ᱡᱟᱦᱟᱸ ᱥᱮᱱᱥᱟᱥ ᱦᱩᱭᱩᱜ ᱠᱟᱱᱟ, ᱱᱚᱣᱟ ᱥᱮᱱᱥᱟᱥ ᱨᱮ ᱮᱢᱚᱱ ᱠᱟᱨᱥᱟᱡᱤ ᱠᱟᱫᱟ ᱠᱚ ᱡᱮ ᱫᱷᱚᱨᱚᱢ ᱟᱢ ᱫᱚ ᱚᱞ ᱜᱮ ᱦᱩᱭᱩᱜ ᱛᱟᱢᱟ᱾ ᱴᱷᱤᱠ ᱜᱮᱭᱟ? ᱦᱮᱸ᱾ ᱴᱷᱤᱠ ᱜᱮᱭᱟ? ᱛᱚ ᱱᱚᱣᱟ ᱠᱚᱫᱚ ᱚᱠᱚᱭᱟᱜ ᱠᱟᱨᱥᱟᱡᱤ ᱠᱟᱱᱟ? ᱟᱨ ᱱᱚᱣᱟ ᱡᱚᱠᱷᱚᱱ ᱜᱮ ᱫᱷᱚᱨᱚᱢ ᱧᱩᱛᱩᱢ ᱛᱮ ᱟᱠᱚ ᱚᱱᱟ ᱥᱮᱱᱥᱟᱥ ᱠᱚ ᱵᱮᱥᱤ ᱠᱚ ᱤᱭᱟᱹᱭᱮᱫᱟ, ᱯᱨᱚᱪᱟᱨ ᱮᱫᱟ᱾ ᱦᱮᱸ᱾ ᱦᱮᱸ, ᱮᱭᱵᱟᱨ ᱛᱚᱠᱷᱚᱱ ᱛᱚ ᱫᱷᱚᱨᱚᱢ ᱫᱚ ᱚᱞ ᱜᱮ ᱞᱟᱜᱟᱣᱼᱟ᱾ ᱮᱵᱟᱨ ᱫᱷᱚᱨᱚᱢ ᱚᱞ ᱞᱟᱜᱟᱣ ᱞᱟᱹᱜᱤᱫ ᱛᱮ ᱛᱚᱠᱷᱚᱱ ᱫᱚ, ᱛᱚᱠᱷᱚᱱ ᱮᱵᱟᱨ ᱱᱚᱰᱮ ᱜᱮ ᱪᱤᱠᱟᱹᱜᱼᱟ, ᱡᱩᱫᱤ ᱱᱤᱡᱮ ᱡᱩᱫᱤ ᱚᱥᱛᱤᱛᱛᱚ ᱞᱟᱹᱜᱤᱫ ᱫᱚ ᱵᱟᱝ ᱠᱚ ᱞᱟᱹᱲᱦᱟᱹᱭᱟ, ᱦᱮᱸ᱾ ᱛᱚᱠᱷᱚᱱ ᱪᱮᱫ ᱦᱩᱭᱩᱜᱼᱟ? ᱛᱚᱠᱷᱚᱱ ᱫᱚ ᱦᱩᱭᱩᱜᱼᱟ ᱡᱮ ᱦᱚᱭᱛᱳ ᱦᱟᱹᱱᱤ ᱫᱚ ᱦᱟᱱᱟ ᱫᱷᱚᱨᱚᱢ ᱨᱮ ᱚᱞᱟᱭ, ᱱᱩᱭ ᱫᱚ ᱱᱚᱣᱟ ᱫᱷᱚᱨᱚᱢ ᱚᱞ ᱠᱮᱫᱟᱭ, ᱦᱟᱹᱱᱤ ᱫᱚ ᱦᱟᱱᱟ ᱫᱷᱚᱨᱚᱢ ᱚᱞ ᱠᱮᱫᱟᱭ, ᱱᱚᱣᱟ ᱜᱮᱥᱮ ᱦᱩᱭᱩᱜᱼᱟ? ᱦᱮᱸ, ᱴᱷᱤᱠ, ᱱᱚᱣᱟ ᱫᱚ ᱮᱠᱫᱚᱢ᱾ ᱦᱮᱸ? ᱚᱱᱠᱟ ᱛᱮᱜᱮ ᱛᱚ ᱠᱟᱵᱽᱡᱟᱭᱮᱫ ᱵᱚᱱᱟ, ᱦᱮᱸ᱾ ᱮᱭᱵᱟᱨ ᱧᱮᱞ ᱵᱮᱱ᱾ ᱱᱚᱣᱟ ᱫᱚ ᱠᱟᱨᱥᱟᱡᱤ ᱠᱟᱱᱟ, ᱱᱚᱣᱟ ᱟᱹᱰᱤ ᱢᱟᱨᱟᱝ ᱯᱞᱟᱱᱤᱝ ᱠᱟᱱᱟ᱾ ᱯᱨᱤ ᱯᱞᱟᱱ, ᱯᱨᱤ ᱯᱞᱟᱱᱤᱝ ᱠᱟᱱᱟ᱾ ᱨᱚᱵᱤᱱᱫᱨᱚ, ᱨᱚᱵᱤᱱᱫᱨᱚ, ᱮᱵᱟᱨ ᱱᱤᱛᱚᱜ ᱞᱟᱹᱭ ᱵᱮᱱ ᱡᱮ ᱱᱤᱛᱚᱜ ᱱᱚᱜᱼᱚ ᱱᱚᱣᱟ ᱥᱮᱱᱥᱟᱥ ᱥᱤᱥᱴᱮᱢ ᱱᱚᱝᱠᱟᱱᱟᱜ ᱤᱭᱟᱹ ᱥᱮᱱᱥᱟᱥ, ᱡᱟᱦᱟᱸ ᱫᱷᱚᱨᱚᱢ ᱵᱮᱥᱤᱥ ᱛᱮ ᱦᱩᱭᱩᱜᱼᱟ, ᱫᱷᱚᱨᱚᱢ ᱢᱟᱱᱮ ᱚᱱᱟ ᱦᱚᱸ ᱴᱷᱤᱠ ᱜᱮᱭᱟ, ᱠᱟᱥᱴ ᱵᱮᱥᱤᱥ ᱛᱮ ᱡᱩᱫᱤ ᱱᱚᱣᱟ ᱩᱭᱦᱟᱹᱨ ᱠᱟᱛᱮ ᱦᱩᱭᱩᱜᱼᱟ ᱡᱮ ᱚᱠᱚᱭᱴᱟᱜ ᱠᱟᱥᱴ ᱫᱚᱠᱚ ᱪᱮᱫ ᱞᱮᱠᱟ ᱦᱟᱨ ᱨᱮ ᱢᱮᱱᱟᱜ ᱠᱚᱣᱟ, ᱱᱚᱣᱟ ᱫᱚ ᱴᱷᱤᱠ ᱜᱮᱭᱟ, ᱱᱚᱣᱟ ᱫᱚ ᱟᱹᱰᱤ ᱱᱟᱯᱟᱭ ᱢᱤᱫᱴᱟᱝ ᱥᱮᱱᱥᱟᱥ ᱠᱟᱱᱟ᱾ ᱛᱚᱵᱮ ᱵᱩᱡᱷᱟᱹᱜᱼᱟ ᱡᱮ ᱱᱩᱭ ᱫᱚ ᱱᱚᱣᱟ ᱨᱮ ᱠᱟᱛᱮ ᱥᱟᱥᱚᱱ ᱠᱟᱛᱮ ᱢᱮᱱᱟᱭᱟ, ᱱᱤᱱᱟᱹᱜ ᱜᱟᱱ ᱠᱟᱥᱴ ᱠᱚᱣᱟᱜ ᱱᱚᱣᱟ ᱤᱭᱟᱹ ᱠᱟᱱᱟ, ᱱᱤᱱᱟᱹᱜ ᱜᱟᱱ ᱠᱚ ᱤᱭᱟᱹ ᱫᱚᱦᱚ ᱠᱟᱫᱟ, SC ᱠᱚ ᱛᱤᱱᱟᱹᱜ ᱥᱚᱢᱯᱚᱛᱛᱤ ᱢᱮᱱᱟᱜᱼᱟ, ST ᱠᱚ ᱛᱤᱱᱟᱹᱜ ᱥᱚᱢᱯᱚᱛᱛᱤ ᱢᱮᱱᱟᱜᱼᱟ, ST ᱠᱚ ᱛᱤᱱᱟᱹᱜ, ᱡᱮᱱᱟᱨᱮᱞ ᱠᱚ ᱥᱮ ᱵᱨᱟᱦᱢᱚᱱ ᱠᱚ ᱛᱤᱱᱟᱹᱜ ᱠᱚ ᱦᱟᱛᱟᱣ ᱫᱚᱦᱚ ᱠᱟᱫᱟ᱾ ᱱᱚᱣᱟ ᱡᱩᱫᱤ 1990 ᱥᱟᱞ ᱨᱮᱱᱟᱜ ᱨᱤᱯᱳᱨᱴ ᱵᱚᱱ ᱧᱮᱞᱟ ᱥᱮ, ᱚᱱᱟ ᱛᱮᱦᱚᱸ ᱵᱩᱡᱷᱟᱹᱜᱼᱟ᱾ ᱢᱮᱱᱠᱷᱟᱱ ᱱᱚᱜᱼᱚᱭ ᱡᱮ ᱫᱷᱚᱨᱚᱢ ᱧᱩᱛᱩᱢ ᱛᱮ ᱱᱤᱛᱚᱜ ᱩᱱᱟᱹᱜ ᱮᱯᱮᱨᱦᱮᱸᱰᱮ, ᱱᱚᱣᱟ ᱫᱚ ᱩᱱᱠᱩᱣᱟᱜ ᱜᱮ ᱪᱟᱞ ᱠᱟᱱᱟ, ᱩᱱᱠᱩ ᱠᱚ ᱦᱩᱪᱠᱟᱹᱣ ᱟᱠᱟᱫ ᱵᱚᱱᱟ᱾ ᱴᱷᱤᱠ ᱜᱮᱭᱟ? ᱪᱟᱞᱟᱠᱤ ᱟᱨ ᱠᱟᱛᱮ᱾ ᱱᱚᱣᱟ ᱴᱤᱠᱟᱹᱣ ᱟᱨ ᱟᱹᱰᱤ ᱜᱟᱱ ᱦᱚᱲᱟᱜ ᱠᱩᱠᱞᱤ, ᱦᱮᱸ, ᱞᱟᱹᱭ ᱢᱮ ᱥᱚᱧᱡᱚᱭ, ᱞᱟᱹᱭ ᱢᱮ᱾ ᱦᱮᱸ, ᱟᱨ ᱱᱚᱣᱟ ᱜᱮ ᱱᱩᱠᱩ ᱠᱚ ᱠᱷᱚᱡᱚᱜ ᱠᱟᱱᱟ, ᱱᱚᱣᱟ ᱠᱚ ᱠᱷᱚᱡᱚᱜ ᱠᱟᱱᱟ ᱡᱮ ᱱᱩᱠᱩ ᱫᱚ ᱫᱷᱚᱨᱚᱢ ᱧᱩᱛᱩᱢ ᱛᱮᱜᱮ ᱞᱟᱹᱲᱦᱟᱹᱭ ᱦᱚᱪᱚ, ᱱᱚᱣᱟ ᱧᱩᱛᱩᱢ ᱛᱮᱜᱮ ᱞᱟᱹᱲᱦᱟᱹᱭ ᱦᱚᱪᱚ, ᱦᱟᱹᱴᱤᱧ ᱦᱚᱪᱚ ᱠᱚ᱾ ᱟᱨ ᱦᱟᱹᱴᱤᱧ, ᱢᱤᱫᱴᱮᱱ ᱜᱚᱞᱯᱷᱚ ᱢᱮᱱᱟᱜᱼᱟ ᱦᱟᱸᱜ, ᱵᱟᱰᱟᱭᱟᱵᱤᱱ, ᱡᱮ ᱡᱩᱫᱤ ᱢᱤᱫᱴᱷᱮᱱ ᱡᱩᱢᱤᱫ ᱛᱟᱦᱮᱱᱟ, ᱛᱟᱦᱞᱮ ᱢᱤᱫᱴᱮᱱ ᱵᱚᱡᱷᱟ, ᱥᱟᱦᱟᱱ ᱵᱚᱡᱷᱟ, ᱛᱚ ᱚᱱᱟ ᱥᱟᱦᱟᱱ ᱵᱚᱡᱷᱟ ᱨᱟᱹᱯᱩᱫ ᱫᱚ ᱢᱩᱥᱠᱤᱞ ᱜᱮᱭᱟ, ᱢᱮᱱᱠᱷᱟᱱ ᱚᱱᱟ ᱢᱤᱫᱴᱟᱝ ᱥᱟᱦᱟᱱ ᱨᱟᱹᱯᱩᱫ ᱫᱚ ᱥᱮ ᱟᱹᱰᱤ ᱥᱚᱦᱚᱡ ᱜᱮᱭᱟ᱾ ᱦᱮᱸ᱾ ᱟᱨ ᱱᱤᱛᱚᱜ ᱱᱚᱣᱟ ᱜᱮ ᱪᱟᱹᱞᱩᱜ ᱠᱟᱱᱟ, ᱟᱵᱤᱱ ᱧᱮᱞ ᱵᱤᱱ᱾ ᱚᱱᱟ ᱫᱚ ᱵᱟᱥᱛᱚᱵ᱾ ᱟᱨ ᱚᱱᱟ ᱠᱷᱟᱹᱛᱤᱨ ᱛᱮᱜᱮ ᱱᱚᱣᱟ ᱯᱩᱸᱡᱤᱵᱟᱫ ᱴᱤᱠᱟᱹᱣ ᱫᱚᱦᱚ ᱞᱟᱹᱜᱤᱫ ᱛᱮᱜᱮ ᱱᱚᱣᱟ ᱫᱷᱚᱨᱚᱢ ᱫᱚᱭ ᱠᱟᱹᱢᱤ ᱠᱟᱱᱟ᱾ ᱱᱚᱣᱟ ᱫᱷᱚᱨᱚᱢ ᱫᱚᱭ ᱠᱟᱹᱢᱤ ᱠᱟᱱᱟ᱾ ᱱᱚᱜᱼᱚᱭ ᱡᱮ ᱢᱟᱨᱟᱝ ᱢᱟᱨᱟᱝ ᱢᱚᱱᱫᱤᱨ ᱵᱮᱱᱟᱜ ᱠᱟᱱᱟ, ᱟᱹᱰᱤ ᱜᱟᱱ ᱦᱚᱲᱟᱜ ᱠᱩᱠᱞᱤ ᱛᱟᱦᱮᱱ ᱠᱟᱱᱟ ᱥᱮ, ᱦᱮᱸ, ᱡᱮ ᱵᱚᱸᱜᱟ ᱵᱟᱹᱱᱩᱜ ᱠᱚ ᱠᱷᱟᱱ ᱫᱚ ᱫᱷᱚᱨᱚᱢ ᱪᱮᱫᱟᱜ ᱠᱚ, ᱢᱚᱱᱫᱤᱨ ᱪᱮᱫᱟᱜ ᱠᱚ ᱵᱮᱱᱟᱣ ᱫᱟ ᱩᱱᱟᱹᱜ ᱠᱳᱴᱤ ᱠᱳᱴᱤ ᱴᱟᱠᱟ ᱞᱟᱹᱜᱤᱫ ᱫᱚ? ᱵᱚᱭᱦᱟ, ᱵᱟᱝ, ᱵᱚᱸᱜᱟ ᱢᱮᱱᱟᱜ ᱠᱚ ᱠᱷᱟᱹᱛᱤᱨ ᱛᱮ ᱢᱚᱱᱫᱤᱨ ᱫᱚ ᱵᱟᱝ ᱵᱮᱱᱟᱜ ᱠᱟᱱᱟ᱾ ᱢᱚᱱᱫᱤᱨ ᱫᱚ ᱟᱢ ᱥᱚᱥᱚᱱ ᱥᱟᱥᱚᱱ ᱨᱮ ᱤᱫᱤ ᱢᱮ ᱞᱟᱹᱜᱤᱫ ᱵᱮᱱᱟᱜ ᱠᱟᱱᱟ᱾ ᱪᱮᱫᱟᱜ ᱥᱮ ᱟᱭᱟᱜ ᱛᱤᱨᱮ ᱥᱚᱠᱛᱤ ᱢᱮᱱᱟᱜᱼᱟ, ᱟᱭᱟᱜ ᱛᱤᱨᱮ ᱯᱟᱣᱟᱨ ᱢᱮᱱᱟᱜᱼᱟ, ᱟᱭᱟᱜ ᱛᱤᱨᱮ ᱫᱟᱲᱮ ᱢᱮᱱᱟᱜᱼᱟ, ᱱᱤᱛᱚᱜ ᱟᱡ ᱱᱤᱛᱚᱜ ᱥᱟᱥᱚᱱ ᱨᱮ ᱢᱮᱱᱟᱭ ᱠᱟᱫᱮᱭᱟ, ᱦᱮᱸ ᱥᱮ? ᱛᱚ ᱟᱡ ᱟᱢ ᱢᱟᱱᱮ ᱫᱷᱚᱨᱚᱢ ᱥᱮᱫ ᱞᱮᱠᱟᱛᱮ ᱟᱢ ᱵᱟᱡᱷᱟᱣᱮᱫ ᱢᱮᱭᱟᱭ᱾ ᱟᱪᱪᱷᱟ, ᱨᱚᱵᱤᱱ ᱜᱚᱝᱠᱮ, ᱨᱚᱵᱤᱱ ᱜᱚᱝᱠᱮ, ᱱᱚᱰᱮ ᱡᱮ ᱱᱚᱣᱟ ᱫᱚᱠᱚ ᱢᱮᱱ ᱮᱫᱟ, ᱤᱧ ᱧᱩᱛᱩᱢ ᱧᱩᱢ ᱠᱟᱛᱮ ᱜᱤᱧ ᱢᱮᱱ ᱮᱫᱟ, ᱢᱮᱱ ᱫᱟᱠᱚ ᱡᱮ ᱨᱟᱢ ᱢᱚᱱᱫᱤᱨ ᱵᱮᱱᱟᱣ ᱮᱱᱟ ᱩᱱᱟᱹᱜ ᱴᱟᱠᱟ ᱠᱷᱚᱨᱪᱟ ᱠᱟᱛᱮ, ᱛᱟᱦᱞᱮ ᱪᱮᱫ ᱞᱟᱹᱜᱤᱫ ᱛᱮ ᱵᱮᱱᱟᱣ ᱮᱱᱟ? ᱟᱪᱪᱷᱟ, ᱚᱱᱟ ᱫᱚᱯᱮ ᱧᱮᱞ ᱧᱟᱢ ᱠᱮᱫᱟ, ᱢᱮᱱᱠᱷᱟᱱ ᱚᱱᱟ ᱨᱟᱢ ᱢᱚᱱᱫᱤᱨ ᱨᱮ ᱡᱟᱦᱟᱸᱭ ᱠᱚ ᱵᱮᱱᱟᱣ ᱠᱮᱫᱟ, ᱫᱚᱞᱤᱛ ᱠᱚᱠᱚ ᱛᱟᱦᱮᱸ ᱠᱟᱱᱟ, ᱩᱱᱠᱩ ᱱᱤᱛᱚᱜ ᱪᱟᱜ ᱵᱟᱝ ᱠᱚ ᱵᱚᱞᱚ ᱦᱚᱪᱚ ᱠᱟᱱᱟ, ᱚᱱᱟ ᱫᱚ ᱪᱮᱫᱟᱜ ᱵᱟᱝ ᱯᱮ ᱢᱮᱱ ᱮᱫᱟ? ᱚᱱᱟ ᱨᱟᱢ ᱢᱚᱱᱫᱤᱨ ᱥᱩᱨ ᱨᱮ ᱨᱮᱯ ᱦᱩᱭᱩᱜ ᱠᱟᱱᱟ, ᱫᱷᱚᱨᱥᱚᱱ ᱦᱩᱭᱱᱟ, ᱪᱮᱫᱟᱜ ᱚᱱᱟ ᱵᱤᱥᱚᱭ ᱫᱚ ᱵᱟᱝ ᱯᱮ ᱢᱮᱱ ᱮᱫᱟ? ᱦᱮᱸ? ᱠᱩᱢᱵᱷᱚ ᱢᱮᱞᱟ ᱨᱮ ᱤᱱᱟᱹ ᱫᱷᱟᱨᱢᱤᱠ ᱦᱚᱲ ᱠᱚ ᱛᱟᱦᱮᱸ ᱞᱮᱱᱟ, ᱩᱱᱟᱹᱜ ᱢᱟᱨᱟᱝ ᱢᱟᱨᱟᱝ ᱵᱟᱵᱟᱡᱤ, ᱢᱟᱛᱟᱡᱤ, ᱠᱷᱮᱯᱟᱡᱤ, ᱯᱟᱠᱷᱟᱱᱵᱟᱡᱤ ᱠᱚ ᱛᱟᱦᱮᱸ ᱞᱮᱱᱟ, ᱯᱷᱤᱨ ᱚᱸᱰᱮ ᱤᱱᱟᱹᱜ ᱦᱚᱲ ᱠᱚ ᱜᱚᱡ ᱮᱱᱟ ᱪᱤᱠᱟᱹᱛᱮ? 140 ᱵᱚᱪᱷᱚᱨ ᱯᱚᱨ ᱢᱤᱫᱴᱮᱡ ᱠᱩᱢᱵᱷ ᱦᱩᱭᱩᱜ ᱠᱟᱱᱟ, ᱚᱱᱟ ᱠᱩᱢᱵᱷ ᱨᱮ ᱤᱱᱟᱹᱜ ᱦᱚᱲ ᱪᱤᱠᱟᱹ ᱠᱚ ᱜᱚᱡ ᱮᱱᱟ? ᱚᱸᱰᱮ ᱢᱤᱫᱴᱮᱡ, ᱪᱮᱫ ᱠᱚ ᱢᱮᱱᱟ, ᱥᱤᱞᱤᱱᱰᱟᱨ ᱵᱞᱟᱥᱴ ᱮᱱᱟ᱾ ᱩᱱᱟᱹᱜ ᱚᱸᱰᱮ ᱯᱟᱣᱟᱨᱯᱷᱩᱞ ᱯᱟᱣᱟᱨᱯᱷᱩᱞ ᱦᱚᱲ ᱠᱚ ᱛᱟᱦᱮᱸ ᱞᱮᱱᱟ, ᱡᱟᱦᱟᱸ ᱴᱷᱮᱱ ᱚᱞᱚᱠᱤᱠ ᱫᱟᱲᱮ ᱛᱟᱦᱮᱸ ᱞᱮᱱᱟ, ᱡᱟᱦᱟᱸ ᱴᱷᱮᱱ ᱤᱥᱣᱚᱨᱤ ᱥᱚᱠᱛᱤ ᱛᱟᱦᱮᱸ ᱞᱮᱱᱟ, ᱵᱷᱚᱜᱚᱵᱟᱱᱟᱜ ᱥᱚᱠᱛᱤ ᱛᱟᱦᱮᱸ ᱞᱮᱱᱟ, ᱦᱮᱸ, ᱟᱨ ᱪᱮᱫ ᱤᱧ ᱢᱮᱱᱟ, ᱱᱩᱠᱩ ᱠᱚᱣᱟᱜ ᱥᱚᱠᱛᱤ ᱛᱟᱦᱮᱸ ᱞᱮᱱᱟ᱾ ᱮᱱᱛᱮ ᱨᱮᱦᱚᱸ ᱚᱸᱰᱮ ᱦᱚᱲ ᱠᱚ ᱜᱚᱡ ᱮᱱᱟ᱾ ᱟᱨ ᱡᱟᱦᱟᱸᱭ ᱠᱚ ᱚᱸᱰᱮ ᱠᱚ ᱛᱟᱦᱮᱸ ᱞᱮᱱᱟ, ᱱᱩᱠᱩ ᱡᱟᱦᱟᱸᱭ ᱵᱟᱵᱟᱡᱤ ᱠᱚᱠᱚ ᱛᱟᱦᱮᱸ ᱞᱮᱱᱟ, ᱩᱱᱠᱩ ᱢᱟ ᱢᱤᱫᱴᱮᱱ ᱦᱚᱸ ᱵᱟᱠᱚ ᱜᱚᱡ ᱟᱠᱟᱱᱟ, ᱡᱟᱠᱚ ᱠᱟᱱᱟ ᱟᱢ ᱡᱟᱱᱛᱟ ᱠᱚ ᱜᱚᱡ ᱮᱱᱟ ᱠᱚ᱾ ᱱᱚᱰᱮ ᱵᱟᱜᱮᱥᱣᱚᱨ ᱫᱷᱟᱢᱮ ᱞᱟᱹᱭ ᱠᱮᱫᱟ, ᱡᱟᱦᱟᱸᱭ ᱠᱚ ᱜᱚᱡ ᱮᱱᱟ, ᱱᱩᱠᱩ ᱫᱚ ᱢᱩᱠᱛᱤ ᱠᱚ ᱧᱟᱢ ᱠᱮᱫᱟ᱾ ᱟᱨᱮ ᱵᱷᱟᱭ, ᱟᱢ ᱦᱚᱸᱛᱚ ᱢᱩᱠᱛᱤ ᱧᱟᱢ ᱞᱟᱹᱜᱤᱫ ᱜᱮᱛᱚᱢ ᱫᱷᱟᱨᱢᱤᱠ ᱟᱠᱟᱱᱟ ᱵᱚᱭᱦᱟ, ᱪᱮᱫᱟᱜ ᱟᱢ ᱵᱟᱢ ᱜᱚᱡ ᱞᱮᱱᱟ ᱭᱟ? ᱚᱸᱰᱮ ᱪᱟᱞᱟᱣ ᱠᱟᱛᱮ ᱜᱚᱡᱚᱜ ᱢᱮ᱾ ᱦᱮᱸ᱾ ᱦᱮᱸ᱾ ᱩᱫᱩᱜ ᱢᱮ ᱡᱮ ᱤᱧᱤᱧ ᱜᱚᱡ ᱮᱱᱟ, ᱧᱮᱞᱛᱮ ᱢᱩᱠᱛᱤᱧ ᱧᱟᱢ ᱠᱮᱫᱟ, ᱡᱟᱦᱟᱸ ᱞᱟᱹᱜᱤᱫ ᱛᱤᱧ ᱟᱥᱚᱜ ᱠᱟᱱ ᱛᱟᱦᱮᱸ᱾ ᱡᱮᱢᱚᱱ ᱱᱩᱠᱩ ᱪᱤᱞᱤ ᱠᱚ ᱢᱮᱛᱟ ᱠᱚᱣᱟ, ᱱᱩᱠᱩ ᱛᱩᱲᱩᱠ ᱠᱚ ᱧᱮᱞ ᱠᱚᱢ ᱥᱮ, ᱱᱩᱠᱩ ᱫᱚ ᱦᱩᱨ, ᱦᱩᱨ, ᱢᱟᱱᱮ ᱡᱟᱦᱟᱸᱭ ᱠᱚ ᱚᱱᱠᱟ ᱡᱟᱦᱟᱸᱭ ᱴᱮᱨᱚᱨᱤᱥᱴ ᱠᱚ ᱵᱮᱱᱟᱜ ᱠᱟᱱᱟ, ᱡᱟᱦᱟᱸᱭ ᱠᱚ ᱜᱩᱡᱩᱜ ᱠᱟᱱᱟ, ᱥᱮ ᱡᱟᱦᱟᱸᱭ ᱠᱚ ᱜᱚᱡᱚᱜᱼᱟ, ᱛᱟᱢᱟᱢ ᱜᱮ, ᱛᱟᱢᱟᱢ ᱢᱚᱛᱞᱟ ᱜᱮ, ᱱᱩᱠᱩᱣᱟᱜ ᱢᱤᱫᱴᱮᱱ ᱠᱩᱠᱢᱩ ᱢᱮᱱᱟᱜᱼᱟ ᱡᱮ ᱜᱚᱡ ᱛᱟᱭᱚᱢ ᱦᱟᱸᱰᱮ ᱟᱢ ᱫᱚ ᱯᱩᱨᱟᱹ ᱛᱚᱣᱟ ᱨᱮᱱᱟᱜ ᱜᱟᱹᱰᱭᱟᱹ ᱨᱮᱠᱚ ᱤᱭᱟᱹ ᱢᱮᱭᱟ, ᱛᱩᱯᱩᱱ ᱢᱮᱭᱟ ᱠᱚ, ᱦᱮᱸ ᱥᱮ? ᱦᱮᱸ? ᱤᱱᱟᱹ ᱛᱟᱭᱚᱢ ᱯᱷᱮᱨ ᱚᱸᱰᱮ ᱦᱟᱺᱰᱤᱢ ᱧᱟᱢᱟ, ᱱᱤᱛᱚᱜ ᱚᱱᱟᱛᱮ ᱱᱚᱰᱮ ᱦᱟᱺᱰᱤ ᱫᱚ ᱟᱞᱚᱢ ᱧᱩᱭᱟ, ᱦᱟᱸᱰᱮ ᱦᱟᱺᱰᱤᱢ ᱧᱟᱢᱟ ᱯᱮᱭᱟ᱾ ᱦᱮᱸ, ᱛᱤᱱᱟᱹᱜ ᱧᱩᱭᱟ? ᱦᱟᱺᱰᱤ ᱨᱮᱱᱟᱜ ᱜᱟᱹᱰᱭᱟᱹ ᱢᱮᱱᱟᱜᱼᱟ, ᱰᱩᱵᱩᱡ ᱰᱩᱵᱩᱡ ᱛᱮ ᱧᱩᱭᱟᱢ᱾ ᱦᱮᱸ, ᱱᱚᱜᱼᱚᱭ ᱱᱚᱝᱠᱟ ᱡᱟᱦᱟᱸ ᱯᱚᱨᱚᱡᱚᱱᱢᱚ ᱨᱮᱱᱟᱜ ᱡᱟᱦᱟᱸ ᱚᱱᱟ ᱠᱩᱠᱢᱩ ᱠᱚ ᱩᱫᱩᱜ ᱟᱠᱟᱫ ᱠᱚᱣᱟ ᱥᱚᱨᱚᱜ ᱨᱮ, ᱱᱚᱨᱚᱠ ᱨᱮ᱾ ᱦᱮᱸ, ᱚᱸᱰᱮ ᱛᱟᱭᱚᱢ ᱯᱷᱮᱨ ᱪᱚᱲᱚᱠ ᱪᱤᱠᱟᱹᱲ ᱠᱩᱲᱤᱢ ᱧᱟᱢ ᱠᱚᱣᱟ᱾ ᱟᱨᱮ ᱵᱚᱠᱟ, ᱮᱭᱟ ᱯᱟᱜᱽᱞᱟ, ᱮᱭᱟ ᱱᱚᱝᱠᱟ, ᱚᱸᱰᱮ ᱪᱮᱫ ᱜᱮ ᱵᱟᱹᱱᱩᱜ ᱟᱱᱟ, ᱡᱟ ᱢᱮᱱᱟᱜᱼᱟ ᱱᱚᱣᱟ ᱞᱟᱭᱤᱯᱷ ᱨᱮ ᱢᱮᱱᱟᱜᱼᱟ᱾ ᱚᱱᱟ ᱫᱚ ᱫᱷᱚᱨᱚᱢ ᱨᱮᱱᱟᱜ ᱜᱟᱡᱟᱨ ᱮ ᱩᱫᱩᱜ ᱟᱢ ᱠᱟᱱᱟ ᱭᱟ᱾ ᱚᱱᱟ ᱜᱟᱡᱟᱨᱟᱜ ᱞᱳᱵᱷ ᱛᱮ ᱟᱢ ᱫᱚᱢ ᱱᱚᱝᱠᱟ ᱵᱟᱲᱟᱭ ᱠᱟᱱᱟ, ᱠᱚᱱᱵᱷᱟᱨᱴ ᱮᱫ ᱢᱮᱭᱟ, ᱫᱤᱢᱟᱜᱽ ᱠᱷᱟᱨᱟᱯ ᱮᱫ ᱛᱟᱢᱟ, ᱫᱤᱢᱟᱜᱽ ᱢᱮᱱᱤᱯᱩᱞᱮᱴ ᱮᱫ ᱛᱟᱢᱟ᱾ ᱛᱤᱥᱮᱢ ᱵᱩᱡᱷᱟᱹᱣᱟ? ᱟᱨᱮ ᱥᱟᱱᱛᱟᱲ ᱛᱮ ᱨᱚᱲ ᱯᱮ, ᱨᱮᱥᱱᱟᱞ ᱠᱚ ᱥᱟᱱᱛᱟᱲ ᱛᱮ ᱪᱮᱫᱟᱜ ᱵᱟᱯᱮ ᱨᱚᱲᱮᱫ? ᱫᱤᱠᱩ ᱛᱮ ᱵᱟᱯᱮ ᱢᱮᱛᱟ ᱠᱚ ᱠᱟᱱᱟ ᱱᱩᱠᱩ? ᱮᱭᱟ, ᱚᱱᱟ ᱢᱟᱲᱟᱝ ᱨᱮ ᱟᱢᱟᱜ ᱥᱟᱶᱛᱟ ᱞᱟᱦᱟ ᱧᱮᱞ ᱢᱮᱥᱮ, ᱟᱢᱟᱜ ᱥᱟᱶᱛᱟ ᱱᱤᱛᱚᱜ, ᱢᱟᱱᱮ, ᱪᱮᱫ ᱤᱧ ᱢᱮᱱᱟ, ᱟᱢᱟᱜ ᱥᱟᱶᱛᱟ ᱢᱩᱛᱩᱞ ᱱᱤᱛᱚᱜ ᱞᱟᱸᱫᱩᱲᱚᱜ ᱠᱟᱱᱟ᱾ ᱤᱧ ᱥᱟᱱᱛᱟᱲ ᱠᱟᱹᱱᱟᱹᱧ, ᱛᱚ ᱥᱟᱱᱛᱟᱲ ᱜᱮᱛᱚ ᱞᱟᱝ ᱨᱚᱲᱟ ᱥᱮ᱾ ᱤᱧᱟᱹᱜ ᱡᱩᱫᱤ ᱱᱚᱣᱟ ᱥᱟᱨᱴ ᱢᱟᱹᱭᱞᱟᱹᱜᱼᱟ, ᱛᱚ ᱤᱧ ᱤᱧᱟᱹᱜ ᱤᱧ ᱥᱟᱯᱷᱟᱭᱟ ᱥᱮ ᱟᱢᱟᱜ ᱤᱧ ᱥᱟᱯᱷᱟᱭᱟ? ᱤᱧᱟᱹᱜ ᱤᱧ ᱥᱟᱯᱷᱟᱭᱟ᱾ ᱛᱚ ᱤᱧ ᱱᱚᱣᱟ ᱥᱟᱶᱛᱟ ᱨᱤᱧ ᱡᱟᱱᱟᱢ ᱠᱟᱛᱮ ᱤᱧ ᱜᱮᱛᱚᱧ ᱨᱚᱲᱮᱭᱟ ᱞᱟᱦᱟ ᱫᱚ᱾ ᱜᱟᱡᱟᱵ ᱦᱚᱲ᱾ ᱛᱚ ᱚᱱᱟᱛᱮ ᱢᱚᱱᱫᱤᱨ ᱢᱚᱥᱡᱤᱫ ᱡᱟᱦᱟᱸ ᱠᱚ ᱢᱮᱱᱟᱜ ᱠᱟᱱᱟ ᱵᱟᱹᱵᱩ, ᱚᱱᱟ ᱫᱚ ᱵᱚᱸᱜᱟ ᱢᱮᱱᱟᱜ ᱠᱚ ᱠᱷᱟᱹᱛᱤᱨ ᱛᱮᱫᱚ ᱵᱟᱝᱟ᱾ ᱚᱱᱟ ᱢᱚᱱᱫᱤᱨ ᱵᱮᱱᱟᱣ ᱠᱟᱛᱮ ᱚᱸᱰᱮ ᱠᱳᱴᱤ ᱠᱳᱴᱤ ᱴᱟᱠᱟ ᱡᱟᱦᱟᱸᱭ ᱠᱷᱚᱨᱪᱟᱭᱟ ᱵᱟᱝ, ᱛᱚ ᱟᱨᱚᱵ ᱟᱨᱚᱵ ᱴᱟᱠᱟ ᱚᱸᱰᱮ ᱠᱷᱚᱱ ᱟᱢ ᱟᱸᱫᱷᱟ ᱯᱟᱹᱛᱭᱟᱹᱣ ᱨᱮ ᱵᱟᱡᱷᱟᱣ ᱠᱟᱛᱮ ᱟᱢ ᱛᱮᱜᱮᱢ ᱴᱟᱠᱟᱢ ᱞᱩᱴ ᱠᱚᱣᱟ᱾ ᱟᱨ ᱡᱟᱦᱟᱸ ᱴᱟᱠᱟ ᱠᱚ ᱤᱫᱤ ᱠᱚ ᱠᱟᱱᱟ ᱠᱚ ᱵᱟᱝ, ᱱᱩᱠᱩ ᱫᱚ ᱡᱚᱛᱚ ᱨᱮᱸᱜᱮᱡ ᱱᱟᱪᱟᱨ ᱦᱚᱲ ᱠᱟᱱᱟ ᱠᱚ, ᱠᱟᱹᱢᱤ ᱡᱚᱢ ᱦᱚᱲ ᱠᱟᱱᱟ ᱠᱚ, ᱠᱤᱥᱟᱹᱬ ᱦᱚᱲ ᱢᱤᱫᱴᱮᱡ ᱵᱟᱹᱱᱩᱭᱟ, ᱩᱱᱤ ᱡᱟᱥᱴ ᱚᱸᱰᱮ ᱚᱱᱟ ᱤᱱᱵᱷᱮᱥᱴ ᱟᱠᱟᱫ ᱟᱭ᱾ ᱢᱟᱨᱟᱝ ᱢᱟᱨᱟᱝ ᱱᱩᱠᱩ ᱡᱟᱦᱟᱸ ᱠᱚ ᱤᱱᱵᱷᱮᱥᱴ ᱫᱟ, ᱚᱱᱟ ᱦᱚᱸᱢ ᱵᱟᱲᱟᱭᱟ, ᱚᱱᱟ ᱵᱮᱨᱮ ᱵᱟᱹᱱᱤ ᱠᱚ ᱤᱱᱵᱷᱮᱥᱴ ᱫᱟ᱾ ᱚᱸᱰᱮ ᱤᱱᱵᱷᱮᱥᱴ ᱞᱮᱠᱷᱟᱱ ᱟᱭᱟᱜ ᱦᱚᱭ ᱦᱤᱡᱩᱜ ᱛᱟᱭᱟ᱾ ᱪᱮᱫᱟᱜ ᱵᱟᱢ ᱵᱩᱡᱷᱟᱹᱣ ᱞᱟᱹᱜᱤᱫᱚᱜ ᱠᱟᱱᱟ ᱵᱚᱭᱦᱟ? ᱚᱞᱚᱜ ᱯᱟᱲᱦᱟᱜ ᱦᱚᱲ ᱠᱟᱱ ᱛᱟᱢ ᱭᱟ, ᱥᱴᱩᱰᱮᱱᱴ ᱠᱟᱱᱟᱢ᱾ ᱵᱩᱡᱷᱟᱹᱣ ᱫᱚᱨᱠᱟᱨ ᱡᱮ ᱪᱮᱫᱟᱜ ᱚᱸᱰᱮ ᱢᱚᱱᱫᱤᱨ ᱵᱮᱱᱟᱜ ᱠᱟᱱᱟ, ᱪᱮᱫ ᱴᱟᱠᱟ ᱛᱮ ᱢᱚᱱᱫᱤᱨ ᱵᱮᱱᱟᱜ ᱠᱟᱱᱟ᱾ ᱚᱱᱟ ᱦᱳᱣᱟᱭᱤᱴ, ᱠᱟᱞᱟ ᱴᱟᱠᱟ ᱠᱟᱱᱟ ᱚᱱᱟ᱾ ᱚᱱᱟ ᱤᱱᱵᱷᱮᱥᱴ ᱞᱮᱠᱷᱟᱱ ᱚᱱᱟ ᱦᱳᱣᱟᱭᱤᱴ ᱵᱮᱱᱟᱜ ᱛᱟᱭᱟ, ᱵᱮᱵᱚᱦᱟᱨ ᱫᱟᱲᱮᱭᱟᱜᱼᱟ, ᱚᱱᱟ ᱴᱟᱠᱟ ᱟᱡ ᱟᱯᱱᱟᱨ ᱫᱟᱲᱮᱭᱟᱜᱼᱟ᱾ ᱟᱨ ᱚᱱᱟ ᱧᱮᱞ ᱛᱮ ᱟᱢ ᱵᱚᱸᱜᱟ ᱢᱮᱱᱟᱜ ᱠᱚᱣᱟ, ᱟᱨ ᱟᱢ ᱚᱱᱟ ᱵᱚᱸᱜᱟ ᱪᱟᱠᱠᱟᱨ ᱨᱮ ᱟᱢ ᱚᱸᱰᱮ ᱯᱷᱮᱨ ᱟᱢᱟᱜ ᱴᱟᱠᱟᱢ ᱮᱢ ᱜᱤᱰᱤ ᱦᱚᱴᱚ ᱠᱟᱜ ᱠᱟᱱᱟ᱾ ᱟᱨ ᱚᱱᱟ ᱴᱟᱠᱟ ᱡᱚᱛᱚ ᱥᱚᱨᱠᱟᱨ ᱴᱷᱮᱱ ᱚᱱᱟ ᱡᱚᱢᱟᱜ ᱠᱟᱱᱟ, ᱫᱷᱟᱨᱢᱤᱠ ᱦᱚᱲ ᱴᱷᱮᱱ ᱡᱚᱢᱟᱜ ᱠᱟᱱᱟ, ᱟᱨ ᱟᱭᱟᱜ ᱫᱷᱚᱨᱚᱢ ᱠᱮᱴᱮᱡ ᱮᱜᱼᱟᱭ, ᱟᱭᱟᱜ ᱨᱮᱱ ᱥᱚᱨᱠᱟᱨ ᱵᱮᱱᱟᱣ ᱠᱟᱛᱮ ᱟᱭᱟᱜ ᱫᱷᱚᱨᱚᱢ ᱡᱤᱭᱟᱹᱲ ᱫᱚᱦᱚ ᱨᱮᱱᱟᱜ ᱠᱩᱨᱩᱢᱩᱴᱩᱭᱮᱜᱼᱟᱭ, ᱡᱟᱦᱟᱸ ᱠᱷᱟᱹᱛᱤᱨ ᱛᱮ ᱦᱤᱱᱫᱩ ᱨᱟᱥᱴᱨᱚ ᱵᱮᱱᱟᱣ ᱨᱮᱱᱟᱜ ᱡᱟᱦᱟᱸ ᱠᱩᱠᱢᱩ ᱠᱚ ᱠᱚᱨᱟᱣᱮᱜᱼᱟ, ᱱᱚᱜᱼᱚᱭ ᱱᱚᱣᱟ ᱨᱟᱢ ᱢᱚᱱᱫᱤᱨ ᱵᱮᱱᱟᱣ ᱠᱟᱛᱮ᱾ ᱟᱪᱪᱷᱟ, ᱟᱢ ᱞᱟᱹᱭ ᱢᱮ, ᱚᱸᱰᱮ ᱨᱟᱢ ᱢᱚᱱᱫᱤᱨ ᱠᱚ ᱵᱮᱱᱟᱣ ᱠᱮᱜᱼᱟ ᱠᱚ, ᱦᱮᱸ ᱥᱮ? ᱟᱨ ᱚᱸᱰᱮ ᱯᱨᱟᱱ ᱯᱨᱚᱛᱤᱥᱴᱷᱟ ᱦᱩᱭᱱᱟ᱾ ᱪᱤᱱᱛᱟᱹᱭ ᱢᱮ ᱢᱤᱫᱴᱮᱡ ᱡᱤᱱᱤᱥ, ᱯᱨᱟᱱ ᱯᱨᱚᱛᱤᱥᱴᱷᱟ ᱦᱩᱭᱱᱟ᱾ ᱟᱨ ᱡᱩᱫᱤ ᱚᱱᱟ ᱫᱷᱤᱨᱤ ᱡᱮ ᱯᱨᱟᱱ ᱯᱨᱚᱛᱤᱥᱴᱷᱟ ᱜᱟᱱᱚᱜᱼᱟ, ᱛᱟᱦᱚᱞᱮ ᱡᱟᱦᱟᱸ ᱛᱤᱱᱟᱹᱜ ᱱᱩᱠᱩ ᱵᱚᱰᱟᱨ ᱨᱮ ᱟᱵᱚᱨᱮᱱ ᱥᱚᱭᱱᱚ ᱵᱟᱦᱤᱱᱤ ᱠᱚ ᱜᱚᱡᱚᱜ ᱠᱟᱱᱟ, ᱩᱱᱠᱩ ᱨᱮ ᱢᱟᱥᱮ ᱯᱨᱟᱱ ᱯᱨᱚᱛᱤᱥᱴᱷᱟ ᱜᱚᱜ ᱠᱟᱢ᱾ ᱛᱟᱦᱚᱞᱮ ᱛᱚ ᱢᱟᱱᱟᱜᱼᱟ ᱡᱮ ᱵᱟᱝ, ᱥᱟᱹᱨᱤᱜᱮ ᱱᱚᱣᱟ ᱵᱚᱸᱜᱟ ᱫᱟᱲᱮ ᱢᱮᱱᱟᱜ ᱟᱠᱟᱫᱟ᱾ ᱠᱩᱪ ᱵᱷᱤ ᱵᱟᱠᱟᱣ ᱞᱮᱱᱠᱷᱟᱱ ᱠᱩᱪ ᱵᱷᱤ ᱨᱚᱲ ᱞᱮᱠᱷᱟᱱ ᱦᱩᱭᱩᱜᱼᱟ ᱠᱤ? ᱨᱚᱵᱤᱱ ᱫᱟ, ᱨᱚᱵᱤᱱ ᱫᱟ, ᱡᱟᱦᱟᱸᱭ ᱯᱚᱞᱤᱴᱤᱠᱟᱞ ᱯᱟᱨᱴᱤ ᱚᱸᱰᱮ ᱤᱭᱟᱹᱭ ᱠᱮᱫᱟ, ᱪᱮᱫ ᱠᱚ ᱢᱮᱱᱟ, ᱤᱭᱩᱯᱤ ᱨᱮ ᱨᱟᱢ ᱢᱚᱱᱫᱤᱨ ᱮ ᱯᱨᱚᱛᱤᱥᱴᱷᱟ ᱠᱮᱫᱟ, ᱩᱱᱤ ᱜᱮ ᱚᱸᱰᱮ ᱢᱤᱫᱴᱮᱱ ᱵᱷᱳᱴ ᱦᱚᱸ ᱵᱟᱭ ᱧᱟᱢ ᱠᱮᱫᱟ ᱢᱤᱫᱴᱮᱡ ᱡᱟᱭᱜᱟ ᱨᱮᱦᱚᱸ᱾ ᱦᱟᱨᱟᱣ ᱮᱱᱟ, ᱜᱚ ᱦᱟᱨᱟᱭ ᱦᱟᱨᱟᱣ ᱮᱱᱟ᱾ ᱛᱚ ᱢᱟᱱᱮ ᱵᱚᱸᱜᱟ ᱫᱟᱲᱮ, ᱵᱚᱸᱜᱟ ᱫᱟᱲᱮ ᱯᱷᱮᱞ ᱮᱱ ᱛᱟᱭᱟ, ᱥᱚᱧᱡᱚᱭ᱾ ᱵᱚᱸᱜᱟ ᱫᱟᱲᱮ ᱯᱷᱮᱞ ᱮᱱ ᱛᱟᱭᱟ᱾ ᱨᱟᱢ ᱢᱚᱱᱫᱤᱨ, ᱨᱟᱢ ᱢᱚᱱᱫᱤᱨ ᱠᱟᱛᱮ ᱚᱱᱟ ᱠᱚᱨᱮᱢ ᱠᱟᱹᱣᱢᱟᱹᱣ ᱠᱮᱫᱟ, ᱟᱢ ᱪᱮᱫ ᱮᱢ ᱯᱷᱮᱞ ᱮᱱᱟ ᱵᱟᱹᱵᱩ? ᱨᱟᱢ ᱵᱟᱭ ᱜᱚᱲᱚᱣᱟᱫ ᱢᱮᱭᱟ᱾ ᱦᱮᱸ, ᱚᱱᱟ ᱡᱤᱵᱚᱱᱛᱚ ᱯᱨᱟᱱ ᱯᱨᱚᱛᱤᱥᱴᱷᱟ ᱨᱟᱢ ᱵᱟᱭ ᱜᱚᱲᱚᱣᱟᱫ ᱢᱮᱭᱟ᱾ ᱦᱮᱸ? ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱚᱸᱰᱮ ᱵᱷᱳᱴ ᱮᱢ ᱦᱟᱨᱟᱣ ᱮᱱᱟ᱾ ᱟᱢ ᱢᱟᱢ ᱵᱟᱫᱱᱟᱢ ᱮᱱ ᱜᱮ, ᱵᱚᱸᱜᱟ ᱦᱚᱸᱢ ᱵᱟᱫᱱᱟᱢ ᱦᱚᱴᱚ ᱠᱟᱫᱮᱭᱟ᱾ ᱡᱮᱢᱚᱱ ᱡᱟᱦᱟᱸᱭ ᱠᱚ ᱮᱠᱥᱯᱳᱡ ᱮᱫ ᱠᱚᱣᱟ, ᱦᱮᱸ, ᱡᱟᱦᱟᱸᱭ ᱵᱚᱸᱜᱟ ᱠᱚ ᱞᱟᱹᱭᱮᱫ ᱠᱚᱣᱟ, ᱪᱤᱠᱟᱹ ᱠᱟᱱᱟ ᱠᱚ ᱱᱩᱠᱩ? ᱛᱚ ᱱᱚᱣᱟ ᱠᱟᱱᱟ ᱠᱟᱛᱷᱟ ᱫᱚ᱾ ᱚᱱᱟᱛᱮ ᱚᱱᱟ ᱨᱮ ᱟᱞᱚ ᱵᱚ ᱮᱸᱰᱟᱜᱚᱜ ᱢᱟ᱾ ᱚᱱᱟ ᱠᱚ ᱧᱮᱞ ᱠᱟᱛᱮ ᱡᱮ ᱚᱸᱰᱮ ᱥᱟᱹᱨᱤᱱᱟᱜ ᱢᱮᱱᱟᱜᱼᱟ, ᱪᱮᱫ ᱦᱚᱸ ᱥᱟᱹᱨᱤᱱᱟᱜ ᱵᱟᱹᱱᱩᱜᱼᱟ᱾ ᱟᱢᱟᱜ ᱵᱨᱮᱱ ᱢᱮᱱᱮᱡᱽ ᱫᱟᱲᱮᱭᱟᱜᱼᱟ᱾ ᱵᱨᱮᱱ ᱮ ᱣᱟᱥ ᱮᱫ ᱢᱮᱭᱟ, ᱟᱭ ᱣᱟᱥ ᱦᱩᱭᱩᱜ ᱠᱟᱱᱟ᱾ ᱟᱨ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱚᱠᱟ ᱥᱮᱫ ᱤᱧ ᱰᱚᱦᱨᱟᱜ ᱠᱟᱱᱟ, ᱚᱠᱟ ᱥᱮᱫ ᱤᱧ ᱪᱟᱞᱟᱜ ᱠᱟᱱᱟ᱾ ᱢᱟᱱᱮ ᱜᱚᱝᱠᱮ, ᱟᱵᱚ ᱫᱚᱵᱚᱱ ᱪᱮᱥᱴᱟᱭᱮᱫᱟ ᱚᱱᱟ ᱰᱟᱹᱨ ᱪᱷᱟᱹᱴᱭᱟᱹᱨ ᱨᱮᱭᱟᱜ᱾ ᱢᱤᱫᱴᱟᱝ ᱰᱟᱹᱨ ᱵᱚᱱ ᱪᱷᱟᱹᱴᱭᱟᱹ ᱠᱮᱫᱟ ᱟᱨ ᱚᱸᱰᱮ ᱠᱷᱚᱱ ᱜᱮ ᱜᱷᱩᱨᱮ ᱟᱫᱚ ᱚᱱᱟ ᱰᱟᱹᱨ ᱤᱭᱟᱹ ᱦᱩᱭᱱᱟ, ᱟᱨᱚ ᱢᱤᱫᱴᱟᱝ ᱰᱟᱹᱨ ᱦᱩᱭᱱᱟ᱾ ᱱᱚᱝᱠᱟ ᱠᱟᱛᱮ ᱫᱚ ᱵᱟᱝ ᱦᱩᱭᱩᱜᱼᱟ, ᱚᱱᱟ ᱨᱮᱦᱮᱫ ᱧᱮᱞ ᱦᱩᱭᱩᱜᱼᱟ᱾ ᱨᱮᱦᱮᱫ ᱧᱮᱞ ᱦᱩᱭᱩᱜᱼᱟ᱾ ᱦᱮᱸ, ᱨᱮᱦᱮᱫ ᱧᱮᱞ᱾ ᱵᱩᱡᱷᱫᱟᱢ, ᱠᱳᱱᱳ ᱵᱚᱭᱦᱟ? ᱦᱮᱸ᱾ ᱚᱱᱟ ᱨᱮᱦᱮᱫ᱾ ᱛᱚ ᱜᱚᱝᱠᱮ, ᱡᱮ ᱱᱚᱣᱟ ᱡᱟᱦᱟᱸ ᱞᱟᱹᱭ ᱫᱚᱵᱚᱱ ᱯᱚᱭᱥᱟ, ᱦᱮᱸ ᱥᱮ ᱵᱟᱝ? ᱯᱚᱭᱥᱟ ᱫᱚ ᱯᱟᱹᱦᱤᱞ ᱫᱚᱠᱚ ᱢᱮᱱᱟ ᱡᱮ ᱰᱟᱹᱝᱨᱤ ᱢᱮᱨᱚᱢ ᱠᱚ ᱛᱟᱦᱮᱸ ᱠᱟᱱ ᱛᱟᱵᱚᱱᱟ, ᱟᱵᱚᱨᱮᱱ ᱰᱟᱹᱝᱨᱤ ᱢᱮᱨᱚᱢ ᱠᱚ ᱟᱹᱠᱷᱨᱤᱧ ᱠᱚ ᱛᱟᱦᱮᱸᱫ, ᱱᱚᱝᱠᱟ ᱫᱟᱱ ᱠᱚ ᱛᱟᱦᱮᱸᱫ ᱠᱚ, ᱚᱱᱠᱟ ᱠᱟᱛᱮ ᱠᱚ ᱪᱟᱞᱟᱣᱮᱫ ᱛᱟᱦᱮᱸᱫ᱾ ᱛᱟᱨᱯᱚᱨᱮ ᱯᱚᱭᱥᱟ ᱦᱮᱡ ᱮᱱᱟ, ᱯᱚᱭᱥᱟ ᱫᱚ ᱢᱟᱱᱮ ᱟᱵᱚ ᱠᱟᱹᱵᱩ ᱞᱟᱹᱜᱤᱫ ᱥᱮ ᱚᱱᱟ ᱫᱚ ᱪᱮᱫ ᱞᱟᱹᱜᱤᱫ ᱠᱚ ᱵᱮᱱᱟᱣ ᱠᱮᱫᱟ? ᱯᱚᱭᱥᱟ ᱫᱚ ᱢᱟᱱᱮ ᱱᱤᱛᱚᱜ ᱫᱚ ᱢᱟᱱᱮ ᱠᱟᱹᱢᱤ ᱨᱮ ᱞᱟᱜᱟᱣ ᱫᱚ ᱞᱟᱜᱟᱜ ᱠᱟᱱᱟ ᱥᱟᱱᱟᱢ ᱦᱚᱲᱟᱜ ᱜᱮ, ᱦᱮᱸ ᱥᱮ ᱵᱟᱝ? ᱛᱚ ᱚᱱᱟ ᱟᱵᱚ ᱠᱟᱹᱵᱩ ᱦᱚᱪᱚ ᱞᱟᱹᱜᱤᱫ ᱥᱮ ᱚᱱᱟ ᱫᱚ ᱪᱮᱫ ᱞᱟᱹᱜᱤᱫ ᱠᱚ ᱵᱮᱱᱟᱣ ᱞᱮᱫ ᱛᱟᱦᱮᱸᱫ ᱛᱚᱠᱷᱚᱱ? ᱟᱪᱪᱷᱟ, ᱱᱚᱰᱮ ᱧᱮᱞ ᱦᱩᱭᱩᱜᱼᱟ ᱡᱮ ᱮᱦᱚᱵ ᱨᱮ ᱡᱟᱦᱟᱸ ᱛᱟᱦᱮᱸ ᱠᱟᱱᱟ, ᱚᱱᱟ ᱫᱚ ᱢᱤᱫᱴᱮᱱ ᱵᱤᱱᱤᱢᱚᱭ ᱯᱨᱚᱛᱷᱟ ᱛᱟᱦᱮᱸ ᱠᱟᱱᱟ, ᱡᱮᱞᱮᱠᱟ ᱡᱮ ᱳᱭ ᱱᱩᱭ ᱫᱚ ᱱᱚᱣᱟᱭ ᱨᱚᱦᱚᱭ ᱠᱟᱫᱟ, ᱦᱚᱭᱛᱳ ᱦᱟᱹᱱᱤ ᱥᱤᱢ ᱵᱚᱫᱚᱞ ᱛᱮ ᱢᱤᱫᱴᱮᱱ ᱵᱤᱞᱤᱭ ᱮᱢᱟ ᱫᱮᱭᱟ, ᱦᱚᱭᱛᱳ ᱱᱚᱣᱟ ᱜᱮᱥᱮ? ᱦᱮᱸ, ᱮᱦᱚᱵ ᱨᱮ ᱛᱟᱦᱮᱸ ᱠᱟᱱᱟ᱾ ᱦᱟᱱᱮ ᱫᱮᱱ ᱢᱤᱫᱴᱮᱱ ᱥᱤᱢ ᱤᱢᱟᱹᱧ, ᱴᱷᱤᱠ ᱜᱮᱭᱟ, ᱛᱟᱦᱞᱮ ᱪᱚᱞᱚ ᱤᱧ ᱵᱟᱨᱭᱟ ᱵᱤᱞᱤᱧ ᱮᱢᱟᱢ ᱠᱟᱱᱟ᱾ ᱚᱱᱟ ᱫᱚ ᱵᱤᱱᱤᱢᱚᱭ ᱯᱨᱚᱛᱷᱟ᱾ ᱦᱮᱸ, ᱦᱮᱸ, ᱦᱮᱸ᱾ ᱮᱦᱚᱵ ᱨᱮ ᱱᱚᱣᱟ ᱟᱢ ᱢᱤᱫᱴᱮᱡ ᱡᱤᱱᱤᱥ ᱮᱢ ᱮᱢᱟᱭᱟ, ᱚᱱᱟ ᱵᱚᱫᱚᱞ ᱛᱮ ᱟᱢ ᱢᱤᱫᱴᱮᱡ ᱮᱢ ᱮᱢᱟᱢᱟ᱾ ᱦᱮᱸ, ᱚᱱᱟ ᱫᱚ ᱵᱤᱱᱤᱢᱚᱭ ᱯᱨᱚᱛᱷᱟ᱾ ᱟᱸᱡᱚᱢ ᱢᱮ, ᱦᱮᱸ, ᱱᱚᱰᱮ ᱫᱚ ᱱᱚᱣᱟ ᱫᱚ ᱯᱩᱸᱡᱤᱵᱟᱫ ᱫᱚ ᱵᱟᱝ ᱠᱟᱱᱟ, ᱟᱨ ᱱᱚᱰᱮ ᱫᱚ ᱥᱳᱥᱚᱱ ᱨᱮᱱᱟᱜ ᱠᱟᱛᱷᱟ ᱦᱚᱸ ᱵᱟᱝ ᱠᱟᱱᱟ᱾ ᱦᱮᱸ, ᱱᱚᱰᱮ ᱫᱚ ᱠᱳᱱᱳ ᱥᱳᱥᱚᱱ ᱨᱮᱭᱟᱜ ᱠᱟᱛᱷᱟ ᱫᱚ ᱵᱟᱝ ᱦᱩᱭᱩᱜ ᱠᱟᱱᱟ᱾ ᱠᱟᱛᱷᱟ ᱦᱩᱭᱩᱜ ᱠᱟᱱᱟ ᱚᱱᱟ ᱯᱚᱨᱮ ᱜᱮ, ᱴᱷᱤᱠ ᱜᱮᱭᱟ, ᱚᱱᱟ ᱯᱚᱨᱮ ᱜᱮ ᱡᱚᱠᱷᱚᱱ ᱯᱩᱸᱡᱤ ᱡᱚᱜᱟᱣ ᱨᱮᱭᱟᱜ ᱠᱟᱛᱷᱟ ᱦᱤᱡᱩᱜ ᱠᱟᱱᱟ, ᱤᱧ ᱡᱚᱜᱟᱣ, ᱤᱧ ᱩᱠᱩ ᱩᱠᱩ ᱛᱤᱧ ᱡᱚᱜᱟᱣ ᱤᱫᱤᱭᱟ, ᱴᱷᱤᱠ ᱜᱮᱭᱟ, ᱱᱚᱜᱼᱚᱭ ᱡᱮ ᱱᱚᱣᱟ ᱩᱭᱦᱟᱹᱨ, ᱱᱚᱣᱟ ᱩᱭᱦᱟᱹᱨ ᱠᱷᱚᱱ ᱜᱮ ᱱᱚᱝᱠᱟᱱᱟᱜ ᱥᱚᱢᱚᱥᱥᱟ ᱫᱚ, ᱞᱳᱵᱷ ᱞᱟᱞᱚᱥᱟ᱾ ᱚᱱᱟ ᱞᱟᱦᱟ ᱨᱮᱫᱚ ᱱᱚᱜᱼᱚᱭ ᱡᱮ ᱟᱵᱮᱱ ᱪᱮᱫ ᱱᱚᱰᱮ ᱫᱚ ᱞᱳᱵᱷ ᱞᱟᱞᱚᱥᱟ ᱨᱮᱱᱟᱜ ᱠᱟᱛᱷᱟ ᱫᱚ ᱵᱟᱹᱱᱩᱜᱼᱟ᱾ ᱴᱷᱤᱠ ᱜᱮᱭᱟ, ᱴᱷᱤᱠ ᱜᱮᱭᱟ᱾ ᱛᱚ ᱢᱤᱫᱴᱮᱡ ᱠᱳᱱᱳ ᱵᱟᱹᱵᱩ ᱴᱷᱤᱠ ᱮᱢ ᱥᱟᱵ ᱫᱟᱲᱮ ᱟᱠᱟᱫᱼᱟ ᱡᱮ ᱚᱱᱟ ᱵᱤᱱᱤᱢᱚᱭ ᱯᱨᱚᱛᱷᱟ ᱨᱮᱫᱚ ᱚᱱᱠᱟᱱᱟᱜ ᱯᱩᱸᱡᱤᱵᱟᱫ ᱫᱚ ᱩᱱ ᱨᱮᱫᱚ ᱵᱟᱝ ᱛᱟᱦᱮᱸ ᱞᱮᱱᱟ᱾ ᱩᱱ ᱨᱮᱫᱚ ᱴᱷᱤᱠ ᱤᱧ ᱞᱟᱹᱭ ᱟᱢᱟ, ᱱᱚᱣᱟ ᱡᱟᱦᱟᱸ ᱡᱤᱱᱤᱥ ᱦᱩᱭᱩᱜ ᱠᱟᱱ ᱛᱟᱦᱮᱱᱟ, ᱮᱠᱪᱩᱭᱮᱞ ᱱᱚᱣᱟ ᱫᱚ ᱥᱟᱢᱚᱱᱛᱚᱛᱟᱱᱛᱨᱤᱠ ᱥᱚᱢᱟᱡᱽ ᱵᱮᱵᱚᱥᱛᱷᱟ ᱞᱟᱦᱟ ᱨᱮᱱᱟᱜ ᱠᱟᱛᱷᱟᱧ ᱞᱟᱹᱭ ᱠᱮᱫᱼᱟ᱾ ᱦᱮᱸ, ᱱᱚᱣᱟ ᱫᱚ ᱴᱷᱤᱠ ᱥᱟᱢᱢᱚᱵᱟᱫ ᱥᱚᱢᱟᱡᱽ ᱵᱮᱵᱚᱥᱛᱷᱟ, ᱤᱱᱟᱹ ᱛᱟᱭᱚᱢ ᱫᱟᱥ ᱥᱚᱢᱟᱡᱽ ᱵᱮᱵᱚᱥᱛᱷᱟ ᱡᱟᱦᱟᱸ ᱛᱤᱱ ᱨᱮ ᱛᱟᱦᱮᱸ ᱞᱮᱱᱟ ᱪᱮ, ᱩᱱ ᱚᱠᱛᱚ ᱨᱮᱱᱟᱜ ᱱᱚᱣᱟ ᱫᱚ ᱠᱟᱛᱷᱟ ᱠᱟᱱᱟ᱾ ᱩᱱ ᱫᱚ ᱢᱚᱫᱽᱫᱷᱚᱡᱩᱜᱤᱱ ᱥᱚᱢᱟᱡᱽ ᱵᱮᱵᱚᱥᱛᱷᱟ ᱫᱷᱟᱹᱨᱤᱡ ᱛᱮ ᱨᱮᱱᱟᱜ ᱠᱟᱛᱷᱟ ᱠᱟᱱᱟ᱾ ᱢᱚᱫᱽᱫᱷᱚᱡᱩᱜᱤᱱ ᱥᱚᱢᱟᱡᱽ ᱵᱮᱵᱚᱥᱛᱷᱟ ᱫᱷᱟᱹᱵᱤᱡ ᱛᱮ ᱱᱚᱣᱟ ᱯᱨᱚᱛᱷᱟ ᱛᱟᱦᱮᱸ ᱞᱮᱱᱟ᱾ ᱡᱚᱠᱷᱚᱱ ᱥᱟᱢᱚᱱᱛᱚᱛᱟᱱᱛᱨᱤᱠ ᱥᱚᱢᱟᱡᱽ ᱵᱮᱵᱚᱥᱛᱷᱟ ᱦᱮᱡ ᱮᱱᱟ ᱵᱟᱝ, ᱚᱱᱟ ᱥᱟᱢᱢᱚᱵᱟᱫ ᱠᱷᱚᱱᱟᱜ ᱩᱰᱩᱠ ᱠᱟᱛᱮ, ᱟᱨ ᱫᱟᱥ ᱥᱚᱢᱟᱡᱽ ᱵᱮᱵᱚᱥᱛᱷᱟ ᱠᱷᱚᱱ ᱩᱰᱩᱠ ᱠᱟᱛᱮ, ᱢᱚᱫᱽᱫᱷᱚᱡᱩᱜᱤᱱ ᱥᱚᱢᱟᱡᱽ ᱵᱮᱵᱚᱥᱛᱷᱟ ᱯᱟᱨᱚᱢ ᱠᱟᱛᱮ ᱡᱟᱦᱟᱸ ᱛᱤᱱ ᱨᱮ ᱦᱟᱸᱜ ᱥᱟᱢᱚᱱᱛᱚᱛᱟᱱᱛᱨᱤᱠ ᱥᱚᱢᱟᱡᱽ ᱵᱮᱵᱚᱥᱛᱷᱟ ᱨᱮ ᱦᱟᱸᱜ ᱵᱚᱞᱚᱜ ᱠᱟᱱᱟ ᱥᱤᱥᱴᱮᱢ ᱴᱟᱜ, ᱦᱮᱸ ᱥᱮ? ᱥᱤᱥᱴᱮᱢ᱾ ᱩᱱ ᱚᱠᱛᱚ ᱨᱮ ᱱᱚᱜᱼᱚᱭ ᱱᱚᱣᱟ ᱡᱤᱱᱤᱥ ᱫᱚ ᱦᱩᱭ ᱟᱠᱟᱱᱟ᱾ ᱟᱪᱪᱷᱟ, ᱱᱚᱰᱮ ᱤᱧ 1 ᱢᱤᱱᱤᱴ ᱥᱚᱢᱚᱭᱤᱧ ᱦᱟᱛᱟᱣ ᱮᱫᱟ ᱱᱚᱣᱟ ᱠᱞᱤᱭᱟᱨ ᱞᱟᱹᱜᱤᱫ ᱱᱟᱥᱮᱱᱟᱜ, ᱦᱮᱸ? ᱦᱮᱸ᱾ ᱢᱤᱫᱴᱟᱝ ᱫᱚᱠᱚ ᱢᱮᱱ ᱮᱫᱟ, ᱦᱳᱭᱛᱳ ᱚᱱᱟ ᱫᱚ ᱤᱠᱳᱱᱚᱢᱤᱠᱥ ᱨᱮᱱᱟᱜ ᱵᱷᱟᱥᱟ ᱦᱩᱭ ᱜᱚᱫᱚᱜᱼᱟ, ᱢᱤᱫᱴᱟᱝ ᱫᱚᱠᱚ ᱢᱮᱱ ᱮᱫᱟ CMC, ᱢᱟᱱᱮ ᱠᱚᱢᱳᱰᱤᱴᱤ ᱢᱟᱱᱤ ᱠᱚᱢᱳᱰᱤᱴᱤ᱾ ᱟᱨ ᱢᱤᱫᱴᱟᱝ ᱫᱚᱠᱚ ᱢᱮᱱᱫᱟ MCM, ᱡᱟᱦᱟᱸ ᱫᱚᱠᱚ ᱢᱮᱱᱫᱟ ᱢᱟᱱᱤ ᱠᱚᱢᱳᱰᱤᱴᱤ ᱢᱟᱱᱤ, ᱴᱷᱤᱠ ᱜᱮᱭᱟ? ᱴᱷᱤᱠ, ᱴᱷᱤᱠ᱾ ᱡᱟᱦᱟᱸ CMC ᱛᱟᱦᱮᱸ ᱠᱟᱱᱟ, ᱠᱚᱢᱤᱭᱩᱱᱤᱴᱤ ᱢᱟᱱᱤ ᱠᱚᱢᱤᱭᱩᱱᱤᱴᱤ, ᱱᱚᱰᱮ ᱫᱚ ᱯᱩᱸᱡᱤᱵᱟᱫ ᱩᱱ ᱚᱠᱛᱚ ᱫᱚ ᱵᱟᱝ ᱦᱮᱡ ᱠᱟᱱᱟ᱾ ᱱᱚᱣᱟ ᱫᱚ ᱥᱮ ᱡᱟᱦᱟᱸ ᱵᱚᱱᱤᱠᱤ ᱯᱩᱸᱡᱤ ᱵᱟᱵᱚᱱ ᱢᱮᱱ ᱮᱫᱟ, ᱵᱚᱱᱤᱠ ᱵᱮᱵᱚᱥᱛᱷᱟ, ᱦᱮᱸ, ᱵᱚᱱᱤᱠ ᱠᱚᱠᱚ ᱛᱟᱦᱮᱸ ᱠᱟᱱᱟ᱾ ᱩᱱ ᱚᱠᱛᱚ ᱫᱚ ᱛᱟᱦᱮᱸ ᱠᱟᱱᱟ ᱠᱚᱢᱤᱭᱩᱱᱤᱴᱤ ᱢᱟᱱᱤ ᱠᱚᱢᱤᱭᱩᱱᱤᱴᱤ᱾ ᱱᱚᱣᱟ ᱨᱮᱱᱟᱜ ᱱᱟᱥᱮᱱᱟᱜ ᱢᱟᱱᱮᱧ ᱵᱩᱡᱷᱟᱹᱣ ᱮᱫᱟ ᱡᱮ ᱪᱮᱫ ᱠᱟᱱᱟ, ᱢᱟᱱᱮ ᱠᱳᱱᱳ ᱡᱤᱱᱤᱥ ᱵᱚᱫᱚᱞ ᱛᱮ ᱠᱳᱱᱳ ᱡᱤᱱᱤᱥ ᱦᱟᱛᱟᱣ, ᱟᱨ ᱚᱱᱟ ᱡᱤᱱᱤᱥ ᱦᱟᱛᱟᱣ ᱠᱟᱛᱮ ᱥᱟᱵ ᱵᱮᱱ, ᱟᱵᱮᱱ ᱜᱮ ᱦᱩᱲᱩ ᱵᱮᱱ ᱟᱠᱷᱨᱤᱧ ᱠᱮᱫᱟ, ᱴᱷᱤᱠ ᱜᱮᱭᱟ? ᱦᱩᱲᱩ ᱟᱠᱷᱨᱤᱧ ᱠᱟᱛᱮ ᱠᱤᱪᱷᱩ ᱴᱟᱠᱟ ᱵᱮᱱ ᱧᱟᱢ ᱠᱮᱫᱟ, ᱟᱨ ᱚᱱᱟ ᱴᱟᱠᱟ ᱦᱟᱛᱟᱣ ᱠᱟᱛᱮ ᱮᱵᱟᱨ ᱟᱵᱮᱱᱟᱜ ᱡᱟᱦᱟᱸ ᱱᱤᱛᱛᱚ ᱯᱨᱚᱭᱳᱡᱚᱱᱤᱭᱚ ᱡᱤᱱᱤᱥ ᱠᱟᱱᱟ, ᱟᱵᱮᱱᱟᱜ ᱡᱟᱦᱟᱸ ᱫᱚᱨᱠᱟᱨ ᱡᱤᱱᱤᱥ ᱠᱟᱱᱟ, ᱚᱱᱟ ᱵᱮᱱ ᱟᱹᱜᱩ ᱠᱮᱫᱟ᱾ ᱱᱚᱣᱟ ᱫᱚ ᱦᱟᱸᱜ ᱯᱩᱸᱡᱤᱵᱟᱫᱟᱜ ᱰᱮᱯᱷᱤᱱᱮᱥᱚᱱ ᱨᱮᱫᱚ ᱵᱟᱝ ᱯᱟᱲᱟᱜᱼᱟ, ᱱᱚᱣᱟ ᱫᱚ ᱯᱩᱸᱡᱤᱵᱟᱫ ᱫᱚ ᱵᱟᱝ ᱠᱟᱱᱟ, ᱴᱷᱤᱠ ᱜᱮᱭᱟ? ᱟᱨ ᱱᱚᱣᱟ ᱫᱚᱠᱚ ᱢᱮᱱ ᱮᱫᱟ ᱠᱚᱢᱤᱭᱩᱱᱤᱴᱤ ᱢᱟᱱᱤ ᱠᱚᱢᱤᱭᱩᱱᱤᱴᱤ᱾ ᱢᱮᱱᱠᱷᱟᱱ ᱡᱚᱠᱷᱚᱱ ᱜᱮ ᱯᱨᱚᱵᱞᱮᱢ ᱦᱩᱭᱩᱜ ᱠᱟᱱᱟ ᱢᱟᱱᱤ ᱠᱚᱢᱤᱭᱩᱱᱤᱴᱤ ᱢᱟᱱᱤ ᱨᱮ, ᱛᱚᱠᱷᱚᱱ ᱜᱮ ᱦᱩᱭᱩᱜ ᱠᱟᱱᱟ ᱱᱚᱣᱟ ᱫᱚ ᱯᱩᱸᱡᱤᱵᱟᱫ ᱨᱮ ᱦᱤᱡᱩᱜᱼᱟ᱾ ᱟᱨ ᱱᱚᱣᱟ ᱫᱚ ᱪᱮᱫ ᱞᱮᱠᱟ? ᱦᱟᱯᱳᱭ ᱦᱟᱸᱜ ᱱᱟᱥᱮᱱᱟᱜ ᱢᱤᱫᱴᱮᱱ ᱚᱞᱤᱧ ᱧᱟᱢ ᱮᱫᱟ, ᱧᱮᱞ ᱮᱫᱟ᱾ পুঁজিবাদ পুঁজি নিয়োগ করছে, মানে এই টাকাটাই পুঁজিতে রূপান্তরিত হচ্ছে, করে শ্রমিককে দিয়ে পণ্য উৎপাদন করাচ্ছে। ᱱᱚᱜᱼᱚᱭ ᱡᱮ ᱡᱟᱦᱟᱸᱴᱟᱜ ᱠᱟᱛᱷᱟ, ᱢᱟᱱᱮ ᱮᱠᱪᱩᱭᱮᱞᱤ ᱡᱟᱦᱟᱸ ᱯᱩᱸᱡᱤ ᱵᱟᱧᱪᱟᱣ, ᱢᱟᱱᱮ ᱢᱤᱫ ᱦᱚᱲᱮ ᱠᱷᱟᱴᱟᱣ ᱠᱮᱫᱮᱭᱟ, ᱴᱷᱤᱠ ᱜᱮᱭᱟ, ᱠᱷᱟᱴᱟᱣ ᱠᱟᱛᱮ ᱡᱟᱦᱟᱸ ᱨᱮ ᱚᱸᱰᱮ, ᱮᱠᱫᱚᱢ ᱥᱤᱢᱯᱤᱞ ᱥᱚᱦᱚᱡ ᱵᱷᱟᱥᱟ ᱛᱤᱧ ᱢᱮᱱᱫᱟ, ᱡᱟᱦᱟᱸ ᱨᱮ ᱠᱷᱟᱴᱟᱣ ᱠᱟᱛᱮ ᱚᱸᱰᱮ 150 ᱴᱟᱠᱟ ᱮᱢ ᱨᱮᱱᱟᱜ ᱠᱟᱛᱷᱟ ᱠᱟᱱᱟ, ᱚᱸᱰᱮ ᱩᱱᱤ ᱵᱮᱥᱤ ᱥᱚᱢᱚᱭ ᱠᱷᱟᱴᱟᱣ ᱠᱟᱛᱮ ᱚᱸᱰᱮ 50 ᱴᱟᱠᱟᱭ ᱜᱮᱫ ᱠᱮᱫ ᱛᱟᱭᱟ᱾ ᱦᱮᱸ, ᱮᱠᱪᱩᱭᱮᱞᱤ ᱦᱟᱸᱜ ᱱᱚᱣᱟ ᱜᱮ ᱦᱩᱭᱩᱜ ᱠᱟᱱᱟ ᱯᱩᱸᱡᱤᱵᱟᱫ ᱫᱚ᱾ ᱢᱟᱱᱮ ᱱᱚᱣᱟ ᱫᱚ ᱯᱩᱸᱡᱤᱵᱟᱫ ᱫᱚ ᱪᱮᱫ ᱞᱮᱠᱟᱧ ᱢᱮᱱᱟ, ᱦᱮᱸ, ᱯᱩᱸᱡᱤ ᱨᱮᱱᱟᱜ ᱮᱛᱚᱦᱚᱵ ᱫᱚ᱾ ᱴᱷᱤᱠ᱾ ᱦᱮᱸ, ᱯᱩᱸᱡᱤ ᱡᱚᱜᱟᱣ᱾ ᱮᱵᱟᱨ ᱱᱚᱣᱟ ᱦᱚᱭᱛᱳ ᱤᱧ ᱢᱟᱱᱮ ᱢᱚᱸᱡᱽ ᱛᱮ ᱵᱟᱹᱧ ᱠᱞᱤᱭᱟᱨ ᱫᱟᱲᱮᱭᱟᱜ ᱠᱟᱱᱟ, ᱯᱚᱨᱮ ᱛᱮᱦᱚᱸ ᱡᱩᱫᱤ ᱱᱚᱣᱟ ᱨᱮ ᱵᱚᱱ ᱜᱟᱯᱟᱞ ᱢᱟᱨᱟᱣᱟ, ᱦᱚᱭᱛᱳ ᱤᱧ ᱱᱚᱣᱟ ᱱᱮᱠᱥᱴ ᱴᱟᱭᱤᱢ, ᱡᱮᱦᱮᱛᱩ ᱤᱠᱳᱱᱚᱢᱤᱠᱥ ᱨᱮᱱᱟᱜ ᱠᱟᱱᱟ, ᱥᱚᱦᱚᱡ ᱛᱮ ᱵᱟᱝ ᱵᱩᱡᱷᱟᱹᱜᱼᱟ, ᱦᱮᱸ, ᱛᱚ ᱱᱚᱣᱟ ᱟᱨᱚ ᱥᱚᱦᱚᱡ ᱵᱷᱟᱵᱮ ᱱᱚᱣᱟ ᱤᱫᱤ ᱠᱟᱛᱮ ᱢᱤᱫᱴᱮᱱ ᱟᱞᱟᱜᱽ ᱜᱮ ᱢᱤᱫᱴᱮᱱ ᱟᱞᱳᱪᱚᱱᱟ ᱫᱚᱦᱚ ᱱᱚᱣᱟ ᱯᱩᱸᱡᱤᱵᱟᱫ ᱤᱫᱤ ᱠᱟᱛᱮ, ᱯᱩᱸᱡᱤᱵᱟᱫ ᱮᱵᱚᱝ ᱯᱩᱸᱡᱤ ᱡᱟᱦᱟᱸ ᱠᱟᱱᱟ, ᱚᱱᱟ ᱥᱤᱨᱡᱚᱱ, ᱢᱟᱱᱮ ᱮᱛᱚᱦᱚᱵ ᱮᱱᱟ ᱚᱠᱟ ᱞᱮᱠᱟ, ᱚᱱᱟ ᱨᱮᱱᱟᱜ ᱟᱞᱟᱜᱽ ᱢᱤᱫᱴᱮᱱ ᱥᱟᱛᱟᱢ ᱵᱮᱱᱟᱣ ᱫᱟᱲᱮᱭᱟᱜᱼᱟ᱾ ᱦᱮᱸ, 2-3 ᱜᱷᱚᱱᱴᱟ ᱨᱮᱱᱟᱜ᱾ ᱦᱮᱸ, ᱛᱚ ᱚᱱᱠᱟᱱᱟᱜ ᱫᱚᱞᱤᱧ ᱵᱩᱡᱽ ᱫᱟᱲᱮᱭᱟᱫᱟ, ᱴᱷᱤᱠ ᱜᱮᱭᱟ᱾ ᱛᱚ ᱚᱱᱟ ᱱᱤᱭᱮ ᱫᱚ ᱱᱮᱠᱥᱴ ᱫᱤᱱ ᱜᱟᱞᱢᱟᱨᱟᱣ ᱦᱩᱭᱩᱜᱼᱟ᱾ ᱛᱚ ᱢᱟᱱᱮ ᱱᱤᱛᱚᱜ ᱡᱟᱦᱟᱸ ᱞᱤᱧ ᱞᱟᱹᱭ ᱠᱮᱫᱟ ᱡᱮ ᱯᱚᱭᱥᱟ, ᱦᱮᱸ ᱥᱮ ᱵᱟᱝ? ᱯᱚᱭᱥᱟ ᱠᱷᱟᱹᱛᱤᱨ ᱟᱵᱚ ᱠᱚ ᱠᱟᱹᱵᱩᱭᱮᱫ ᱵᱚᱱᱟ ᱥᱮ, ᱚᱱᱟ ᱡᱩᱫᱤ ᱵᱚᱱ ᱧᱮᱞᱟ ᱱᱤᱛᱚᱜᱟᱜ ᱥᱤᱪᱩᱭᱮᱥᱚᱱ ᱨᱮ, ᱦᱮᱸ ᱥᱮ ᱵᱟᱝ? ᱢᱟᱱᱮ ᱟᱵᱚ ᱫᱚ ᱨᱮᱸᱜᱮᱡ ᱦᱚᱲ, ᱡᱚᱢᱤ ᱡᱟᱭᱜᱟ ᱢᱟᱱᱮ ᱠᱤᱪᱷᱩ ᱦᱚᱲᱟᱜ ᱫᱚ ᱢᱮᱱᱟᱜ ᱠᱚ ᱛᱟᱠᱚ ᱜᱮᱭᱟ, ᱢᱟᱱᱮ ᱠᱷᱟᱪᱮ ᱠᱷᱟᱪᱮ ᱠᱚᱭᱮᱠ ᱠᱳᱴᱤ ᱴᱟᱠᱟ ᱨᱮᱱᱟᱜ ᱡᱚᱢᱤ ᱡᱟᱭᱜᱟ ᱢᱮᱱᱟᱜ ᱛᱟᱠᱚᱣᱟ ᱟᱹᱰᱤ ᱦᱚᱲᱟᱜ ᱜᱮ᱾ ᱠᱤᱱᱛᱩ ᱢᱟᱱᱮ ᱵᱳᱭ ᱨᱮᱫᱚ ᱚᱞ ᱫᱚᱦᱚ ᱟᱠᱟᱫᱟ, ᱟᱡ ᱫᱟᱫᱩ ᱛᱟᱠᱚᱣᱟᱜ, ᱫᱟᱫᱩ ᱛᱟᱠᱚ, ᱫᱟᱫᱩ ᱨᱮᱱ ᱫᱟᱫᱩ ᱛᱟᱠᱚᱣᱟᱜ ᱫᱚ ᱚᱞ ᱠᱟᱛᱮ ᱢᱮᱱᱟᱜᱼᱟ, ᱦᱮᱸ ᱥᱮ ᱵᱟᱝ? ᱚᱞ ᱠᱟᱛᱮ ᱫᱚ ᱢᱮᱱᱟᱜᱼᱟ, ᱠᱤᱱᱛᱩ ᱫᱚᱞᱤᱞ ᱨᱮᱫᱚ ᱚᱞ ᱫᱚ ᱵᱟᱹᱱᱩᱜᱼᱟ, ᱦᱮᱸ ᱥᱮ? ᱱᱚᱣᱟ ᱡᱮᱢᱚᱱ ᱱᱩᱠᱩ ᱡᱮᱢᱚᱱ ᱱᱚᱣᱟ ᱠᱚᱫᱚ ᱪᱮᱫ ᱞᱮᱠᱟ ᱯᱟᱲᱟᱜᱼᱟ, ᱦᱮᱸ ᱥᱮ? ᱢᱤᱫᱴᱮᱡ ᱴᱷᱟᱱᱴᱟ ᱢᱤᱫᱴᱮᱡ ᱠᱟᱛᱷᱟᱧ ᱞᱟᱹᱭᱟᱢ ᱠᱟᱱᱟ, ᱦᱮᱸ, ᱛᱟᱨᱯᱚᱨ ᱠᱟᱛᱷᱟ ᱟᱵᱚ ᱞᱟᱦᱟᱭᱟ᱾ ᱪᱮᱫ ᱯᱩᱸᱡᱤᱵᱟᱫ ᱜᱮ ᱦᱩᱭᱩᱜ ᱠᱟᱱᱟ ᱚᱥᱚᱢᱟᱱᱚᱛᱟ᱾ ᱯᱩᱸᱡᱤᱵᱟᱫ ᱢᱮᱱᱟᱜ ᱟᱠᱟᱫ ᱠᱷᱟᱹᱛᱤᱨ ᱛᱮᱜᱮ ᱟᱵᱚ ᱚᱥᱚᱢᱟᱱᱚᱛᱟ ᱢᱮᱱᱟᱜᱼᱟ᱾ ᱢᱤᱫ ᱥᱮᱱ ᱠᱤᱥᱟᱹᱬ ᱠᱷᱟᱱ ᱫᱚᱢᱮ ᱠᱤᱥᱟᱹᱬ, ᱢᱤᱫ ᱥᱮᱱ ᱨᱮᱸᱜᱮᱡ ᱠᱷᱟᱱ ᱫᱚᱢᱮ ᱨᱮᱸᱜᱮᱡ᱾ ᱡᱟᱵ ᱛᱟᱠ ᱱᱚᱣᱟ ᱵᱮᱵᱚᱥᱛᱷᱟ ᱛᱟᱦᱮᱱᱟ, ᱛᱟᱵ ᱛᱟᱠ ᱱᱚᱣᱟ ᱨᱮᱸᱜᱮᱡ ᱱᱟᱪᱟᱨ, ᱥᱳᱥᱚᱱ ᱥᱟᱥᱚᱱ ᱱᱚᱣᱟ ᱵᱟᱝ ᱪᱟᱵᱟᱜᱼᱟ᱾ ᱦᱮᱸ, ᱱᱚᱜᱼᱚᱭ ᱡᱮ ᱱᱟᱨᱤ ᱠᱚ ᱪᱮᱛᱟᱱ ᱨᱮ ᱱᱟᱦᱟᱪᱟᱨ, ᱱᱟᱨᱤ ᱠᱚᱣᱟᱜ ᱡᱟᱦᱟᱱᱟᱜ ᱢᱳᱣᱞᱤᱠ ᱚᱫᱷᱤᱠᱟᱨ ᱠᱚᱦᱚᱸ ᱵᱟᱹᱱᱩᱜᱼᱟ, ᱱᱚᱜᱼᱚᱭ ᱱᱚᱝᱠᱟᱱᱟᱜ ᱡᱟᱦᱟᱸ ᱱᱟᱨᱤ ᱪᱮᱛᱟᱱ ᱨᱮ ᱡᱟᱦᱟᱸ ᱢᱤᱫᱴᱮᱱ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱨᱮᱱᱟᱜ ᱡᱟᱦᱟᱸ ᱫᱟᱵ ᱫᱟᱵᱟᱣ, ᱵᱩᱡᱷᱟᱹᱣ, ᱱᱚᱣᱟ ᱢᱮᱱᱟᱜ ᱟᱠᱟᱫᱟ᱾ ᱟᱨ ᱱᱚᱜᱼᱚᱭ ᱡᱟᱦᱟᱸ ᱵᱷᱩᱢᱤᱦᱤᱱ ᱨᱮᱱᱟᱜ ᱠᱟᱛᱷᱟᱢ ᱞᱟᱹᱭᱮᱫᱼᱟ, ᱱᱚᱣᱟ ᱨᱮᱱᱟᱜ ᱜᱮ ᱚᱨᱥᱚᱝ ᱠᱟᱱᱟ᱾ ᱯᱩᱸᱡᱤᱵᱟᱫ ᱢᱮᱱᱟᱜ ᱟᱠᱟᱫ ᱠᱷᱟᱹᱛᱤᱨ ᱛᱮ ᱚᱥᱚᱢᱟᱱᱚᱛᱟ ᱢᱮᱱᱟᱜᱼᱟ᱾ ᱟᱨ ᱯᱩᱸᱡᱤᱵᱟᱫ ᱠᱚ ᱠᱷᱚᱡᱚᱜ ᱠᱟᱱᱟ ᱚᱥᱚᱢᱟᱱᱚᱛᱟ ᱥᱟᱶᱛᱮ ᱚᱜᱟᱱᱱᱚᱛᱟ ᱛᱟᱦᱮᱱ ᱢᱟ᱾ ᱟᱨ ᱚᱜᱟᱱᱱᱚᱛᱟ ᱫᱚ ᱡᱟᱱᱟᱢᱚᱜᱼᱟ ᱟᱸᱫᱷᱟ ᱯᱟᱹᱛᱭᱟᱹᱣ᱾ ᱟᱸᱫᱷᱟ ᱯᱟᱹᱛᱭᱟᱹᱣ ᱨᱮ ᱦᱚᱲᱮ ᱛᱟᱦᱮᱱ ᱠᱷᱟᱱ ᱥᱳᱥᱚᱱ, ᱥᱟᱥᱚᱱ ᱟᱥᱟᱱᱚᱜᱼᱟ᱾ ᱡᱟᱦᱟᱸ ᱠᱷᱟᱹᱛᱤᱨ ᱛᱮ ᱱᱚᱣᱟ ᱵᱚᱸᱜᱟ ᱵᱩᱨᱩ, ᱦᱮᱸᱥᱮ, ᱱᱚᱣᱟ ᱫᱷᱚᱨᱚᱢ ᱠᱚᱨᱚᱢ, ᱦᱮᱸᱥᱮ, ᱱᱚᱣᱟ ᱠᱚᱠᱚ ᱵᱮᱱᱟᱣ ᱟᱠᱟᱫᱟ᱾ ᱚᱱᱟ ᱨᱮᱱᱟᱜ ᱜᱮ ᱠᱟᱱᱟ᱾ ᱟᱨ ᱢᱟᱱᱮ ᱱᱚᱝᱠᱟ ᱧᱮᱞ ᱚᱱᱟ ᱠᱷᱟᱹᱛᱤᱨ ᱟᱢ ᱚᱱᱮᱢ ᱢᱮᱱᱮᱫ ᱡᱮ ᱟᱵᱚ ᱦᱚᱸ ᱟᱹᱰᱤ ᱜᱟᱱ ᱦᱚᱲ ᱢᱮᱱᱟᱜ ᱟᱠᱟᱫ ᱠᱚᱣᱟ, ᱦᱮᱸᱥᱮ, ᱱᱩᱠᱩᱣᱟᱜ ᱚᱠᱚᱭ ᱫᱚ ᱡᱟᱭᱜᱟ ᱜᱮ ᱵᱟᱹᱱᱩᱜᱼᱟ, ᱢᱮᱱᱟᱜ ᱠᱷᱟᱱ ᱩᱱᱠᱩᱣᱟᱜ ᱪᱮᱫ ᱦᱚᱸ ᱵᱟᱹᱱᱩᱜᱼᱟ, ᱦᱮᱸᱥᱮ? ᱦᱮᱸ᱾ ᱪᱮᱫ ᱢᱮᱱᱟᱜᱼᱟ ᱱᱩᱭᱟᱜ? ᱪᱮᱫ ᱟᱡ ᱴᱷᱮᱱ ᱠᱟᱜᱚᱡᱽ ᱢᱮᱱᱟᱜᱼᱟ? ᱩᱫᱩᱜ ᱫᱟᱲᱮᱭᱟᱜᱼᱟᱭ? ᱠᱟᱜᱚᱡᱽ ᱵᱟᱭ ᱩᱫᱩᱜ ᱫᱟᱲᱮᱭᱟᱜᱼᱟ᱾ ᱦᱮᱸ᱾ ᱵᱟᱭ ᱩᱫᱩᱜ ᱫᱟᱲᱮᱭᱟᱜᱼᱟ᱾ ᱟᱨ ᱛᱟᱦᱚᱞᱮ ᱜᱟᱯᱟ ᱫᱤᱱ ᱟᱢ ᱦᱮᱡ ᱠᱟᱛᱮ ᱱᱚᱰᱮ ᱠᱷᱚᱱ ᱫᱚ ᱟᱨᱟᱢ ᱛᱮ ᱞᱟᱜᱟ ᱢᱮᱭᱟ᱾ ᱦᱮᱸ, ᱩᱱᱤ ᱫᱚ ᱥᱤᱥᱴᱮᱢ ᱵᱟᱭ ᱵᱟᱲᱟᱭᱟ ᱛᱚ ᱦᱚᱲ ᱫᱚ᱾ ᱚᱱᱟ ᱥᱤᱥᱴᱮᱢ ᱩᱱᱤ ᱵᱮᱱᱟᱣ ᱠᱟᱛᱮ ᱫᱚᱦᱚ ᱟᱠᱟᱫ ᱵᱚᱭᱦᱟ᱾ ᱦᱮᱸ᱾ ᱟᱢ ᱪᱟᱞᱟᱜ ᱟᱢ ᱚᱠᱟᱛᱮ? ᱟᱢ ᱛᱤᱱ ᱜᱷᱟᱹᱲᱤᱡ ᱮᱢ ᱞᱟᱹᱲᱦᱟᱹᱭᱟ? ᱟᱢ ᱢᱟ ᱥᱚᱝᱜᱚᱴᱷᱤᱛᱚ ᱢᱟ ᱵᱟᱹᱱᱩᱜ ᱟᱢᱟ᱾ ᱟᱢ ᱢᱟ ᱪᱷᱤᱛᱟᱹ ᱪᱷᱟᱸᱫᱟ ᱦᱟᱱᱛᱮ ᱱᱟᱛᱮ ᱨᱟᱹᱯᱩᱫ ᱞᱟᱹᱜᱤᱫ ᱱᱚᱜᱼᱚᱭ ᱱᱚᱣᱟ ᱠᱚ ᱡᱷᱩᱱᱡᱷᱩᱱ ᱟᱢ ᱴᱷᱮᱱ ᱢᱟ ᱥᱟᱢᱟᱝ ᱨᱮ ᱡᱷᱟᱹᱞᱤ ᱠᱟᱛᱮ ᱫᱚᱦᱚ ᱟᱠᱟᱫ ᱢᱮ᱾ ᱟᱢ ᱨᱟᱡᱽᱱᱤᱛᱤᱠ ᱜᱩᱞᱟᱢᱤ ᱨᱮ ᱢᱮᱱᱟᱢᱟ, ᱟᱢ ᱚᱨᱛᱷᱚᱱᱳᱭᱛᱤᱠ ᱜᱩᱞᱟᱢᱤ ᱨᱮ ᱢᱮᱱᱟᱢᱟ, ᱟᱢ ᱫᱷᱟᱨᱢᱤᱠ ᱜᱩᱞᱟᱢᱤ ᱨᱮ ᱢᱮᱱᱟᱢᱟ᱾ ᱚᱱᱟ ᱞᱟᱹᱜᱤᱫ ᱛᱮ ᱱᱚᱣᱟ ᱠᱚ ᱡᱷᱟᱹᱞᱤ ᱫᱚᱭ ᱵᱮᱱᱟᱣ ᱟᱠᱟᱫᱼᱟ ᱯᱩᱸᱡᱤᱵᱟᱫ ᱞᱮᱠᱟ ᱛᱮᱫᱚ᱾ ᱦᱮᱸ᱾ ᱟᱨ ᱥᱤᱠᱠᱷᱟ, ᱟᱨ ᱟᱢ ᱴᱷᱮᱱ ᱚᱜᱽᱜᱟᱱᱚᱛᱟ ᱫᱚ ᱱᱚᱣᱟ ᱠᱷᱟᱹᱛᱤᱨ ᱢᱮᱱᱟᱜᱼᱟ, ᱪᱮᱫᱟᱜ ᱥᱮ ᱥᱤᱠᱠᱷᱟ ᱵᱮᱵᱚᱥᱛᱷᱟ ᱢᱟ ᱟᱭᱟᱜ ᱠᱚᱱᱴᱨᱳᱞ ᱨᱮ ᱢᱮᱱᱟᱜᱼᱟ ᱥᱮ᱾ ᱦᱮᱸ᱾ ᱟᱢ ᱪᱮᱫ ᱮᱢ ᱢᱚᱱᱮᱭᱮᱫᱟ, ᱡᱟᱦᱟᱸ ᱛᱤᱱᱟᱹᱜ ᱯᱩᱛᱷᱤ ᱠᱚ ᱱᱤᱛᱚᱜ ᱯᱟᱲᱦᱟᱣ ᱦᱩᱭᱩᱜ ᱠᱟᱱᱟ, ᱱᱚᱣᱟ ᱠᱚᱫᱚ ᱪᱮᱫ ᱟᱢ ᱞᱟᱹᱜᱤᱫ? ᱤᱧ ᱞᱟᱹᱜᱤᱫ? ᱦᱮᱸ ᱛᱚ᱾ ᱟᱡ ᱞᱮᱠᱟᱛᱮ ᱵᱮᱱᱟᱣ ᱠᱟᱱᱟ᱾ ᱪᱮᱫᱟᱜ ᱱᱚᱰᱮ ᱟᱵᱚ ᱠᱚᱣᱟᱜ ᱱᱟᱜᱟᱢ ᱵᱟᱹᱱᱩᱜᱼᱟ? ᱪᱮᱫᱟᱜ ᱱᱟᱜᱟᱢ ᱵᱟᱵᱚ ᱯᱟᱸᱡᱟ ᱧᱟᱢᱮᱫᱟ? ᱦᱮᱸ ᱜᱚᱝᱠᱮ, ᱪᱮᱫᱟᱜ ᱴᱷᱟᱢ ᱴᱷᱟᱢ ᱟᱵᱚ ᱵᱟᱵᱚ ᱵᱟᱲᱟᱭ ᱫᱟᱲᱮᱭᱟᱜ ᱠᱟᱱᱟ ᱱᱚᱣᱟ ᱠᱚᱨᱮᱱᱟᱜ ᱠᱟᱨᱚᱱ? ᱪᱮᱫᱟᱜ ᱥᱮ ᱚᱱᱟ ᱡᱟᱦᱟᱸ ᱯᱩᱛᱷᱤ ᱵᱚ ᱯᱟᱲᱦᱟᱣᱮᱫ, ᱚᱱᱟ ᱫᱚ ᱯᱩᱸᱡᱤᱯᱚᱛᱤ ᱠᱚᱣᱟᱜ ᱥᱮ ᱯᱩᱸᱡᱤᱵᱟᱫᱟᱜ ᱜᱮ ᱯᱩᱛᱷᱤ ᱠᱟᱱᱟ᱾ ᱮᱱᱠᱷᱟᱱᱮᱢ ᱞᱟᱹᱭᱟ, ᱛᱟᱦᱞᱮ ᱟᱯᱮ ᱠᱚ ᱪᱤᱠᱟ ᱯᱮ ᱨᱚᱲᱮᱜᱼᱟ? ᱦᱳᱭ, ᱟᱞᱮ ᱠᱚᱦᱚᱸ ᱚᱱᱟ ᱯᱩᱛᱷᱤ ᱜᱮᱞᱮ ᱯᱟᱲᱦᱟᱣ ᱟᱠᱟᱫᱼᱟ᱾ ᱢᱮᱱᱠᱷᱟᱱ ᱟᱞᱮ ᱫᱚ ᱮᱠᱥᱴᱨᱟ ᱢᱤᱫᱴᱮᱡ ᱡᱤᱱᱤᱥ ᱞᱮ ᱪᱤᱠᱟᱹ ᱟᱠᱟᱫᱼᱟ, ᱡᱟᱦᱟᱸ ᱫᱚ ᱟᱞᱮ ᱫᱚᱞᱮ ᱚᱱᱟ ᱫᱚᱞᱮ ᱟᱭ ᱩᱢᱟᱹᱱ ᱮᱫᱟᱞᱮ, ᱜᱩᱱᱟᱹᱱᱚᱜ ᱠᱟᱱᱟᱞᱮ, ᱛᱩᱞᱟᱹ ᱡᱚᱠᱷᱟᱭ ᱫᱟᱞᱮ, ᱟᱨ ᱵᱮᱠᱠᱷᱟ ᱞᱮ ᱯᱟᱸᱡᱟᱭᱮᱫᱟ᱾ ᱚᱱᱟ ᱠᱷᱟᱹᱛᱤᱨ ᱞᱮ ᱨᱚᱲ ᱫᱟᱲᱮᱭᱟᱜ ᱠᱟᱱᱟ᱾ ᱟᱨ ᱵᱟᱝᱠᱷᱟᱱ ᱟᱢ ᱞᱟᱹᱭ ᱢᱮ, ᱱᱩᱭ ᱟᱵᱚ ᱥᱚᱧᱡᱚᱭ ᱵᱟᱹᱵᱩ, ᱦᱮᱸ, ᱥᱚᱧᱡᱚᱭ ᱵᱟᱹᱵᱩ ᱟᱨ ᱥᱮ ᱤᱧ ᱥᱮ ᱟᱨᱚ ᱟᱞᱮ ᱡᱟᱦᱟᱸ ᱞᱮᱠᱟ ᱢᱮᱱᱟᱜ ᱞᱮᱭᱟ, ᱦᱮᱸ ᱥᱮ, ᱨᱮᱥᱱᱟᱞᱤᱥᱴ ᱠᱚ, ᱛᱟᱨᱟᱥ ᱢᱮᱱᱟᱭ ᱠᱟᱫᱮ, ᱤᱧ ᱢᱮᱱᱟᱹᱧᱟ, ᱡᱟᱜᱮ ᱡᱟᱦᱟᱸᱭ ᱠᱚ ᱟᱞᱮ ᱢᱮᱱᱟᱜ ᱞᱮᱭᱟ ᱡᱚᱛᱚ ᱨᱮᱥᱱᱟᱞᱤᱥᱴ ᱠᱚ᱾ ᱟᱪᱪᱷᱟ, ᱟᱞᱮᱭᱟᱜ ᱩᱱᱟᱹᱜ ᱦᱤᱢᱢᱚᱛ ᱪᱤᱠᱟ ᱦᱩᱭᱩᱜᱼᱟ ᱡᱮ ᱵᱚᱸᱜᱟ ᱪᱮᱛᱟᱱ ᱨᱮ ᱠᱩᱠᱞᱤ ᱞᱮ ᱫᱚᱦᱚᱭᱟ, ᱡᱟᱵᱠᱤ ᱵᱚᱸᱜᱟ ᱱᱚᱣᱟ ᱫᱷᱟᱹᱨᱛᱤ ᱵᱮᱱᱟᱣ ᱟᱠᱟᱫ ᱞᱟᱹᱭ ᱫᱟᱠᱚ᱾ ᱱᱩᱭ ᱵᱚᱸᱜᱟ ᱜᱮ ᱢᱟᱹᱱᱢᱤ ᱵᱮᱱᱟᱣ ᱟᱠᱟᱫ ᱠᱚᱣᱟ ᱞᱟᱹᱭ ᱫᱟᱭ, ᱟᱨ ᱟᱞᱮ ᱜᱮ ᱩᱱᱤ ᱵᱚᱸᱜᱟ ᱞᱮ ᱚᱥᱤᱠᱟᱨᱮ ᱠᱟᱱᱟ᱾ ᱩᱱᱤ ᱠᱷᱚᱱ ᱟᱞᱮ ᱞᱮ ᱢᱟᱨᱟᱝᱟ ᱠᱤ? ᱟᱨ ᱟᱞᱮ ᱡᱚᱠᱷᱚᱱ ᱞᱮ ᱨᱚᱲ ᱮᱫᱟ, ᱛᱚᱠᱷᱚᱱ ᱯᱷᱤᱨ ᱟᱞᱮ ᱪᱮᱛᱟᱱ ᱨᱮ ᱵᱚᱸᱜᱟ ᱪᱮᱫᱟᱜ ᱮᱠᱥᱚᱱ ᱵᱟᱭ ᱦᱟᱛᱟᱣ ᱮᱫᱟ? ᱢᱟᱹᱱᱢᱤ ᱦᱤᱡᱩᱜ ᱠᱟᱱᱟ ᱮᱠᱥᱚᱱ ᱦᱟᱛᱟᱣ᱾ ᱛᱮᱦᱮᱧ ᱡᱩᱫᱤ ᱟᱞᱮ ᱴᱨᱳᱞ ᱞᱮᱭᱟ ᱠᱚ ᱥᱳᱥᱟᱞ ᱢᱤᱰᱤᱭᱟ ᱨᱮ, ᱟᱨᱮ ᱵᱚᱭᱦᱟ, ᱚᱱᱟ ᱢᱟ ᱡᱚᱛᱚ ᱠᱷᱚᱱ ᱢᱟᱨᱟᱝ ᱯᱨᱚᱢᱟᱱ ᱠᱟᱱᱟ ᱡᱮ ᱵᱚᱸᱜᱟ ᱫᱟᱲᱮ ᱵᱟᱹᱱᱩᱜᱼᱟ᱾ ᱤᱧ ᱡᱩᱫᱤ ᱤᱞᱮᱠᱴᱨᱤᱥᱤᱴᱤ ᱤᱧ ᱡᱚᱴᱮᱫᱟ, ᱟᱫᱚ ᱪᱮᱫ ᱤᱞᱮᱠᱴᱨᱤᱠ ᱰᱤᱯᱟᱨᱴᱢᱮᱱᱴ ᱨᱮᱱ ᱦᱚᱲ ᱦᱮᱡ ᱠᱟᱛᱮ ᱠᱚ ᱫᱟᱞ ᱜᱚᱡᱤᱧᱟ ᱥᱮ ᱤᱞᱮᱠᱴᱨᱤᱠ ᱛᱤᱧ ᱥᱚᱨᱴ ᱜᱚᱡᱚᱜᱼᱟ? ᱚᱠᱟᱴᱟᱜ? ᱠᱳᱱᱳ ᱵᱟᱹᱵᱩ, ᱚᱠᱟᱴᱟᱜ ᱦᱩᱭᱩᱜᱼᱟ? ᱤᱞᱮᱠᱴᱨᱤᱠ ᱡᱩᱫᱤ ᱛᱟᱨᱤᱧ ᱡᱚᱴᱮᱫᱟ, ᱚᱠᱚᱭ ᱪᱤᱠᱟᱹ ᱞᱮᱠᱟᱨᱤᱧ ᱜᱚᱡᱚᱜᱼᱟ? ᱤᱞᱮᱠᱴᱨᱤᱠ ᱛᱮ ᱥᱚᱨᱴ ᱠᱟᱛᱮ ᱜᱚᱡᱚᱜᱼᱟ ᱥᱮ ᱰᱤᱯᱟᱨᱴᱢᱮᱱᱴ ᱨᱮᱱ ᱦᱚᱲ ᱦᱮᱡ ᱠᱟᱛᱮ ᱫᱟᱞ ᱠᱟᱛᱮ ᱠᱚ ᱜᱚᱡᱤᱧᱟ? ᱦᱮᱸ ᱛᱚ, ᱥᱚᱨᱴ ᱛᱮ᱾ ᱮᱠᱪᱩᱭᱮᱞ ᱢᱟ ᱤᱞᱮᱠᱴᱨᱤᱠ ᱛᱮᱜᱮ ᱥᱚᱨᱴ ᱠᱟᱛᱮ ᱜᱚᱡᱚᱜ ᱫᱚᱨᱠᱟᱨ ᱠᱟᱱᱟ᱾ ᱛᱚ ᱨᱚᱵᱤᱱ ᱦᱮᱢᱵᱨᱚᱢ ᱥᱮ ᱥᱚᱧᱡᱚᱭ ᱵᱟᱹᱵᱩ ᱥᱮ ᱟᱨᱦᱚᱸ ᱨᱮᱥᱱᱟᱞᱤᱥᱴ ᱠᱚ ᱡᱩᱫᱤ ᱱᱚᱣᱟ ᱪᱮᱛᱟᱱ ᱨᱮ ᱠᱩᱠᱞᱤ ᱠᱚ ᱫᱚᱦᱚᱭᱮᱫᱟ, ᱛᱟᱦᱚᱞᱮ ᱵᱚᱸᱜᱟ ᱦᱮᱡ ᱠᱟᱛᱮ ᱟᱞᱮ ᱢᱟ